ᱢᱚᱛᱤ 5 ᱦᱟᱹᱴᱤᱧ᱾ ᱦᱟᱞᱮᱞᱩᱭᱟ᱾ ᱱᱚᱰᱮ ᱚᱞ ᱠᱟᱱᱟ 1 ᱯᱚᱫ ᱠᱷᱚᱱ, ᱡᱚᱠᱷᱚᱱ ᱡᱤᱥᱩ ᱵᱩᱨᱩ ᱨᱮ ᱛᱟᱦᱮᱸ ᱠᱟᱱᱟ, ᱟᱨ ᱵᱩᱨᱩ ᱨᱮ ᱛᱟᱦᱮᱸ ᱠᱟᱱ ᱚᱠᱛᱚ ᱨᱮ ᱡᱚᱠᱷᱚᱱ ᱪᱮᱞᱟ ᱠᱚ ᱟᱭᱟᱜ ᱥᱩᱨ ᱨᱮ ᱦᱮᱡ ᱠᱟᱛᱮ ᱠᱚ ᱫᱩᱲᱩᱵ ᱮᱱᱟ, ᱟᱸᱡᱚᱢ ᱯᱮ, ᱡᱚᱠᱷᱚᱱ ᱪᱮᱞᱟ ᱠᱚ ᱟᱭᱟᱜ ᱥᱩᱨ ᱨᱮ ᱠᱚ ᱫᱩᱲᱩᱵ ᱮᱱᱟ, ᱩᱱ ᱡᱚᱠᱷᱟᱡ ᱡᱤᱥᱩ ᱩᱱᱤ ᱨᱚᱲᱮ ᱮᱦᱚᱵ ᱠᱮᱫᱟ᱾ ᱢᱟᱱᱮ ᱫᱚ ᱱᱚᱣᱟ ᱠᱟᱱᱟ ᱡᱮ ᱡᱤᱥᱩ ᱟᱡᱨᱮᱱ ᱪᱮᱞᱟ ᱠᱚ ᱛᱤᱱ ᱵᱷᱳᱨ ᱵᱟᱠᱚ ᱥᱩᱨ ᱟᱠᱟᱱ ᱛᱟᱦᱮᱸ ᱠᱟᱱᱟ, ᱩᱱ ᱵᱷᱳᱨ ᱵᱟᱭ ᱨᱚᱲ ᱟᱠᱟᱫ ᱛᱟᱦᱮᱸ ᱠᱟᱱᱟ᱾ ᱢᱮᱱᱠᱷᱟᱱ ᱡᱚᱠᱷᱚᱱ ᱪᱮᱞᱟ ᱠᱚ ᱟᱡ ᱥᱩᱨ ᱠᱚ ᱦᱮᱡ ᱮᱱᱟ ᱟᱨ ᱠᱚ ᱫᱩᱲᱩᱵ ᱮᱱᱟ, ᱤᱱᱟᱹ ᱛᱟᱭᱚᱢ ᱡᱤᱥᱩ ᱨᱚᱲᱮ ᱮᱦᱚᱵ ᱠᱮᱫᱟ᱾ ᱦᱟᱞᱮᱞᱩᱭᱟ᱾ ᱛᱟᱨᱯᱚᱨᱮ ᱡᱤᱥᱩ ᱯᱚᱨ ᱯᱚᱨ ᱱᱚᱰᱮ ᱢᱮᱱ ᱠᱮᱫᱟ, "धन्य है वे जो मन के दीन है, क्योंकि स्वर्ग का राज उन्हीं का है।" ᱦᱟᱞᱮᱞᱩᱭᱟ᱾ ᱡᱤᱥᱩ ᱱᱚᱰᱮ ᱥᱟᱯᱷᱟ ᱥᱟᱹᱯᱷᱤ ᱢᱮᱱᱫᱟ, ᱥᱚᱨᱜᱚ ᱨᱟᱡᱽᱡᱚ ᱪᱟᱞᱟᱜ ᱨᱮᱭᱟᱜ ᱥᱟᱱᱟ ᱫᱚ ᱡᱚᱛᱚ ᱦᱚᱲᱟᱜ ᱜᱮ ᱢᱮᱱᱟᱜᱼᱟ᱾ ᱥᱚᱨᱜᱚ ᱨᱟᱡᱽᱡᱚ ᱡᱚᱛᱚ ᱦᱚᱲ ᱜᱮ ᱪᱟᱞᱟᱜ ᱥᱟᱱᱟ ᱠᱚᱣᱟ, ᱥᱚᱨᱜᱚ ᱨᱟᱡᱽᱡᱚ ᱡᱚᱛᱚ ᱦᱚᱲ ᱜᱮᱵᱚᱱ ᱠᱩᱥᱤᱭᱟᱜᱼᱟ, ᱡᱚᱛᱚ ᱜᱮ ᱤᱪᱪᱷᱟᱹ ᱢᱮᱱᱟᱜᱼᱟ ᱥᱚᱨᱜᱚ ᱨᱮ᱾ ᱚᱱᱟ ᱠᱷᱟᱹᱛᱤᱨ ᱛᱮ ᱵᱤᱫᱤᱱ ᱠᱚᱦᱚᱸ, ᱫᱤᱠᱩ ᱠᱚᱦᱚᱸ, ᱦᱚᱲ ᱠᱚ ᱜᱚᱡ ᱞᱮᱱᱠᱷᱟᱱ ᱡᱮᱢᱚᱱ ᱟᱠᱚᱨᱮᱱ ᱯᱨᱤᱭᱚᱡᱚᱱ, ᱟᱠᱚᱨᱮᱱ ᱫᱩᱞᱟᱹᱲᱤᱭᱟᱹ ᱠᱚ ᱡᱮᱢᱚᱱ ᱥᱮᱨᱢᱟ ᱠᱚ ᱪᱟᱞᱟᱜ ᱢᱟ, ᱥᱚᱨᱜᱚ ᱠᱚ ᱪᱟᱞᱟᱜ ᱢᱟ, ᱚᱱᱟ ᱞᱟᱹᱜᱤᱫ ᱛᱮ ᱟᱹᱰᱤ ᱠᱤᱪᱷᱩ ᱠᱚ ᱱᱤᱭᱚᱢ ᱠᱟᱹᱱᱩᱱᱟ, ᱟᱹᱰᱤ ᱠᱤᱪᱷᱩ ᱠᱚ ᱫᱷᱚᱨᱢᱚ ᱠᱚᱨᱢᱚᱭᱟ᱾ ᱢᱮᱱᱠᱷᱟᱱ ᱚᱱᱟ ᱵᱟᱠᱚ ᱵᱟᱲᱟᱭᱟ ᱡᱮ ᱚᱱᱟ ᱫᱚ ᱥᱚᱨᱜᱚ ᱪᱟᱞᱟᱜ ᱨᱮᱱᱟᱜ ᱦᱚᱨ ᱫᱚ ᱵᱟᱝ ᱠᱟᱱᱟ᱾ ᱥᱚᱨᱜᱚ ᱪᱟᱞᱟᱜ ᱦᱚᱨ ᱫᱚ ᱠᱮᱵᱚᱞ ᱡᱤᱥᱩ ᱢᱟᱹᱥᱤ ᱠᱟᱱ ᱜᱮᱭᱟᱭ᱾ ᱟᱢᱮᱱ᱾ ᱥᱚᱨᱜᱚ ᱪᱟᱞᱟᱜ ᱦᱚᱨ ᱫᱚ ᱠᱮᱵᱚᱞ ᱢᱟᱛᱨᱚ ᱡᱤᱥᱩ ᱢᱟᱹᱥᱤ ᱠᱟᱱ ᱜᱮᱭᱟᱭ᱾ ᱚᱱᱟ ᱠᱚ ᱫᱷᱟᱹᱨᱛᱤ ᱨᱮᱱᱟᱜ ᱱᱤᱭᱚᱢ ᱠᱟᱹᱱᱩᱱ ᱨᱤᱛᱤ ᱨᱮᱣᱟᱡᱽ ᱫᱚ ᱵᱟᱝ ᱠᱟᱱᱟ᱾ ᱠᱷᱨᱤᱥᱴᱟᱱ ᱠᱚᱦᱚᱸ ᱟᱹᱰᱤ ᱜᱟᱱ ᱨᱤᱛᱤ ᱨᱮᱣᱟᱡᱽ ᱟᱠᱚ᱾ ᱢᱤᱫᱴᱮᱡ ᱦᱚᱲᱮ ᱜᱚᱡ ᱞᱮᱱᱠᱷᱟᱱ 3 ᱢᱟᱦᱟ ᱨᱮᱠᱚ ᱜᱤᱨᱡᱟᱹᱭᱟ, ᱚᱠᱟᱨᱮ ᱡᱤᱣᱮᱫ ᱢᱟᱦᱟ ᱨᱮᱠᱚ ᱜᱤᱨᱡᱟᱹᱭᱟ, ᱚᱠᱟᱨᱮ 40 ᱫᱤᱱ ᱨᱮᱭᱟᱜ ᱠᱚ ᱜᱤᱨᱡᱟᱹᱭᱟ᱾ ᱢᱮᱱᱠᱷᱟᱱ ᱤᱧᱤᱧ ᱞᱟᱹᱭ ᱟᱯᱮ ᱠᱟᱱᱟ, ᱚᱱᱟ ᱠᱚᱦᱚᱸ ᱥᱚᱨᱜᱚ ᱪᱟᱞᱟᱜ ᱞᱟᱹᱜᱤᱫ ᱛᱮᱫᱚ ᱚᱱᱟ ᱦᱚᱸ ᱦᱚᱨ ᱫᱚ ᱵᱟᱝ ᱠᱟᱱᱟ᱾ ᱡᱤᱥᱩ ᱪᱟᱞᱟᱜ ᱦᱚᱨ, ᱥᱚᱨᱜᱚ ᱪᱟᱞᱟᱜ ᱞᱟᱹᱜᱤᱫ ᱛᱮ ᱠᱮᱵᱚᱞ ᱢᱟᱛᱨᱚ ᱦᱚᱨ ᱫᱚ ᱢᱤᱫᱴᱮᱱ ᱜᱮᱭᱟ, ᱚᱱᱟ ᱦᱚᱨ ᱨᱮᱭᱟᱜ ᱧᱩᱛᱩᱢ ᱫᱚ ᱠᱟᱱᱟ ᱡᱤᱥᱩ ᱢᱟᱹᱥᱤ᱾ ᱢᱮᱱ ᱯᱮ, ᱡᱤᱥᱩ ᱢᱟᱹᱥᱤ᱾ ᱟᱢᱮᱱ᱾ ᱦᱟᱞᱮᱞᱩᱭᱟ᱾ ᱛᱚ ᱱᱚᱰᱮ ᱢᱮᱱᱫᱟ, ᱡᱤᱥᱩ ᱥᱟᱯᱷᱟ ᱥᱟᱹᱯᱷᱤ ᱢᱮᱱᱫᱟ ᱡᱮ ᱚᱱᱟ ᱥᱚᱨᱜᱚ ᱨᱟᱡᱽᱡᱚ ᱫᱚ ᱚᱠᱚᱭᱮ ᱪᱟᱞᱟᱣ ᱫᱟᱲᱮᱭᱟᱜᱼᱟ, ᱥᱮ ᱚᱱᱟ ᱥᱚᱨᱜᱚ ᱨᱟᱡᱽᱡᱚ ᱫᱚ ᱚᱠᱚᱭᱟᱜ ᱠᱟᱱᱟ? ᱚᱠᱚᱭᱟᱜ ᱠᱟᱱᱟ? ᱡᱤᱥᱩᱭ ᱢᱮᱱᱫᱟ ᱡᱮ ᱱᱚᱣᱟ ᱥᱚᱨᱜᱚ ᱨᱟᱡᱽᱡᱚ ᱫᱚ ᱟᱢᱟᱜ ᱦᱩᱭ ᱫᱟᱲᱮᱭᱟᱜᱼᱟ, ᱟᱯᱮᱭᱟᱜ ᱦᱩᱭ ᱫᱟᱲᱮᱭᱟᱜᱼᱟ, ᱢᱮᱱᱠᱷᱟᱱ ᱡᱩᱫᱤ ᱟᱢ ᱫᱚ ᱟᱛᱢᱟ ᱛᱮ ᱟᱢ ᱡᱩᱫᱤᱢ ᱱᱤᱫᱷᱟᱹᱱ ᱜᱮᱭᱟ, ᱡᱩᱫᱤ ᱟᱢ ᱫᱚ ᱟᱛᱢᱟ ᱥᱮᱱᱛᱮ, ᱢᱚᱱᱮ ᱥᱮᱱᱛᱮᱢ ᱱᱤᱫᱷᱟᱹᱱ ᱜᱮᱭᱟ, ᱡᱩᱫᱤ ᱟᱢ ᱫᱚᱢ ᱱᱚᱢᱨᱚ ᱜᱮᱭᱟ, ᱛᱟᱦᱚᱞᱮ ᱠᱷᱟᱱ ᱫᱚ ᱱᱚᱣᱟ ᱥᱚᱨᱜᱚ ᱨᱟᱡᱽᱡᱚ ᱟᱢᱟᱜ ᱦᱩᱭ ᱫᱟᱲᱮᱭᱟᱜᱼᱟ᱾ ᱡᱤᱥᱩ ᱢᱮᱱ ᱠᱮᱫᱟᱭ ᱡᱮ ᱡᱚᱦᱚᱱ ᱡᱚᱛᱚ ᱠᱷᱚᱱ ᱱᱚᱢᱨᱚ ᱵᱮᱠᱛᱤ ᱛᱟᱦᱮᱸ ᱠᱟᱱᱟ, ᱟᱨ ᱡᱚᱦᱚᱱ ᱠᱷᱚᱱ ᱢᱚᱦᱟᱱ ᱫᱚ ᱢᱟᱱᱮ ᱚᱠᱚᱭ ᱜᱮ ᱵᱟᱠᱚ ᱛᱟᱦᱮᱸ ᱠᱟᱱᱟ᱾ ᱢᱮᱱᱠᱷᱟᱱ ᱫᱚ ᱮᱱᱛᱮ ᱨᱮᱦᱚᱸ ᱡᱤᱥᱩᱭ ᱢᱮᱱ ᱠᱮᱫᱟ ᱡᱮ ᱡᱟᱦᱟᱸᱭ ᱱᱚᱢᱨᱚ ᱜᱮᱭᱟᱭ, ᱩᱱᱤ ᱫᱚ ᱡᱚᱦᱚᱱ ᱠᱷᱚᱱ ᱦᱚᱸᱭ ᱢᱚᱦᱟᱱᱚᱜᱼᱟ ᱥᱚᱨᱜᱚ ᱨᱟᱡᱽᱡᱚ ᱨᱮᱫᱚ᱾ ᱦᱟᱞᱮᱞᱩᱭᱟ᱾ ᱥᱚᱨᱜᱚ ᱨᱟᱡᱽᱡᱚ ᱫᱚ ᱚᱠᱚᱭ ᱢᱚᱦᱟᱱᱚᱜᱼᱟ? ᱡᱟᱦᱟᱸᱭ ᱱᱚᱢᱨᱚ ᱠᱟᱱᱟ᱾ ᱢᱮᱱᱠᱷᱟᱱ ᱢᱟᱹᱱᱢᱤ ᱥᱚᱢᱟᱡᱽ ᱨᱮ, ᱢᱟᱹᱱᱢᱤ ᱡᱤᱵᱚᱱ ᱨᱮ ᱪᱮᱫ ᱵᱚᱱ ᱧᱮᱞ ᱧᱟᱢᱟ? ᱠᱤᱪᱷᱩ ᱜᱷᱟᱹᱲᱤᱡ ᱢᱟᱲᱟᱝ ᱡᱟᱦᱟᱸ ᱢᱤᱫᱴᱮᱱ ᱵᱟᱵᱟᱣᱟᱜ ᱠᱟᱛᱷᱟ ᱩᱫᱟᱦᱚᱨᱚᱱ ᱠᱟᱛᱮ ᱤᱧ ᱢᱮᱛᱟ ᱯᱮ ᱠᱟᱱ ᱛᱟᱦᱮᱸ ᱠᱟᱱᱟ, ᱚᱱᱟ ᱫᱚ ᱪᱮᱫ ᱧᱮᱞᱚᱜᱚᱜ ᱠᱟᱱᱟ ᱚᱸᱰᱮ ᱫᱚ? ᱚᱸᱰᱮ ᱫᱚ ᱚᱦᱚᱝᱠᱟᱨ ᱧᱮᱞᱚᱜᱚᱜ ᱠᱟᱱᱟ, ᱱᱚᱢᱨᱚᱛᱟ ᱫᱚ ᱵᱟᱝ ᱧᱮᱞᱚᱜᱚᱜ ᱠᱟᱱᱟ᱾ ᱱᱚᱢᱨᱚᱛᱟ ᱫᱚ ᱵᱟᱝ ᱧᱮᱞᱚᱜᱚᱜ ᱠᱟᱱᱟ᱾ ᱢᱟᱹᱱᱢᱤ ᱪᱮᱫ ᱠᱚ ᱩᱫᱩᱜᱟ? ᱚᱦᱚᱝᱠᱟᱨ᱾ ᱵᱚᱫᱞᱟ ᱠᱚ ᱦᱟᱛᱟᱣᱟ, ᱦᱟᱹᱱᱤ ᱦᱟᱹᱱᱤ ᱠᱚ ᱪᱮᱥᱴᱟᱭᱟ, ᱚᱦᱚᱝᱠᱟᱨ, ᱫᱷᱟᱯᱚᱴ ᱠᱟᱛᱷᱟ ᱠᱚ ᱨᱚᱲᱟ᱾ ᱢᱮᱱᱠᱷᱟᱱ ᱱᱚᱣᱟ ᱠᱚᱫᱚ ᱚᱠᱟᱴᱟᱜ ᱜᱮ ᱥᱚᱨᱜᱚ ᱪᱟᱞᱟᱜ ᱞᱟᱹᱜᱤᱫ ᱛᱮᱫᱚ ᱵᱟᱭ ᱜᱚᱲᱚ ᱟᱢᱟ, ᱵᱚᱨᱚᱝ ᱟᱢ ᱫᱚ ᱥᱚᱨᱜᱚ ᱠᱷᱚᱱᱮ ᱯᱷᱟᱨᱟᱠ ᱢᱮᱭᱟ᱾ ᱪᱮᱫᱟᱜ ᱥᱮ ᱥᱚᱨᱜᱚ ᱞᱟᱹᱜᱤᱫ ᱛᱮᱫᱚ ᱢᱤᱫᱴᱮᱱ ᱜᱮ ᱦᱚᱨ, ᱚᱱᱟ ᱫᱚ ᱦᱩᱭᱩᱜ ᱠᱟᱱᱟ ᱱᱚᱢᱨᱚᱛᱟ᱾ ᱦᱟᱞᱮᱞᱩᱭᱟ᱾ ᱪᱮᱫ ᱠᱟᱱᱟ ᱦᱚᱨ? ᱱᱚᱢᱨᱚᱛᱟ᱾ ᱱᱚᱢᱨᱚ ᱦᱩᱭᱩᱜ ᱛᱟᱢᱟ, ᱱᱤᱫᱷᱟᱹᱱᱚᱜ ᱦᱩᱭᱩᱜ ᱛᱟᱢᱟ, ᱚᱦᱚᱝᱠᱟᱨ ᱟᱞᱚᱢ ᱫᱚᱦᱚᱭᱟ᱾ ᱟᱨ ᱚᱦᱚᱝᱠᱟᱨ ᱨᱮᱱᱟᱜ ᱟᱹᱰᱤ ᱜᱟᱱ ᱰᱮᱯᱷᱤᱱᱮᱥᱚᱱ ᱢᱮᱱᱟᱜᱼᱟ, ᱟᱹᱰᱤ ᱜᱟᱱ ᱢᱤᱱᱤᱝ ᱢᱮᱱᱟᱜᱼᱟ, ᱟᱹᱰᱤ ᱜᱟᱱ ᱵᱤᱥᱚᱭ ᱢᱮᱱᱟᱜᱼᱟ᱾ ᱚᱠᱟ ᱚᱠᱟ ᱡᱟᱭᱜᱟ ᱨᱮ ᱚᱦᱚᱝᱠᱟᱨ? ᱮᱨᱟ ᱟᱢ ᱡᱟᱢᱟᱭ ᱴᱷᱮᱱ ᱚᱦᱚᱝᱠᱟᱨ ᱟᱞᱚᱢ ᱩᱫᱩᱜᱟ, ᱡᱟᱢᱟᱭ ᱟᱢ ᱮᱨᱟ ᱴᱷᱮᱱ ᱚᱦᱚᱝᱠᱟᱨ ᱟᱞᱚᱢ ᱩᱫᱩᱜᱟ᱾ ᱱᱤᱡᱮᱨ ᱯᱚᱨᱤᱵᱟᱨ ᱨᱮ ᱱᱚᱢᱨᱚᱛᱟ ᱢᱮᱱᱴᱮᱱ ᱫᱚᱨᱠᱟᱨ ᱠᱟᱱᱟ᱾ ᱟᱢ ᱫᱚ ᱮᱨᱟ ᱠᱟᱱᱟᱢ, ᱠᱤᱪᱷᱩ ᱠᱤᱪᱷᱩ ᱮᱨᱟ ᱱᱚᱝᱠᱟ ᱢᱮᱱᱟᱜ ᱯᱮᱭᱟ, ᱦᱩᱭ ᱫᱟᱲᱮᱭᱟᱜᱼᱟ ᱟᱯᱮᱭᱟᱜ ᱫᱚ ᱟᱢ ᱡᱟᱢᱟᱭ ᱠᱷᱚᱱᱟᱜ ᱵᱩᱫᱽᱫᱷᱤ ᱰᱷᱮᱨ ᱜᱮᱛᱟᱢᱟ, ᱦᱩᱭ ᱫᱟᱲᱮᱭᱟᱜᱼᱟ᱾ ᱦᱩᱭ ᱫᱟᱲᱮᱭᱟᱜᱼᱟ ᱟᱢ ᱡᱟᱢᱟᱭ ᱠᱷᱚᱱᱟᱜ ᱟᱢ ᱴᱷᱮᱱ ᱢᱟᱱᱮ ᱟᱨᱚ ᱠᱤᱪᱷᱩ ᱴᱮᱞᱮᱱᱴ ᱢᱮᱱᱟᱜᱼᱟ ᱡᱟᱦᱟᱸ ᱫᱚ ᱩᱱᱤ ᱨᱮ ᱵᱟᱹᱱᱩᱜᱼᱟ᱾ ᱢᱮᱱᱮᱡᱽ ᱫᱟᱲᱮᱭᱟᱜ ᱟᱢ, ᱵᱮᱵᱚᱥᱛᱟ ᱫᱟᱲᱮᱭᱟᱜ ᱟᱢ, ᱟᱹᱰᱤ ᱠᱤᱪᱷᱩ ᱴᱮᱞᱮᱱᱴ ᱢᱮᱱᱟᱜᱼᱟ, ᱦᱩᱭ ᱫᱟᱲᱮᱭᱟᱜᱼᱟ᱾ ᱢᱮᱱᱠᱷᱟᱱ ᱟᱢ ᱫᱚ ᱚᱱᱟ ᱤᱫᱤ ᱠᱟᱛᱮ ᱟᱢ ᱫᱚ ᱛᱤᱥ ᱜᱮ ᱱᱚᱝᱠᱟ ᱟᱞᱚᱢ ᱨᱚᱲᱟ ᱡᱟᱦᱟᱸ ᱠᱷᱟᱹᱛᱤᱨ ᱛᱮ ᱟᱢ ᱡᱟᱢᱟᱭ ᱦᱚᱲ ᱥᱟᱢᱟᱝ ᱨᱮ ᱠᱷᱟᱴᱚᱜᱼᱟ᱾ ᱟᱞᱚᱢ ᱠᱷᱟᱴᱚᱭᱮᱭᱟ᱾ ᱡᱟᱢᱟᱭ ᱠᱚᱦᱚᱸ ᱚᱱᱠᱟ ᱦᱚᱸ, ᱟᱯᱮ ᱦᱚᱸ ᱥᱮᱢ ᱡᱤᱱᱤᱥ ᱦᱩᱭᱩᱜ ᱩᱪᱤᱛ ᱵᱟᱝ ᱠᱟᱱᱟ᱾ ᱟᱢ ᱫᱚ ᱦᱩᱭ ᱫᱟᱲᱮᱭᱟᱜᱼᱟ ᱯᱨᱚᱵᱷᱩ ᱨᱮ ᱟᱢ ᱫᱚᱢ ᱠᱮᱴᱮᱡ ᱜᱮᱭᱟ, ᱦᱩᱭ ᱫᱟᱲᱮᱭᱟᱜᱼᱟ ᱟᱢ ᱫᱚ ᱯᱨᱚᱵᱷᱩ ᱨᱮ ᱟᱹᱰᱤ ᱢᱩᱥᱠᱩᱨ ᱜᱮᱭᱟ, ᱦᱩᱭ ᱫᱟᱲᱮᱭᱟᱜᱼᱟ ᱟᱢ ᱫᱚ ᱟᱹᱰᱤ ᱜᱟᱱ ᱵᱟᱠᱠᱚᱢ ᱫᱷᱮᱭᱟᱱᱟᱜᱼᱟ, ᱵᱟᱠᱠᱚ ᱨᱮᱢ ᱛᱟᱲᱟᱢ ᱮᱫᱟ, ᱟᱢ ᱨᱮᱱ ᱮᱨᱟ ᱵᱟᱭ ᱛᱟᱲᱟᱢ ᱮᱫᱟ᱾ ᱚᱱᱟ ᱤᱫᱤ ᱠᱟᱛᱮ ᱟᱢ ᱫᱚ ᱱᱚᱝᱠᱟ ᱟᱞᱚᱢ ᱢᱮᱱ ᱵᱟᱲᱟᱭᱟ, ᱦᱮᱸ, ᱩᱱᱤ ᱟᱢ ᱮᱨᱟ ᱫᱚ ᱟᱞᱚᱢ ᱞᱟᱹᱭ ᱥᱚᱫᱚᱨ ᱵᱟᱲᱟᱭᱮᱭᱟ ᱥᱮ ᱩᱱᱤ ᱫᱚ ᱟᱞᱚᱢ ᱠᱷᱟᱴᱚᱭᱮᱭᱟ, ᱛᱟᱨ ᱢᱟᱱᱮ ᱟᱢ ᱫᱚᱢ ᱚᱦᱚᱝᱠᱟᱨ ᱮᱫᱟ᱾ ᱟᱯᱮ ᱟᱱᱴᱤ ᱯᱨᱟᱨᱛᱷᱚᱱᱟ ᱡᱤᱵᱚᱱ ᱢᱮᱱᱟᱜ ᱛᱟᱭᱟ ᱥᱮ ᱵᱟᱹᱱᱩᱜ ᱛᱟᱭᱟ? ᱟᱯᱮ ᱟᱱᱴᱤ ᱛᱤᱱᱟᱹᱜ ᱵᱟᱭᱵᱮᱞ ᱮ ᱯᱟᱲᱦᱟᱣᱟ ᱥᱮ ᱵᱟᱭ ᱯᱟᱲᱦᱟᱣᱟ? ᱟᱡ ᱪᱮᱫ ᱮ ᱪᱤᱠᱟᱹᱭᱟ ᱥᱮ ᱵᱟᱭ ᱪᱤᱠᱟᱹᱭᱟ? ᱤᱧ ᱫᱚ ᱚᱱᱟ ᱠᱚᱫᱚ ᱛᱤᱥ ᱜᱮ ᱵᱟᱹᱧ ᱞᱟᱹᱭ ᱵᱟᱲᱟᱭᱟ᱾ ᱤᱧ ᱫᱚ ᱡᱚᱛᱚ ᱜᱷᱟᱹᱲᱤᱡ ᱩᱱᱤ ᱫᱚ ᱤᱧ ᱥᱟᱶᱛᱮ ᱟᱹᱭᱩᱨ ᱨᱮᱭᱟᱜ ᱤᱧ ᱪᱮᱥᱴᱟᱭᱟ, ᱤᱧ ᱥᱟᱶᱛᱮ ᱫᱚᱦᱚᱭ ᱨᱮᱭᱟᱜ ᱤᱧ ᱪᱮᱥᱴᱟᱭᱟ᱾ ᱦᱟᱞᱮᱞᱩᱭᱟ᱾ ᱟᱨ ᱚᱱᱟ ᱵᱤᱥᱚᱭ ᱛᱮ, ᱦᱮᱸ, ᱛᱟᱨ ᱢᱟᱱᱮ ᱱᱚᱣᱟ ᱫᱚ ᱵᱟᱝ ᱠᱟᱱᱟ ᱡᱮ ᱟᱡ ᱵᱟᱹᱧ ᱚᱱᱩᱡᱳᱜᱮᱭᱟ, ᱚᱱᱟ ᱦᱚᱸ ᱵᱟᱝ ᱠᱟᱱᱟ᱾ ᱱᱚᱜᱼᱚᱭ ᱦᱚᱞᱟ ᱜᱮ ᱯᱟᱨᱟ ᱟᱯᱮ ᱚᱸᱰᱮ ᱥᱮᱴᱮᱨᱚᱜ ᱢᱟᱲᱟᱝ ᱤᱧ ᱠᱤᱪᱷᱩ ᱠᱟᱛᱷᱟ ᱨᱤᱧ ᱚᱱᱩᱡᱳᱜᱮ ᱠᱟᱱ ᱛᱟᱦᱮᱸ ᱠᱟᱱᱟ᱾ ᱵᱩᱡᱷᱟᱹᱣ ᱠᱮᱫᱟ ᱯᱮ? ᱦᱟᱞᱮᱞᱩᱭᱟ᱾ ᱦᱟᱞᱮᱞᱩᱭᱟ᱾ ᱱᱤᱫᱷᱟᱹᱱᱚᱜ ᱫᱚᱨᱠᱟᱨ ᱠᱟᱱᱟ, ᱱᱚᱢᱨᱚᱛᱟ ᱫᱚᱨᱠᱟᱨ ᱠᱟᱱᱟ᱾ ᱵᱷᱟᱜᱟᱱ ᱦᱚᱲ ᱩᱱᱤ ᱜᱮ ᱠᱟᱱᱟᱭ ᱡᱟᱦᱟᱸᱭ ᱱᱤᱫᱷᱟᱹᱱᱚᱜ ᱮ ᱪᱮᱫ ᱟᱠᱟᱫᱟ, ᱱᱚᱢᱨᱚᱛᱟᱭ ᱪᱮᱫ ᱟᱠᱟᱫᱟ᱾ ᱱᱚᱣᱟ ᱫᱷᱟᱹᱨᱛᱤ ᱨᱮ ᱡᱚᱛᱚ ᱠᱷᱚᱱ ᱵᱮᱥᱤ ᱚᱵᱷᱟᱵ ᱫᱚ ᱱᱚᱣᱟ ᱜᱮ, ᱱᱚᱢᱨᱚᱛᱟ᱾ ᱵᱟᱠᱚ ᱱᱚᱢᱨᱚᱜᱼᱟ, ᱵᱟᱠᱚ ᱱᱤᱫᱷᱟᱹᱱᱚᱜᱼᱟ᱾ ᱚᱦᱚᱝᱠᱟᱨ, ᱫᱷᱚᱯᱚᱴ, ᱫᱟᱞ ᱢᱤᱭᱟᱹᱧ, ᱦᱤᱱᱟᱹ ᱢᱤᱭᱟᱹᱧ, ᱱᱤᱭᱟᱹ ᱢᱤᱭᱟᱹᱧ, ᱱᱚᱝᱠᱟᱱ ᱠᱟᱛᱷᱟ ᱠᱚ ᱨᱚᱲᱟ᱾ ᱵᱟᱫᱞᱟᱧ ᱦᱟᱛᱟᱣᱟ᱾ ᱟᱭᱢᱟ ᱦᱚᱲ ᱤᱧ ᱵᱤᱨᱩᱫᱷ ᱛᱮ ᱚᱦᱚᱝᱠᱟᱨ ᱠᱟᱛᱷᱟ ᱠᱚ ᱨᱚᱲᱟ, ᱵᱚᱫᱞᱟ ᱠᱚ ᱦᱟᱛᱟᱣᱟ᱾ ᱱᱚᱣᱟ ᱮᱞᱟᱠᱟ ᱵᱟᱞᱮ ᱵᱚᱞᱚ ᱦᱚᱪᱚᱭᱟ, ᱱᱚᱝᱠᱟ ᱵᱟᱞᱮ ᱦᱟᱱᱠᱟ ᱦᱚᱪᱚᱭᱟ, ᱦᱟᱱᱠᱟ ᱵᱟᱞᱮ ᱦᱟᱱᱠᱟ ᱦᱚᱪᱚᱭᱟ᱾ ᱤᱧᱤᱧ ᱵᱟᱲᱟᱭᱟ, ᱤᱧᱤᱧ ᱵᱟᱲᱟᱭᱟ ᱡᱮ ᱡᱟᱦᱟᱸᱭ ᱚᱱᱟ ᱠᱟᱛᱷᱟ ᱠᱚ ᱨᱚᱲᱟ, ᱩᱱᱤ ᱫᱚ ᱚᱠᱚᱭ ᱜᱮ ᱵᱟᱝ ᱠᱟᱱᱟᱭ ᱤᱧᱟᱹᱜ ᱞᱟᱭᱤᱯᱷ ᱤᱫᱤ ᱠᱟᱛᱮ ᱰᱤᱥᱤᱥᱚᱱ ᱤᱫᱤ᱾ ᱤᱧ ᱚᱠᱟᱨᱤᱧ ᱵᱚᱞᱚᱜᱼᱟ ᱥᱮ ᱵᱟᱹᱧ ᱵᱚᱞᱚᱜᱼᱟ, ᱤᱧ ᱚᱠᱟᱨᱤᱧ ᱯᱨᱚᱪᱟᱨᱟ ᱥᱮ ᱵᱟᱹᱧ ᱯᱨᱚᱪᱟᱨᱟ, ᱤᱧ ᱚᱠᱟᱨᱤᱧ ᱪᱟᱞᱟᱜᱼᱟ ᱥᱮ ᱵᱟᱹᱧ ᱪᱟᱞᱟᱜᱼᱟ, ᱚᱱᱟ ᱰᱤᱥᱤᱥᱚᱱ ᱦᱟᱛᱟᱣ ᱨᱤᱱᱤᱡ ᱫᱚ ᱟᱢ ᱫᱚ ᱚᱠᱚᱭ ᱠᱟᱱᱟᱢ? ᱟᱢ ᱫᱚ ᱤᱧ ᱨᱮᱱ ᱤᱥᱚᱨ ᱠᱟᱱᱟᱢ? ᱤᱧ ᱵᱟᱵᱟᱣᱟᱜ ᱠᱟᱛᱷᱟ ᱛᱤᱥ ᱜᱮ ᱵᱟᱹᱧ ᱵᱟᱛᱟᱣ ᱠᱟᱫᱟ, ᱤᱧ ᱛᱤᱥ ᱜᱮ ᱩᱱᱤᱭᱟᱜ ᱠᱟᱛᱷᱟ ᱵᱟᱝ, ᱛᱤᱥ ᱜᱮ ᱵᱟᱹᱧ ᱤᱭᱟᱹᱣ ᱠᱟᱫᱟ᱾ ᱟᱢ ᱫᱚ ᱚᱠᱚᱭ ᱠᱟᱱᱟᱢ ᱡᱮ ᱟᱢᱟᱜ ᱠᱟᱛᱷᱟ ᱵᱟᱛᱟᱣ ᱠᱟᱛᱮ ᱤᱧ ᱛᱟᱲᱟᱢᱟ? ᱠᱤᱪᱷᱩ ᱫᱤᱱ ᱢᱟᱲᱟᱝ ᱠᱤᱪᱷᱩ ᱯᱟᱥᱴᱟᱨ ᱠᱚ ᱫᱷᱚᱢᱠᱟᱱᱤ ᱠᱚ ᱩᱫᱩᱜ ᱟᱹᱧ ᱠᱟᱱᱟ, "ᱵᱟᱝ, ᱱᱚᱣᱟ ᱮᱞᱟᱠᱟ ᱫᱚ ᱟᱞᱮᱭᱟᱜ ᱠᱟᱱᱟ, ᱱᱚᱣᱟ ᱮᱞᱟᱠᱟ ᱫᱚ, ᱟᱢ ᱫᱚ ᱟᱢᱟᱜ ᱮᱞᱟᱠᱟ ᱨᱮ ᱠᱟᱹᱢᱤ ᱢᱮ᱾" ᱤᱧ ᱫᱚ ᱤᱧᱟᱹᱜ ᱮᱞᱟᱠᱟ ᱟᱨ ᱟᱢᱟᱜ ᱮᱞᱟᱠᱟ, ᱟᱢᱟᱜ ᱮᱞᱟᱠᱟ ᱫᱚ ᱚᱠᱟᱴᱟᱜ ᱠᱟᱱᱟ? ᱵᱟᱝ, ᱟᱞᱮ ᱱᱚᱣᱟ ᱮᱨᱤᱭᱟ, ᱱᱚᱣᱟ ᱫᱚ, ᱱᱚᱣᱟ ᱮᱞᱟᱠᱟ ᱟᱞᱮ ᱞᱮ ᱠᱟᱹᱢᱤᱭᱮᱫᱟ, ᱱᱚᱣᱟ ᱮᱨᱤᱭᱟ ᱨᱮ, ᱱᱚᱛᱮ ᱫᱚ ᱟᱢ ᱫᱚ ᱪᱟᱢ ᱦᱤᱡᱩᱜ ᱠᱟᱱᱟ? ᱟᱢ ᱫᱚ ᱟᱸᱡᱚᱢ ᱢᱮ ᱵᱚᱭᱦᱟ, ᱱᱚᱣᱟ ᱜᱚᱴᱟ ᱫᱷᱟᱹᱨᱛᱤ ᱜᱮ ᱠᱟᱱᱟ ᱤᱧᱟᱹᱜ ᱮᱨᱤᱭᱟ ᱫᱚ᱾ ᱱᱚᱣᱟ ᱜᱚᱴᱟ ᱫᱷᱟᱹᱨᱛᱤ ᱨᱮᱜᱮ ᱡᱟᱦᱟᱸ ᱨᱤᱧ ᱢᱚᱱᱮᱭᱟ ᱚᱸᱰᱮ ᱜᱮ ᱠᱟᱱᱟ ᱤᱧᱟᱹᱜ ᱮᱨᱤᱭᱟ᱾ ᱪᱮᱫᱟᱜ ᱥᱮ ᱟᱢ ᱡᱟᱦᱟᱸ ᱨᱮ ᱛᱟᱦᱮᱸ, ᱟᱢᱮᱢ ᱢᱮᱱᱫᱟ ᱡᱮ ᱱᱚᱣᱟ ᱫᱚ ᱤᱧᱟᱹᱜ ᱮᱨᱤᱭᱟ ᱠᱟᱱᱟ, ᱚᱱᱟ ᱮᱨᱤᱭᱟ ᱫᱚ ᱟᱢ ᱫᱚ ᱵᱟᱢ ᱥᱤᱨᱡᱟᱹᱣ ᱠᱟᱫᱟ, ᱚᱱᱟ ᱫᱚ ᱤᱥᱥᱚᱨᱮ ᱥᱤᱨᱡᱟᱹᱣ ᱠᱟᱫᱟ᱾ ᱟᱨ ᱤᱧ ᱫᱚ ᱟᱡ ᱨᱮᱱ ᱫᱟᱥ ᱠᱟᱹᱱᱟᱹᱧ, ᱯᱨᱚᱛᱤᱱᱤᱫᱷᱤ ᱠᱟᱹᱱᱟᱹᱧ᱾ ᱛᱚ ᱤᱧᱟᱹᱜ ᱵᱟᱝ ᱦᱩᱭᱩᱜᱼᱟ ᱛᱚ ᱚᱠᱚᱭᱟᱜ ᱠᱟᱱᱟ ᱚᱱᱟ? ᱦᱟᱞᱮᱞᱩᱭᱟ᱾ ᱫᱚᱯᱚᱴ, ᱚᱦᱚᱝᱠᱟᱨ, ᱚᱱᱟ ᱫᱚ ᱢᱟᱹᱱᱢᱤ ᱱᱚᱨᱚᱠ ᱥᱮᱱ ᱤᱫᱤ ᱠᱚᱣᱟ᱾ ᱪᱮᱫᱟᱜ ᱥᱮ ᱵᱟᱠᱠᱚ ᱨᱮ ᱚᱞ ᱟᱠᱟᱱᱟ ᱡᱮ ᱤᱥᱥᱚᱨ ᱚᱱᱩᱜᱨᱚᱦᱚ, ᱫᱟᱭᱟ ᱫᱚ ᱩᱱᱠᱩ ᱜᱮ ᱮᱢᱟ ᱠᱚᱣᱟ ᱡᱟᱦᱟᱸᱭ ᱠᱚ ᱱᱚᱢᱨᱚ ᱜᱮᱭᱟ᱾ ᱢᱮᱱᱠᱷᱟᱱ ᱡᱟᱦᱟᱸᱭ ᱚᱦᱚᱝᱠᱟᱨᱤ ᱜᱮᱭᱟ ᱠᱚ, ᱩᱱᱠᱩ ᱫᱚ ᱤᱥᱚᱨᱮ ᱪᱤᱠᱟᱹᱣ ᱠᱚᱣᱟ? ᱦᱤᱨᱠᱟᱹᱣ ᱠᱚᱣᱟ᱾ ᱟᱞᱚ ᱯᱮ ᱠᱚᱭᱚᱜᱟ ᱦᱟᱱᱛᱮ ᱱᱟᱛᱮ ᱫᱚ, ᱱᱚᱛᱮ ᱠᱚᱭᱚᱜ ᱯᱮ᱾ ᱦᱟᱞᱮᱞᱩᱭᱟ᱾ ᱚᱠᱚᱭ ᱫᱟᱭᱟ ᱠᱚᱣᱟ ᱤᱥᱚᱨ ᱫᱚ? ᱡᱟᱦᱟᱸᱭ ᱱᱚᱢᱨᱚ ᱜᱮᱭᱟ ᱠᱚ᱾ ᱢᱮᱱᱠᱷᱟᱱ ᱡᱟᱦᱟᱸᱭ ᱠᱚ ᱚᱦᱚᱝᱠᱟᱨᱤ ᱜᱮᱭᱟ, ᱩᱱᱠᱩ ᱫᱚ ᱦᱤᱨᱠᱟᱹᱣ᱾ ᱥᱚᱨᱜᱚ ᱨᱟᱡᱽ ᱚᱠᱚᱭᱟᱜ ᱠᱟᱱᱟ? ᱡᱟᱦᱟᱸᱭ ᱱᱚᱢᱨᱚ ᱜᱮᱭᱟᱭ᱾ ᱥᱚᱨᱜᱚ ᱨᱟᱡᱽ ᱯᱮ ᱠᱩᱥᱤᱭᱟᱜᱼᱟ? ᱦᱮᱸ? ᱚᱱᱟᱛᱮ ᱟᱞᱚᱯᱮ, ᱠᱩᱲᱤ ᱜᱤᱫᱽᱨᱟᱹ ᱠᱚ, ᱟᱢᱟᱜ ᱟᱹᱰᱤ ᱠᱤᱪᱷᱩ ᱴᱮᱞᱮᱱᱴ ᱛᱟᱦᱮᱱ ᱨᱮᱦᱚᱸ, ᱚᱵᱷᱟᱨ ᱥᱢᱟᱨᱴ ᱟᱞᱚᱢ ᱢᱚᱱᱮᱜᱼᱟ ᱡᱮ ᱟᱢ ᱫᱚ ᱟᱢ ᱡᱟᱢᱟᱭ ᱠᱷᱚᱱ ᱫᱚ ᱟᱹᱰᱤᱢ ᱥᱢᱟᱨᱴ ᱜᱮᱭᱟ᱾ ᱱᱚᱝᱠᱟ ᱮᱴᱤᱴᱤᱭᱩᱰ ᱫᱚ ᱵᱟᱝ ᱵᱷᱟᱹᱜᱤᱭᱟ᱾ ᱚᱱᱟ ᱫᱚ ᱟᱢ ᱫᱚ ᱱᱚᱨᱚᱠ ᱥᱮᱫ ᱤᱫᱤ ᱢᱮᱭᱟ᱾ ᱟᱢ ᱫᱚ ᱱᱚᱣᱟ ᱩᱭᱦᱟᱹᱨ ᱢᱮ ᱡᱮ ᱟᱢᱟᱜ ᱵᱷᱟᱹᱜᱤ ᱜᱩᱱ ᱡᱟᱦᱟᱸ ᱢᱮᱱᱟᱜ ᱛᱟᱢᱟ, ᱟᱢ ᱡᱟᱢᱟᱭ ᱠᱷᱚᱱ ᱰᱷᱮᱨ ᱜᱮᱛᱟᱢᱟ, ᱚᱱᱟᱛᱮ ᱚᱱᱟ ᱜᱩᱱ ᱵᱮᱵᱚᱦᱟᱨ ᱠᱟᱛᱮ ᱪᱤᱠᱟᱹᱛᱮ ᱟᱢ ᱡᱟᱢᱟᱭ ᱯᱨᱚᱵᱷᱩ ᱨᱮᱢ ᱩᱥᱠᱩᱨ ᱫᱟᱲᱮᱣᱟᱭᱟ, ᱪᱤᱠᱟᱹᱛᱮ ᱵᱟᱱᱟ ᱦᱚᱲ ᱢᱤᱫ ᱥᱟᱶᱛᱮ ᱯᱨᱚᱵᱷᱩ ᱨᱮᱵᱮᱱ ᱛᱟᱲᱟᱢ ᱫᱟᱲᱮᱭᱟᱜᱼᱟ, ᱟᱢᱟᱜ ᱵᱷᱟᱹᱜᱤ ᱠᱟᱹᱢᱤ ᱞᱟᱹᱜᱤᱫ ᱛᱮ ᱚᱱᱟ ᱫᱚ ᱵᱮᱵᱚᱦᱟᱨ ᱢᱮ᱾ ᱟᱢᱮᱱ᱾ ᱤᱥᱚᱨ ᱛᱤ ᱮᱢ ᱠᱟᱫ ᱵᱚᱱᱟ, ᱱᱚᱣᱟ ᱛᱤ ᱮᱢ ᱠᱟᱫ ᱵᱚᱱᱟ ᱥᱮ? ᱵᱟᱨᱭᱟ ᱛᱤ, ᱱᱚᱣᱟ ᱛᱤ ᱛᱮ ᱵᱟᱨᱭᱟ, ᱱᱚᱣᱟ ᱛᱤ ᱛᱮ ᱵᱷᱟᱹᱜᱤ ᱦᱚᱸᱭ ᱠᱟᱹᱢᱤ ᱫᱟᱲᱮᱭᱟᱜᱼᱟ ᱟᱨ ᱵᱟᱹᱲᱤᱡ ᱦᱚᱸᱭ ᱠᱟᱹᱢᱤ ᱫᱟᱲᱮᱭᱟᱜᱼᱟ᱾ ᱦᱮᱸ ᱥᱮ ᱵᱟᱝ? ᱱᱚᱣᱟ ᱛᱤ ᱛᱮ ᱢᱤᱫ ᱦᱚᱲᱤᱧ ᱫᱩᱞᱟᱹᱲ ᱫᱟᱲᱮᱣᱟᱭᱟ, ᱟᱯᱱᱟᱨ ᱫᱟᱲᱮᱣᱟᱭᱟ, ᱟᱨ ᱱᱚᱣᱟ ᱛᱤ ᱛᱮ ᱢᱤᱫ ᱦᱚᱲᱤᱧ ᱪᱮᱴᱟᱜ ᱦᱚᱸᱧ ᱫᱟᱲᱮᱣᱟᱭᱟ, ᱱᱚᱣᱟ ᱛᱤ ᱛᱮ ᱢᱤᱫ ᱦᱚᱲ ᱪᱷᱩᱨᱤ ᱦᱚᱸᱧ ᱫᱷᱚᱥᱟᱣ ᱫᱟᱲᱮᱣᱟᱭᱟ, ᱵᱚᱱᱫᱩᱠ ᱦᱚᱸᱧ ᱪᱟᱹᱞᱩ ᱫᱟᱲᱮᱭᱟᱜᱼᱟ, ᱦᱮᱸ ᱥᱮ ᱵᱟᱝ? ᱫᱟᱲᱮᱭᱟᱜᱼᱟ ᱥᱮ ᱵᱟᱝ? ᱦᱟᱯᱟᱧ ᱪᱟᱹᱞᱩ ᱫᱟᱲᱮᱭᱟᱜᱼᱟ, ᱟᱹᱰᱤ ᱠᱤᱪᱷᱩᱧ ᱠᱚᱨᱟᱣ ᱫᱟᱲᱮᱭᱟᱜᱼᱟ᱾ ᱛᱚ ᱱᱚᱣᱟ ᱛᱤ ᱤᱥᱚᱨ ᱮᱢ ᱠᱟᱫ ᱢᱮᱭᱟ, ᱱᱚᱣᱟ ᱛᱤ ᱪᱮᱫ ᱠᱟᱹᱢᱤ ᱞᱟᱹᱜᱤᱫ ᱛᱮᱢ ᱵᱮᱵᱚᱦᱟᱨᱟ, ᱚᱱᱟ ᱫᱚ ᱟᱢᱟᱜ ᱰᱤᱥᱤᱥᱚᱱ ᱦᱩᱭᱩᱜ ᱫᱚᱨᱠᱟᱨ ᱠᱟᱱᱟ᱾ ᱦᱚᱲᱮᱢ ᱟᱥᱤᱨᱵᱟᱫᱽ ᱞᱟᱹᱜᱤᱫ ᱛᱮᱢ ᱵᱮᱵᱚᱦᱟᱨᱟ ᱥᱮ ᱦᱚᱲ ᱚᱵᱷᱤᱥᱟᱯ ᱮᱢᱟᱭ ᱞᱟᱹᱜᱤᱫ ᱛᱮᱢ ᱵᱮᱵᱚᱦᱟᱨᱟ? ᱟᱢ ᱡᱟᱦᱟᱸ ᱤᱥᱚᱨ ᱴᱮᱞᱮᱱᱴ ᱮᱢ ᱠᱟᱫ ᱢᱮᱭᱟ, ᱡᱟᱦᱟᱸ ᱜᱩᱱ ᱮᱢ ᱠᱟᱫ ᱢᱮᱭᱟ, ᱡᱟᱦᱟᱸ ᱵᱩᱫᱽᱫᱷᱤ ᱮᱢ ᱠᱟᱫ ᱢᱮᱭᱟ, ᱚᱱᱟ ᱦᱚᱛᱮᱡ ᱛᱮ ᱦᱚᱲᱟᱜ ᱩᱯᱚᱠᱟᱨ ᱞᱟᱹᱜᱤᱫ ᱛᱮᱢ ᱵᱮᱵᱚᱦᱟᱨᱟ ᱥᱮ ᱦᱚᱲᱟᱜ ᱠᱷᱚᱛᱤ ᱞᱟᱹᱜᱤᱫ ᱛᱮᱢ ᱵᱮᱵᱚᱦᱟᱨᱟ, ᱱᱚᱣᱟ ᱫᱚ ᱟᱢ ᱰᱤᱥᱤᱥᱚᱱ ᱦᱟᱛᱟᱣ ᱦᱩᱭᱩᱜ ᱛᱟᱢᱟ᱾ ᱟᱢ ᱡᱩᱫᱤ ᱦᱚᱲᱟᱜ ᱠᱷᱚᱛᱤ ᱞᱟᱹᱜᱤᱫ ᱛᱮᱢ ᱵᱮᱵᱚᱦᱟᱨᱟ, ᱤᱥᱚᱨ ᱵᱟᱭ ᱜᱚᱲᱚ ᱟᱢᱟ᱾ ᱟᱢ ᱡᱩᱫᱤ ᱦᱚᱲᱟᱜ ᱩᱯᱚᱠᱟᱨ ᱞᱟᱹᱜᱤᱫ ᱛᱮᱢ ᱵᱮᱵᱚᱦᱟᱨᱟ, ᱤᱥᱚᱨᱮ ᱜᱚᱲᱚ ᱟᱢᱟ, ᱟᱨ ᱚᱱᱟ ᱦᱚᱛᱮᱡ ᱛᱮ ᱟᱹᱰᱤ ᱢᱟᱨᱟᱝ ᱢᱟᱨᱟᱝ ᱠᱟᱹᱢᱤ ᱦᱩᱭᱩᱜᱼᱟ᱾ ᱦᱟᱞᱮᱞᱩᱭᱟ᱾ ᱡᱟᱦᱟᱸᱭᱟᱜ ᱴᱮᱞᱮᱱᱴ ᱢᱮᱱᱟᱜᱼᱟ, ᱜᱩᱱ ᱢᱮᱱᱟᱜᱼᱟ, ᱩᱱᱤ ᱫᱚ ᱛᱤᱥ ᱜᱮ ᱵᱟᱭ ᱢᱮᱱᱟ, "ᱧᱮᱞ ᱢᱮ, ᱤᱧ ᱫᱚ ᱟᱢ ᱠᱷᱚᱱᱤᱧ ᱢᱟᱨᱟᱝ ᱜᱮᱭᱟ, ᱤᱧ ᱫᱚ ᱟᱢ ᱠᱷᱚᱱᱤᱧ ᱢᱟᱨᱟᱝ ᱜᱮᱭᱟ, ᱤᱧ ᱱᱚᱝᱠᱟ ᱫᱟᱲᱮᱭᱟᱜᱼᱟ, ᱤᱧ ᱦᱟᱱᱠᱟ ᱫᱟᱲᱮᱭᱟᱜᱼᱟ, ᱤᱧ ᱦᱟᱱᱠᱟ", ᱵᱟᱭ ᱢᱮᱱᱟ᱾ ᱢᱮᱱᱠᱷᱟᱱ ᱡᱟᱦᱟᱸᱭ ᱵᱟᱠᱚ ᱫᱟᱲᱮᱭᱟᱜᱼᱟ, ᱩᱱᱠᱩ ᱜᱮ ᱟᱹᱰᱤ ᱢᱟᱨᱟᱝ ᱢᱟᱨᱟᱝ ᱠᱟᱛᱷᱟ ᱠᱚ ᱨᱚᱲᱟ᱾ ᱡᱟᱦᱟᱸᱭ ᱵᱟᱠᱚ ᱫᱟᱲᱮᱭᱟᱜᱼᱟ, ᱩᱱᱠᱩ ᱫᱚ ᱟᱹᱰᱤ ᱢᱟᱨᱟᱝ ᱢᱟᱨᱟᱝ ᱠᱟᱛᱷᱟ ᱠᱚ ᱨᱚᱲᱟ᱾ ᱠᱟᱹᱭᱡᱟᱹᱜ ᱟᱠᱚ ᱪᱤᱠᱟᱹᱛᱮ? ᱪᱮᱫᱟᱜ? ᱠᱟᱹᱭᱡᱟᱹᱜ ᱨᱮᱱᱟᱜ ᱢᱟᱱᱮ ᱫᱚ ᱱᱚᱣᱟ ᱠᱟᱱᱟ ᱡᱮ ᱥᱟᱢᱟᱝ ᱨᱤᱱᱤᱡ ᱠᱷᱚᱱ ᱟᱡ ᱜᱮ ᱡᱚᱛᱚ ᱠᱷᱚᱱ ᱢᱟᱨᱟᱝᱚᱜ ᱨᱮᱱᱟᱜ ᱮ ᱪᱮᱥᱴᱟᱭᱮᱫᱟ᱾ ᱩᱱᱤ ᱥᱚᱫᱚᱨ ᱨᱮᱱᱟᱜ ᱮ ᱪᱮᱥᱴᱟᱭᱮᱫᱟ, "ᱤᱧ ᱫᱚ ᱵᱷᱩᱞ ᱵᱟᱝ ᱠᱟᱹᱱᱟᱹᱧ, ᱟᱢ ᱜᱮ ᱵᱷᱩᱞ ᱠᱟᱱᱟᱢ᱾ ᱤᱧ ᱫᱚ ᱟᱢ ᱠᱷᱚᱱᱤᱧ ᱢᱟᱨᱟᱝ ᱜᱮᱭᱟ, ᱤᱧ ᱫᱚ ᱟᱢ ᱠᱷᱚᱱ, ᱤᱧ ᱱᱟᱧ ᱫᱟᱲᱮᱭᱟᱜᱼᱟ, ᱦᱮᱸ ᱫᱟ᱾ ᱟᱢ ᱫᱟᱲᱮᱭᱟᱜ ᱟᱢ, ᱤᱧ ᱪᱮᱫ ᱤᱧ ᱪᱤᱠᱟᱹ ᱫᱟᱲᱮᱭᱟᱜᱼᱟ, ᱵᱟᱲᱟᱭᱟᱢ ᱤᱧ ᱪᱮᱫ ᱤᱧ ᱪᱤᱠᱟᱹ ᱫᱟᱲᱮᱭᱟᱜᱼᱟ?" ᱩᱱᱤ ᱫᱚ ᱥᱚᱫᱚᱨ ᱨᱮᱱᱟᱜ ᱮ ᱪᱮᱥᱴᱟᱭᱟ᱾ ᱢᱮᱱᱠᱷᱟᱱ ᱩᱱᱤ ᱫᱚ ᱵᱟᱭ ᱢᱟᱨᱟᱝᱟ᱾ ᱢᱟᱨᱟᱝᱟᱭ ᱚᱠᱚᱭ? ᱡᱟᱦᱟᱸᱭ ᱱᱚᱢᱨᱚ ᱜᱮᱭᱟ᱾ ᱦᱟᱞᱮᱞᱩᱭᱟ᱾ ᱥᱮ ᱪᱮᱫ ᱜᱚᱜᱚᱞ? ᱟᱢᱮᱱ᱾ ᱦᱟᱞᱮᱞᱩᱭᱟ᱾ ᱞᱟᱛᱟᱨ ᱥᱮᱫ ᱢᱮᱱᱫᱟ, धन्य हैं वे जो शोक करते हैं, क्योंकि वे शांति पाएंगे। ᱦᱟᱞᱮᱞᱩᱭᱟ᱾ ᱥᱩᱞᱩᱠ ᱥᱟᱱᱛᱤ ᱠᱷᱚᱡᱚᱜ ᱜᱮᱭᱟ ᱵᱚᱱ? ᱥᱩᱞᱩᱠ ᱵᱚᱱ ᱠᱷᱚᱡᱚᱜ ᱜᱮᱭᱟ ᱥᱮ ᱵᱟᱝ? ᱚᱠᱚᱭ ᱧᱟᱢᱟ? ᱡᱟᱦᱟᱸᱭ ᱫᱩᱠ ᱨᱮ ᱢᱮᱱᱟᱭᱟ, ᱢᱟᱱᱮ ᱡᱟᱦᱟᱸᱭ ᱫᱩᱠᱮ ᱥᱟᱦᱟᱣ ᱞᱟᱹᱜᱤᱫ ᱛᱮ ᱨᱮᱰᱤ ᱢᱮᱱᱟᱭᱟ᱾ ᱦᱟᱞᱮᱞᱩᱭᱟ᱾ ᱡᱤᱥᱩᱣᱟᱜ ᱢᱮᱱ ᱨᱮᱱᱟᱜ ᱢᱟᱱᱮ ᱫᱚ ᱱᱚᱣᱟ ᱠᱟᱱᱟ, ᱡᱟᱦᱟᱸᱭ ᱫᱩᱠ ᱥᱟᱦᱟᱣ ᱞᱟᱹᱜᱤᱫ ᱛᱮ ᱨᱮᱰᱤ ᱢᱮᱱᱟᱭᱟ᱾ ᱟᱨ ᱡᱟᱦᱟᱸᱭ ᱫᱩᱠᱮ ᱵᱚᱛᱚᱨᱟᱜᱼᱟ, ᱩᱱᱤ ᱫᱚ ᱡᱤᱵᱚᱱ ᱨᱮᱫᱚ ᱛᱤᱥ ᱜᱮ ᱥᱩᱠ ᱵᱟᱝ ᱦᱤᱡᱩᱜᱼᱟ᱾ ᱵᱟᱲᱟᱭ ᱠᱟᱜ ᱯᱮ, ᱱᱚᱣᱟ ᱨᱟᱡᱽ ᱨᱮᱱᱟᱜ ᱠᱟᱛᱷᱟ ᱠᱟᱱᱟ, ᱱᱚᱣᱟ ᱫᱚ ᱨᱟᱡᱽ᱾ ᱡᱩᱫᱤ ᱥᱩᱠᱮᱢ ᱪᱟᱦᱟᱣ ᱮᱫᱟ, ᱛᱟᱦᱞᱮ ᱫᱩᱠ ᱥᱟᱦᱟᱣ ᱞᱟᱹᱜᱤᱫ ᱛᱮ ᱨᱮᱰᱤ ᱛᱟᱦᱮᱱ ᱢᱮ, ᱥᱩᱠ ᱚᱴᱳᱢᱮᱴᱤᱠ ᱟᱢ ᱴᱷᱮᱱ ᱦᱤᱡᱩᱜᱼᱟ᱾ ᱟᱨ ᱡᱩᱫᱤ ᱫᱩᱠ ᱠᱷᱚᱱ ᱯᱷᱟᱨᱟᱠᱚᱜ ᱨᱮᱱᱟᱜ ᱮᱢ ᱪᱮᱥᱴᱟᱭᱮᱫᱟ, ᱛᱟᱦᱞᱮ ᱵᱟᱲᱟᱭ ᱠᱟᱜ ᱢᱮ, ᱡᱤᱵᱚᱱ ᱨᱮ ᱛᱤᱥ ᱜᱮ ᱟᱢᱟᱜ ᱡᱤᱵᱚᱱ ᱨᱮ ᱥᱩᱠ ᱵᱟᱝ ᱦᱤᱡᱩᱜᱼᱟ᱾ ᱦᱚᱲ ᱪᱮᱫᱟᱜ ᱠᱚ ᱵᱚᱨᱚᱜᱼᱟ? ᱟᱨ ᱪᱮᱫᱟᱜ ᱡᱤᱥᱩ ᱢᱟᱹᱥᱤ ᱠᱚ ᱟᱲᱟᱜ ᱜᱤᱰᱤ ᱠᱟᱭᱟ? ᱪᱮᱫᱟᱜ ᱫᱷᱟᱹᱨᱛᱤ ᱨᱮᱱ ᱠᱚ ᱥᱟᱶᱛᱮ, ᱟᱛᱳ ᱴᱚᱞᱟ ᱨᱮᱱ ᱠᱚ ᱥᱟᱶᱛᱮ ᱠᱚ ᱥᱚᱢᱡᱷᱚᱛᱮᱭᱟ? ᱵᱚᱨᱚᱜ ᱪᱮᱫᱟᱜ? ᱪᱮᱫᱟᱜ ᱥᱮ ᱫᱩᱠ ᱵᱟᱝ ᱥᱟᱦᱟᱣ ᱥᱟᱱᱟ ᱠᱚᱣᱟ, ᱵᱟᱝᱟ ᱛᱟᱲᱚᱱᱟ ᱵᱟᱝ ᱥᱟᱦᱟᱣ ᱥᱟᱱᱟ ᱠᱚᱣᱟ, ᱟᱨ ᱵᱟᱝᱠᱷᱟᱱ ᱟᱨ ᱡᱟᱦᱟᱱᱟᱜ᱾ ᱚᱲᱟᱜ ᱨᱮ ᱟᱢ ᱫᱚᱢ ᱵᱤᱥᱣᱟᱥᱤ ᱟᱠᱟᱱᱟ, ᱟᱛᱳ ᱦᱚᱲ ᱠᱚ ᱢᱮᱱᱫᱟ, ᱩᱱᱤ ᱟᱢ ᱫᱚᱢ ᱫᱷᱚᱨᱚᱢᱮᱢ ᱵᱚᱫᱚᱞ ᱠᱮᱫᱟ, ᱟᱢ ᱫᱚ ᱡᱟᱹᱛᱮᱢ ᱵᱚᱫᱚᱞ ᱠᱮᱫᱟ, ᱟᱢ ᱫᱚᱢ ᱱᱟᱝᱠᱟᱭᱮᱱᱟ, ᱟᱢ ᱫᱚᱢ ᱦᱟᱱᱠᱟᱭᱮᱱᱟ, ᱤᱥᱟᱹᱭᱮᱱᱟᱢ, ᱦᱮᱸ, ᱟᱢ ᱫᱚ ᱟᱞᱮᱭᱟᱜ ᱤᱭᱟᱹ ᱨᱮ ᱵᱟᱞᱮ ᱛᱟᱦᱮᱸ ᱦᱚᱪᱚ ᱟᱢᱟ, ᱦᱮᱸ, ᱫᱮᱭᱟ ᱫᱟᱞᱮᱭᱟᱵᱚᱱ, ᱫᱮᱭᱟ ᱚᱲᱟᱜ ᱵᱚᱱ, ᱮᱭ ᱫᱩᱣᱟᱹᱨ ᱵᱚᱱ ᱮᱴᱮᱫ ᱠᱟᱛᱟ ᱠᱚᱣᱟ, ᱫᱮᱭᱟ ᱦᱟᱱᱟᱭᱟᱵᱚᱱ, ᱱᱚᱣᱟᱭᱟᱵᱚᱱ, ᱚᱱᱠᱟᱭᱟᱠᱚ ᱟᱛᱳ ᱦᱚᱲ᱾ ᱚᱸᱰᱮ ᱟᱢ ᱡᱩᱫᱤ ᱠᱚ ᱛᱟᱲᱚᱱᱟ ᱢᱮ ᱨᱮᱦᱚᱸ, ᱚᱱᱟ ᱛᱟᱲᱚᱱᱟ ᱥᱟᱦᱟᱣ ᱞᱟᱹᱜᱤᱫ ᱛᱮ ᱨᱮᱰᱤ ᱛᱟᱦᱮᱱ ᱢᱮ᱾ ᱛᱟᱦᱞᱮ ᱠᱷᱟᱱ ᱧᱮᱞ ᱢᱮ, ᱟᱢ ᱨᱮᱫᱚ ᱥᱩᱠ ᱮ ᱨᱟᱡᱟ, ᱟᱨ ᱩᱱᱠᱩ ᱫᱚ ᱚᱱᱟ ᱫᱩᱠ ᱟᱨ ᱚᱱᱟ ᱴᱮᱱᱥᱚᱱ ᱨᱮᱜᱮ ᱫᱚᱢᱮ ᱠᱚ ᱦᱚᱨᱚᱵᱚᱨᱚᱜᱼᱟ᱾ ᱦᱟᱞᱮᱞᱩᱭᱟ᱾ ᱛᱤ ᱛᱷᱟᱭᱚ ᱠᱟᱛᱮ ᱯᱨᱚᱵᱷᱩ ᱥᱟᱨᱦᱟᱣ ᱮᱢᱟᱭ ᱯᱮ᱾ ᱱᱚᱣᱟ ᱠᱚ ᱪᱮᱫ ᱦᱩᱭᱩᱜ ᱛᱟᱵᱚᱱᱟ, ᱟᱵᱚ ᱫᱚ ᱵᱟᱲᱟᱭ ᱦᱩᱭᱩᱜ ᱛᱟᱵᱚᱱᱟ, ᱯᱨᱚᱵᱷᱩ ᱨᱮᱵᱚᱱ ᱛᱟᱲᱟᱢ ᱟᱠᱟᱫᱟ, ᱱᱚᱣᱟ ᱠᱚ ᱵᱟᱲᱟᱭ ᱫᱚᱨᱠᱟᱨ ᱠᱟᱱ ᱛᱟᱵᱚᱱᱟ᱾ ᱦᱟᱞᱮᱞᱩᱭᱟ᱾ ᱫᱩᱠ ᱥᱟᱦᱟᱣ ᱞᱟᱹᱜᱤᱫ ᱛᱮ ᱨᱮᱰᱤ ᱛᱟᱦᱮᱱ ᱯᱮ᱾ ᱫᱩᱠ ᱠᱷᱚᱱ ᱫᱚ ᱛᱤᱥ ᱜᱮ ᱟᱞᱚᱯᱮ ᱵᱚᱛᱚᱨᱚᱜᱼᱟ, ᱟᱨ ᱚᱱᱟ ᱠᱷᱚᱱ ᱫᱚ ᱵᱟᱧᱪᱟᱣ ᱨᱮᱱᱟᱜ ᱟᱞᱚᱯᱮ ᱪᱮᱥᱴᱟᱭᱟ᱾ ᱛᱤᱱ ᱦᱚᱲ ᱨᱮᱰᱤ ᱢᱮᱱᱟᱜ ᱯᱮᱭᱟ? ᱦᱚᱨ ᱫᱚ ᱠᱚᱴᱷᱤᱱ ᱜᱮ, ᱮᱱᱦᱚᱸ ᱟᱞᱚᱢ ᱵᱚᱛᱚᱨᱚᱜᱼᱟ᱾ ᱦᱟᱞᱮᱞᱩᱭᱟ᱾ ᱦᱚᱨ ᱫᱚ ᱠᱚᱴᱷᱤᱱ ᱜᱮ, ᱮᱱᱦᱚᱸ ᱟᱞᱚᱢ ᱵᱚᱛᱚᱨᱚᱜ, ᱥᱟᱛᱟᱣ ᱢᱮ ᱨᱮᱦᱚᱸ ᱠᱚ ᱥᱟᱦᱚᱥ ᱟᱞᱚᱢ ᱠᱚᱢ ᱛᱟᱢᱟ᱾ ᱟᱢᱮᱱ᱾ ᱛᱤᱱᱟᱹᱜ ᱯᱮ ᱢᱮᱱᱫᱟ ᱟᱢᱮᱱ? ᱦᱟᱞᱮᱞᱩᱭᱟ᱾ ᱥᱟᱛᱟᱣ ᱢᱮ ᱨᱮᱦᱚᱸ ᱠᱚ ᱥᱟᱦᱚᱥ ᱟᱞᱚᱢ ᱠᱚᱢ ᱛᱟᱢᱟ᱾ ᱟᱢ ᱫᱚ ᱟᱢᱨᱮᱱ ᱵᱟᱹᱭᱨᱤ ᱠᱚ ᱤᱠᱟᱹ ᱠᱟᱠᱚ ᱢᱮ᱾ ᱫᱳᱥ ᱟᱞᱚᱢ ᱥᱟᱵ ᱛᱟᱠᱚᱣᱟ, ᱟᱞᱚᱢ ᱵᱚᱫᱱᱟᱢ ᱠᱚᱣᱟ, ᱟᱞᱚᱢ ᱚᱯᱚᱢᱟᱱ ᱠᱚᱣᱟ, ᱦᱟᱸᱰᱮ ᱱᱟᱰᱮ ᱟᱞᱚᱢ ᱞᱟᱹᱭ ᱵᱟᱲᱟᱭᱟ᱾ ᱛᱷᱤᱨ ᱛᱷᱟᱨ ᱛᱟᱦᱮᱱ ᱢᱮ, ᱠᱟᱛᱷᱟ ᱩᱠᱩᱭ ᱢᱮ, ᱢᱚᱪᱟ ᱵᱚᱱᱫᱚ ᱫᱚᱦᱚᱭ ᱛᱟᱢ᱾ ᱧᱮᱞ ᱢᱮ, ᱴᱷᱤᱠ ᱥᱚᱢᱚᱭ ᱨᱮ ᱯᱨᱚᱵᱷᱩ ᱟᱢᱮ ᱩᱥᱩᱞ ᱢᱮᱭᱟ, ᱴᱷᱤᱠ ᱥᱚᱢᱚᱭ ᱨᱮ ᱟᱢᱮ ᱨᱟᱠᱟᱵ ᱢᱮᱭᱟ᱾ ᱟᱢ ᱨᱮ ᱥᱩᱞᱩᱠᱮ ᱨᱟᱡᱟ᱾ ᱟᱢᱟᱜ ᱞᱩᱛᱩᱨ ᱨᱮ ᱱᱮᱜᱮᱴᱤᱵᱷ ᱠᱟᱛᱷᱟ ᱟᱸᱡᱚᱢ ᱦᱤᱡᱩᱜ ᱨᱮᱦᱚᱸ, ᱦᱚᱲᱟᱜ ᱵᱤᱨᱩᱫᱷ ᱠᱟᱛᱷᱟ ᱟᱸᱡᱚᱢᱚᱜ ᱨᱮᱦᱚᱸ, ᱟᱢ ᱫᱚ ᱟᱞᱚᱢ ᱵᱚᱨᱚᱜᱼᱟ᱾ ᱯᱨᱚᱵᱷᱩ ᱨᱮ ᱵᱷᱚᱨᱥᱟ ᱫᱚᱦᱚᱭ ᱢᱮ᱾ ᱟᱢ ᱫᱚ ᱱᱚᱣᱟ ᱢᱮᱱ ᱢᱮ, "ᱯᱨᱚᱵᱷᱩ, ᱴᱷᱤᱠ ᱜᱮᱭᱟ, ᱡᱩᱫᱤ ᱟᱢ ᱯᱟᱦᱴᱟ ᱥᱮᱱ ᱠᱷᱚᱱ ᱱᱚᱣᱟ ᱜᱨᱮᱱᱴᱮᱰ ᱠᱟᱱᱟ, ᱡᱩᱫᱤ ᱱᱚᱣᱟ ᱥᱟᱦᱟᱣ ᱦᱩᱭᱩᱜ ᱛᱤᱧᱟ, ᱤᱧ ᱨᱮᱰᱤ ᱜᱤᱧ ᱥᱟᱦᱟᱣ ᱞᱟᱹᱜᱤᱫ ᱛᱮ᱾ ᱟᱢ ᱞᱟᱹᱜᱤᱫ ᱛᱮ ᱜᱩᱡᱩᱜ ᱦᱩᱭᱩᱜ ᱛᱤᱧᱟ, ᱜᱩᱡᱩᱜ ᱟᱹᱧ, ᱢᱮᱱᱠᱷᱟᱱ ᱮᱱᱛᱮ ᱨᱮᱦᱚᱸ ᱤᱧ ᱫᱚ ᱵᱟᱹᱧ ᱥᱚᱢᱡᱷᱚᱛᱟᱭᱟ ᱩᱱᱠᱩ ᱥᱟᱶ ᱛᱮᱫᱚ᱾" ᱡᱤᱥᱩ ᱡᱚᱠᱷᱚᱱ ᱜᱮᱛᱥᱮᱢᱟᱱᱮ ᱵᱟᱜᱟᱱ ᱨᱮ ᱯᱨᱟᱨᱛᱷᱚᱱᱟ ᱠᱮᱫᱟ, ᱯᱨᱟᱨᱛᱷᱚᱱᱟ ᱞᱟᱹᱜᱤᱫ ᱛᱮ ᱪᱟᱞᱟᱣ ᱮᱱᱟ, ᱟᱸᱡᱚᱢ ᱯᱮ, ᱟᱹᱰᱤ ᱢᱟᱨᱟᱝ ᱫᱩᱠ ᱥᱟᱢᱱᱟ ᱨᱮ ᱧᱮᱞ ᱧᱟᱢ ᱠᱮᱫᱟ ᱡᱤᱥᱩ᱾ ᱟᱹᱰᱤ ᱢᱟᱨᱟᱝ ᱡᱤᱥᱩᱭ ᱧᱮᱞ ᱧᱟᱢ ᱮᱫᱟ, ᱟᱹᱰᱤ ᱢᱟᱨᱟᱝ ᱫᱩᱠ ᱩᱱᱤ ᱥᱟᱦᱟᱣ ᱦᱩᱭᱩᱜ ᱛᱟᱭᱟ, ᱟᱹᱰᱤ ᱢᱟᱨᱟᱝ ᱠᱚᱥᱴᱚ ᱥᱟᱦᱟᱣ ᱦᱩᱭᱩᱜ ᱛᱟᱭᱟ, ᱟᱹᱰᱤ ᱢᱟᱨᱟᱝ, ᱢᱟᱱᱮ, ᱠᱨᱩᱥ ᱨᱮᱠᱚ ᱟᱠᱟᱭᱮᱭᱟ, ᱫᱟᱞᱮᱭᱟ ᱠᱚ, ᱛᱷᱩ ᱟᱭᱟ ᱠᱚ, ᱡᱟᱛᱚᱱᱟᱭᱟ ᱠᱚ, ᱱᱚᱣᱟ ᱠᱚ ᱠᱚᱥᱴᱚᱭ ᱧᱮᱞ ᱧᱟᱢ ᱠᱮᱫᱟ᱾ ᱤᱱᱟᱹ ᱛᱟᱭᱚᱢ ᱡᱤᱥᱩ ᱱᱚᱣᱟᱭ ᱧᱮᱞ ᱧᱟᱢ ᱠᱮᱫᱟ ᱡᱮ ᱩᱱᱤ ᱫᱚ ᱤᱥᱥᱚᱨ ᱠᱷᱚᱱ ᱯᱷᱟᱨᱟᱠᱚᱜ ᱦᱩᱭᱩᱜ ᱛᱟᱭᱟ, ᱡᱟᱦᱟᱸ ᱫᱚ ᱤᱥᱥᱚᱨ ᱴᱷᱮᱱ ᱠᱷᱚᱱ ᱛᱤᱥ ᱜᱮ ᱵᱟᱝ ᱯᱷᱟᱨᱟᱠᱚᱜ ᱦᱩᱭ ᱟᱠᱟᱱ ᱛᱟᱭ ᱛᱟᱦᱮᱸ ᱠᱟᱱᱟ᱾ ᱩᱱᱤ ᱟᱡ ᱵᱟᱵᱟ ᱴᱷᱮᱱ ᱠᱷᱚᱱ ᱟᱡ ᱯᱷᱟᱨᱟᱠᱚᱜ ᱦᱩᱭᱩᱜ ᱛᱟᱭᱟ᱾ ᱱᱚᱣᱟ ᱫᱚ ᱡᱤᱥᱩ ᱞᱟᱹᱜᱤᱫ ᱛᱮ ᱟᱹᱰᱤ ᱢᱟᱨᱟᱝ ᱫᱩᱠᱫᱟᱭᱤ ᱠᱟᱛᱷᱟ ᱛᱟᱦᱮᱸ ᱠᱟᱱᱟ᱾ ᱛᱮᱥᱟᱨ ᱯᱚᱭᱮᱱᱴ ᱨᱮ ᱡᱤᱥᱩ ᱱᱚᱣᱟᱭ ᱧᱮᱞ ᱠᱮᱫᱟ ᱡᱮ ᱤᱧ ᱫᱚ ᱱᱚᱨᱚᱠ, ᱢᱟᱹᱱᱢᱤ ᱠᱚᱣᱟᱜ ᱡᱚᱛᱚ ᱠᱟᱹᱭ ᱨᱮᱱᱟᱜ ᱵᱚᱡᱷᱟ, ᱠᱟᱹᱭ ᱨᱮᱱᱟᱜ ᱥᱟᱡᱟ ᱤᱧ ᱪᱮᱛᱟᱱ ᱨᱮ ᱦᱟᱛᱟᱣ ᱠᱟᱛᱮ ᱱᱚᱨᱚᱠ ᱥᱮᱸᱜᱮᱞ ᱪᱟᱞᱟᱜ ᱦᱩᱭᱩᱜ ᱛᱤᱧᱟ, ᱚᱸᱰᱮ ᱤᱧ ᱫᱚ ᱚᱸᱰᱮ ᱥᱟᱦᱟᱣ ᱦᱩᱭᱩᱜ ᱛᱤᱧᱟ᱾ ᱯᱮ ᱫᱤᱱ ᱯᱮ ᱧᱤᱫᱟᱹ ᱨᱮ ᱡᱟᱭᱡᱩᱜᱽ ᱨᱮᱭᱟᱜ ᱥᱟᱡᱟ ᱤᱧ ᱫᱚ ᱯᱮ ᱫᱤᱱ ᱯᱮ ᱧᱤᱫᱟᱹ ᱨᱮ ᱥᱟᱦᱟᱣ ᱦᱩᱭᱩᱜ ᱛᱤᱧᱟ᱾ ᱱᱚᱣᱟ ᱠᱚ ᱠᱟᱛᱷᱟ ᱡᱚᱠᱷᱚᱱ ᱡᱤᱥᱩᱭ ᱩᱭᱦᱟᱹᱨ ᱠᱮᱫᱟ, ᱩᱱ ᱡᱚᱠᱷᱚᱱ ᱩᱱᱤ ᱯᱨᱟᱨᱛᱷᱚᱱᱟ ᱠᱮᱫᱟ ᱜᱮᱛᱥᱮᱢᱟᱱᱮ ᱵᱟᱜᱟᱱ ᱨᱮ, ᱢᱮᱱ ᱠᱮᱫᱟᱭ, "ᱯᱨᱚᱵᱷᱩ, ᱤᱧ ᱥᱟᱢᱟᱝ ᱨᱮ ᱡᱟᱦᱟᱸ ᱯᱟᱱ ᱯᱟᱛᱨᱚ ᱢᱮᱱᱟᱜᱼᱟ", ᱯᱟᱱ ᱯᱟᱛᱨᱚ ᱪᱮᱫ ᱠᱚ ᱢᱮᱛᱟᱜᱼᱟ ᱩᱲᱤᱭᱟ ᱛᱮ, ᱥᱟᱱᱛᱟᱲ ᱛᱮ? ᱦᱮᱸ, ᱡᱟᱦᱟᱸ ᱧᱩᱭ ᱫᱟᱜ, ᱧᱩᱭ ᱵᱟᱹᱴᱤ ᱢᱮᱱᱟᱜᱼᱟ, ᱚᱱᱟ ᱵᱟᱹᱴᱤ, ᱦᱮᱸ, ᱤᱧ ᱥᱟᱢᱟᱝ ᱠᱷᱚᱱ ᱟᱢ ᱫᱚ ᱥᱟᱦᱟ ᱠᱟᱜ ᱢᱮ, ᱚᱱᱟ ᱥᱟᱦᱟᱜ ᱢᱟ, ᱢᱮᱱᱠᱷᱟᱱ ᱮᱱᱛᱮ ᱨᱮᱦᱚᱸ ᱤᱧᱟᱹᱜ ᱥᱟᱱᱟ ᱫᱚ ᱵᱟᱝ, ᱟᱢᱟᱜ ᱥᱟᱱᱟ ᱜᱮ ᱯᱩᱨᱟᱹᱜ ᱢᱟ᱾ ᱡᱤᱥᱩ ᱚᱱᱠᱟᱭ ᱯᱨᱟᱨᱛᱷᱚᱱᱟ ᱠᱮᱫᱟ᱾ ᱦᱟᱞᱮᱞᱩᱭᱟ᱾ ᱫᱩᱠ ᱫᱚ ᱡᱚᱠᱷᱚᱱ ᱥᱟᱢᱱᱟ ᱨᱮ ᱡᱤᱥᱩ ᱧᱮᱞ ᱠᱮᱫᱟ, ᱛᱚᱠᱷᱚᱱ ᱩᱱᱤ ᱠᱚᱥᱴᱚᱭ ᱟᱹᱭᱠᱟᱹᱣ ᱠᱟᱫᱟ᱾ ᱡᱚᱠᱷᱚᱱ ᱫᱩᱠ ᱥᱟᱢᱱᱟ ᱨᱮ ᱧᱮᱞ ᱠᱮᱫᱟ, ᱛᱚᱠᱷᱚᱱ ᱩᱱᱤ ᱩᱭᱦᱟᱹᱨ ᱠᱮᱫᱟ ᱡᱮ ᱱᱚᱣᱟ ᱫᱚ ᱤᱧ ᱞᱟᱹᱜᱤᱫ ᱛᱮᱫᱚ ᱟᱹᱰᱤ ᱠᱚᱥᱴᱚ ᱨᱮᱱᱟᱜ ᱠᱟᱛᱷᱟ ᱠᱟᱱᱟ᱾ ᱢᱮᱱᱠᱷᱟᱱ ᱮᱱᱛᱮ ᱨᱮᱦᱚᱸ ᱡᱩᱫᱤ ᱵᱟᱵᱟᱣᱟᱜ ᱥᱟᱱᱟ ᱱᱚᱣᱟ ᱠᱟᱱᱟ, ᱛᱟᱦᱞᱮ ᱤᱧ ᱫᱚ ᱚᱱᱟ ᱥᱟᱦᱟᱣ ᱞᱟᱹᱜᱤᱫ ᱛᱮ ᱨᱮᱰᱤ ᱢᱤᱱᱟᱹᱧᱟ᱾ ᱚᱠᱚᱭ ᱢᱩᱪᱟᱹᱫ ᱨᱮ ᱛᱟᱭᱚᱢ ᱛᱮᱫᱚ ᱚᱠᱚᱭ ᱡᱤᱛᱠᱟᱹᱨ ᱮᱱᱟ, ᱥᱚᱭᱛᱟᱱ ᱥᱮ ᱡᱤᱥᱩ? ᱩᱱᱠᱩ ᱵᱟᱹᱭᱨᱤ ᱥᱮ ᱡᱤᱥᱩ? ᱦᱟᱞᱮᱞᱩᱭᱟ᱾ ᱤᱥᱠᱚᱨᱤᱭᱚᱛ ᱡᱤᱦᱩᱫᱟ ᱥᱮ ᱡᱤᱥᱩ? ᱪᱮᱫᱟᱜ? ᱡᱤᱥᱩ ᱚᱱᱟ ᱫᱩᱠ ᱥᱟᱦᱟᱣ ᱞᱟᱹᱜᱤᱫ ᱛᱮ ᱛᱮᱭᱟᱨ ᱮ ᱛᱟᱦᱮᱸ ᱠᱟᱱᱟ᱾ ᱦᱟᱞᱮᱞᱩᱭᱟ᱾ ᱦᱟᱞᱮᱞᱩᱭᱟ᱾ ᱳ ᱫᱟᱭᱟᱢᱚᱭ᱾ ᱯᱨᱟᱨᱛᱷᱚᱱᱟ ᱞᱮᱫᱟ᱾ ᱢᱮᱱᱠᱷᱟᱱ ᱩᱱᱤ ᱱᱚᱣᱟᱭ ᱯᱨᱟᱨᱛᱷᱚᱱᱟ ᱞᱮᱫᱟ ᱡᱮ ᱫᱩᱠ ᱢᱟ ᱥᱟᱢᱱᱟ ᱨᱤᱧ ᱧᱮᱞ ᱧᱟᱢᱮᱫ ᱜᱮᱭᱟ, ᱟᱨ ᱤᱧ ᱱᱚᱣᱟ ᱧᱮᱞ ᱠᱟᱛᱮ ᱟᱹᱰᱤ ᱠᱚᱥᱴᱚᱧ ᱟᱹᱭᱠᱟᱹᱣ ᱮᱫᱟ, ᱪᱮᱫᱟᱜ ᱥᱮ ᱤᱧ ᱢᱟᱹᱱᱢᱤ ᱞᱟᱹᱜᱤᱫ ᱛᱮ ᱱᱤᱫᱷᱟᱹᱱᱚᱜ ᱦᱩᱭᱩᱜ ᱛᱤᱧᱟ, ᱢᱟᱹᱱᱢᱤ ᱞᱟᱹᱜᱤᱫ ᱛᱮ, ᱢᱟᱹᱱᱢᱤ ᱵᱟᱧᱪᱟᱣ ᱠᱚ ᱞᱟᱹᱜᱤᱫ ᱛᱮ ᱤᱧ ᱦᱚᱲ ᱠᱚ ᱥᱟᱵᱤᱧᱟ, ᱤᱫᱤᱧᱟ ᱠᱚ, ᱛᱚᱞᱤᱧᱟ ᱠᱚ, ᱡᱮᱞ ᱨᱮᱠᱚ ᱤᱫᱤᱧᱟ᱾ ᱚᱱᱟ ᱠᱚ ᱡᱤᱥᱩ ᱵᱟᱲᱟᱭ ᱠᱟᱱ ᱛᱟᱦᱮᱸ ᱠᱟᱱᱟ᱾ ᱚᱯᱚᱢᱟᱱᱤᱧᱟ ᱠᱚ, ᱦᱚᱲ ᱥᱟᱢᱟᱝ ᱨᱮᱠᱚ ᱚᱯᱚᱢᱟᱱᱤᱧᱟ, ᱪᱮᱦᱨᱟ ᱨᱮᱠᱚ ᱛᱷᱩ ᱛᱷᱩᱣᱟᱹᱧᱟ, ᱦᱮᱸ, ᱪᱮᱴᱟᱜᱤᱧᱟ ᱠᱚ, ᱩᱵ ᱠᱚ ᱫᱟᱹᱲᱭᱟᱹ ᱠᱚ ᱠᱚ ᱚᱨ ᱛᱤᱧᱟᱹ᱾ ᱱᱚᱣᱟ ᱠᱚᱫᱚ ᱡᱤᱥᱩ ᱵᱟᱲᱟᱭ ᱠᱟᱱ ᱛᱟᱦᱮᱸ ᱠᱟᱱᱟ᱾ ᱟᱨ ᱚᱱᱟ ᱵᱟᱲᱟᱭ ᱠᱟᱛᱮ ᱜᱮ ᱩᱱᱤ ᱫᱚ ᱜᱮᱛᱥᱮᱢᱟᱱᱤ ᱵᱟᱜᱟᱱ ᱨᱮ ᱯᱨᱟᱨᱛᱷᱚᱱᱟ ᱞᱟᱹᱜᱤᱫ ᱛᱮ ᱪᱟᱞᱟᱣ ᱞᱮᱱᱟ, ᱡᱮᱢᱚᱱ ᱚᱱᱟ ᱥᱟᱦᱟᱣ ᱞᱟᱹᱜᱤᱫ ᱛᱮ ᱵᱟᱵᱟ ᱴᱷᱮᱱ ᱠᱷᱚᱱ ᱟᱨᱚ ᱫᱟᱲᱮ ᱧᱟᱢ ᱢᱟ᱾ ᱦᱟᱞᱮᱞᱩᱭᱟ᱾ ᱩᱱᱤ ᱵᱟᱲᱟᱭ ᱠᱟᱱ ᱛᱟᱦᱮᱸ ᱠᱟᱱᱟ᱾ ᱚᱱᱟᱛᱤᱧ ᱢᱮᱛᱟ ᱯᱮ ᱠᱟᱱᱟ, ᱤᱧ ᱵᱟᱨ ᱵᱟᱨ ᱢᱤᱫᱴᱮᱡ ᱠᱟᱛᱷᱟᱧ ᱢᱮᱛᱟ ᱯᱮ ᱠᱟᱱ ᱛᱟᱦᱮᱸ ᱠᱟᱱᱟ, ᱡᱤᱥᱩ ᱪᱤᱱᱦᱟᱹᱣ ᱮ ᱫᱚᱨᱠᱟᱨ ᱠᱟᱱ ᱛᱟᱵᱚᱱᱟ, ᱡᱮ ᱡᱤᱥᱩ ᱫᱚ ᱚᱠᱚᱭ ᱠᱟᱱᱟᱭ, ᱩᱱᱤ ᱫᱚ ᱪᱮᱫ ᱮ ᱪᱤᱠᱟᱹ ᱠᱮᱫᱟ ᱟᱵᱚᱣᱟᱜ ᱡᱤᱵᱚᱱ ᱞᱟᱹᱜᱤᱫ ᱛᱮ᱾ ᱚᱱᱟ ᱪᱮᱫᱟᱜ ᱦᱮᱡ ᱞᱮᱱᱟ ᱡᱤᱥᱩ, ᱚᱱᱟ ᱵᱟᱲᱟᱭ ᱫᱚᱨᱠᱟᱨ ᱠᱟᱱ ᱛᱟᱵᱚᱱᱟ᱾ ᱡᱤᱥᱩ ᱢᱟᱹᱥᱤ ᱵᱟᱲᱟᱭ ᱠᱟᱱ ᱛᱟᱦᱮᱸ ᱠᱟᱱᱟᱭ ᱡᱮ ᱱᱚᱣᱟ ᱠᱚ ᱥᱟᱦᱟᱣ ᱦᱩᱭᱩᱜ ᱛᱟᱭᱟ᱾ ᱡᱤᱥᱩ ᱢᱟᱹᱥᱤ ᱵᱟᱲᱟᱭ ᱠᱟᱱ ᱛᱟᱦᱮᱸ ᱠᱟᱱᱟᱭ ᱡᱮ ᱩᱱᱤ ᱠᱨᱩᱥ, ᱩᱱᱤ 39 ᱫᱷᱟᱣ ᱩᱱᱤ ᱪᱟᱵᱩᱠ ᱛᱮᱠᱚ ᱫᱟᱞᱮᱭᱟ᱾ ᱡᱤᱥᱩ ᱢᱟᱹᱥᱤ ᱱᱚᱣᱟᱭ ᱵᱟᱲᱟᱭ ᱠᱟᱱ ᱛᱟᱦᱮᱸ ᱠᱟᱱᱟ᱾ ᱩᱱᱤ ᱵᱟᱲᱟᱭ ᱠᱟᱱ ᱛᱟᱦᱮᱸ ᱠᱟᱱᱟ ᱡᱮ 39 ᱫᱷᱟᱣ ᱪᱟᱵᱩᱠ ᱛᱮᱠᱚ ᱫᱟᱞᱮᱭᱟ ᱟᱨ ᱟᱭᱟᱜ ᱦᱚᱲᱢᱚ ᱨᱮᱱᱟᱜ ᱡᱤᱞ ᱠᱚ ᱡᱚᱛᱚ ᱪᱷᱤᱛᱤᱨ ᱵᱤᱛᱤᱨ ᱪᱟᱵᱟᱜ ᱛᱟᱭᱟ᱾ ᱱᱚᱣᱟ ᱡᱤᱥᱩ ᱢᱟᱹᱥᱤ ᱵᱟᱲᱟᱭ ᱠᱟᱱ ᱛᱟᱦᱮᱸ ᱠᱟᱱᱟ᱾ ᱟᱸᱡᱚᱢ ᱯᱮ, ᱟᱹᱰᱤ ᱫᱷᱮᱭᱟᱱ ᱟᱛᱮ ᱟᱸᱡᱚᱢ᱾ ᱡᱤᱥᱩ ᱢᱟᱹᱥᱤ ᱵᱟᱲᱟᱭ ᱠᱟᱱ ᱛᱟᱦᱮᱸ ᱠᱟᱱᱟ᱾ ᱡᱤᱥᱩ ᱢᱟᱹᱥᱤ ᱵᱟᱲᱟᱭ ᱠᱟᱱ ᱛᱟᱦᱮᱸ ᱠᱟᱱᱟ ᱡᱮ ᱩᱱᱤ ᱵᱚᱞᱞᱚᱢ ᱛᱮᱠᱚ ᱵᱚᱥᱟᱭᱮᱭᱟ᱾ ᱡᱤᱥᱩ ᱢᱟᱹᱥᱤ ᱵᱟᱲᱟᱭ ᱠᱟᱱ ᱛᱟᱦᱮᱸ ᱠᱟᱱᱟ ᱡᱮ ᱩᱱᱤ ᱵᱚᱦᱚᱜ ᱨᱮ ᱡᱟᱹᱱᱩᱢ ᱴᱩᱯᱤ ᱠᱚ ᱦᱚᱨᱚᱜ ᱟᱭᱟ᱾ ᱡᱤᱥᱩ ᱢᱟᱹᱥᱤ ᱱᱚᱣᱟ ᱦᱚᱸᱭ ᱵᱟᱲᱟᱭ ᱠᱟᱱ ᱛᱟᱦᱮᱸ ᱠᱟᱱᱟ ᱡᱮ ᱠᱟᱴᱟ ᱨᱮ ᱠᱚᱱᱴᱟ ᱠᱚ ᱴᱷᱩᱠᱟᱹᱣ ᱟᱭᱟ᱾ ᱱᱚᱣᱟ ᱫᱚ ᱵᱟᱝ ᱠᱟᱱᱟ ᱡᱮ ᱡᱟᱦᱟᱸ ᱩᱱᱠᱩ ᱢᱟᱹᱱᱢᱤ ᱠᱚ ᱠᱚᱨᱟᱣ ᱮᱫᱟ, ᱚᱱᱟ ᱫᱚ ᱡᱤᱥᱩ ᱢᱟᱲᱟᱝ ᱠᱷᱚᱱ ᱵᱟᱭ ᱵᱟᱲᱟᱭ ᱠᱟᱱ ᱛᱟᱦᱮᱸ ᱠᱟᱱᱟ᱾ ᱡᱤᱥᱩ ᱵᱟᱲᱟᱭ ᱠᱟᱱ ᱛᱟᱦᱮᱸ ᱠᱟᱱᱟ ᱱᱚᱣᱟ᱾ ᱩᱱᱤ ᱫᱚ ᱤᱥᱥᱚᱨ ᱠᱟᱱᱟᱭ᱾ ᱪᱮᱫ ᱪᱮᱫ ᱦᱩᱭᱩᱜᱼᱟ ᱡᱚᱛᱚᱣᱟᱜ ᱮ ᱵᱟᱲᱟᱭᱟ᱾ ᱢᱤᱢᱤᱫᱴᱮᱡ ᱡᱟᱹᱱᱩᱢ ᱨᱮᱭᱟᱜ ᱢᱤᱱᱤᱝ ᱩᱱᱤ ᱵᱟᱲᱟᱭ ᱠᱟᱱ ᱛᱟᱦᱮᱸ ᱠᱟᱱᱟ᱾ ᱪᱮᱫᱟᱜ ᱡᱟᱹᱱᱩᱢ ᱴᱩᱯᱤ ᱥᱟᱦᱟᱣ ᱦᱩᱭᱩᱜ ᱛᱟᱭᱟ, ᱵᱟᱲᱟᱭ? ᱪᱮᱫᱟᱜ ᱡᱟᱹᱱᱩᱢ ᱴᱩᱯᱤ ᱡᱤᱥᱩ ᱥᱟᱦᱟᱣ ᱠᱮᱫᱟ? ᱟᱵᱚᱣᱟᱜ ᱢᱟᱭᱤᱱᱰ ᱨᱮ, ᱟᱵᱚᱣᱟᱜ ᱵᱚᱦᱚᱜ ᱨᱮ ᱡᱟᱦᱟᱸ ᱛᱤᱱᱟᱹᱜ ᱵᱟᱹᱲᱤᱡ ᱩᱭᱦᱟᱹᱨ ᱪᱤᱱᱛᱟᱹ ᱢᱮᱱᱟᱜᱼᱟ, ᱚᱱᱟ ᱵᱟᱹᱲᱤᱡ ᱩᱭᱦᱟᱹᱨ ᱪᱤᱱᱛᱟᱹ ᱠᱚ ᱟᱭᱟᱜ ᱵᱚᱦᱚᱜ ᱨᱮᱭᱟᱜ ᱢᱟᱭᱟᱢ ᱛᱮᱭ ᱟᱹᱨᱩᱵ ᱯᱷᱟᱨᱪᱟᱣ ᱫᱟᱲᱮᱭᱟᱜ ᱢᱟ, ᱚᱱᱟ ᱠᱷᱟᱹᱛᱤᱨ ᱛᱮ ᱵᱚᱦᱚᱜ ᱨᱮ ᱡᱟᱹᱱᱩᱢ ᱴᱩᱯᱤ ᱦᱚᱨᱚᱜ ᱞᱮᱫᱟ ᱡᱤᱥᱩ᱾ ᱵᱚᱦᱚᱜ ᱨᱮ ᱡᱟᱦᱟᱸ ᱛᱤᱱᱟᱹᱜ ᱨᱚᱠᱚᱢᱟᱜ ᱨᱳᱜᱽ ᱵᱤᱢᱟᱨ ᱟᱵᱚᱣᱟᱜ ᱦᱤᱡᱩᱜᱼᱟ, ᱵᱚᱦᱚᱜ ᱦᱟᱹᱥᱩ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱨᱚᱠᱚᱢᱟᱜ, ᱚᱱᱟ ᱨᱳᱜᱽ ᱵᱤᱢᱟᱨ ᱡᱤᱥᱩᱣᱟᱜ ᱚᱱᱟ ᱵᱚᱦᱚᱜ ᱨᱮᱭᱟᱜ ᱡᱟᱹᱱᱩᱢ ᱠᱷᱟᱹᱛᱤᱨ ᱛᱮ, ᱵᱚᱦᱚᱜ ᱨᱮ ᱡᱟᱦᱟᱸ ᱡᱟᱹᱱᱩᱢ ᱴᱩᱯᱤ ᱦᱚᱨᱚᱜ ᱞᱮᱫᱟ, ᱚᱱᱟ ᱢᱤᱢᱤᱫ ᱜᱚᱴᱮᱡ ᱡᱟᱹᱱᱩᱢ ᱠᱷᱟᱹᱛᱤᱨ ᱛᱮ ᱟᱵᱚ ᱡᱮᱢᱚᱱ ᱵᱚᱦᱚᱜ ᱨᱮᱱᱟᱜ ᱡᱚᱛᱚ ᱞᱮᱠᱟᱱᱟᱜ ᱨᱳᱜᱽ ᱵᱤᱢᱟᱨ ᱵᱮᱥᱚᱜ ᱛᱟᱵᱚᱱ ᱢᱟ, ᱚᱱᱟ ᱠᱷᱟᱹᱛᱤᱨ ᱛᱮ ᱵᱚᱦᱚᱜ ᱨᱮ ᱡᱤᱥᱩ ᱡᱟᱹᱱᱩᱢ ᱴᱩᱯᱤ ᱦᱚᱨᱚᱜ ᱞᱮᱫᱟ᱾ ᱱᱚᱣᱟ ᱵᱩᱡᱽ ᱦᱩᱭᱩᱜ ᱛᱟᱵᱚᱱᱟ᱾ ᱵᱩᱡᱷᱟᱹᱣ ᱠᱮᱫᱟ ᱯᱮ? ᱡᱤᱥᱩ ᱢᱟᱹᱥᱤ ᱟᱸᱜᱚᱪ ᱫᱚ ᱫᱷᱚᱨᱚᱢ ᱵᱚᱫᱚᱞ ᱫᱚ ᱵᱟᱝ ᱠᱟᱱᱟ᱾ ᱟᱭᱢᱟ ᱦᱚᱲ ᱱᱟᱣᱟ ᱯᱮ ᱦᱮᱡ ᱟᱠᱟᱱᱟ, ᱟᱯᱮᱧ ᱢᱮᱛᱟ ᱯᱮ ᱠᱟᱱᱟ, ᱱᱚᱣᱟ ᱩᱭᱦᱟᱹᱨ ᱠᱟᱛᱮ ᱫᱚ ᱟᱞᱚᱯᱮ ᱦᱤᱡᱩᱜᱼᱟ ᱡᱮ ᱟᱯᱮ ᱫᱚ ᱡᱮ ᱵᱤᱫᱤᱱ ᱨᱮᱫᱚ ᱥᱩᱞᱩᱠ ᱛᱮ ᱵᱟᱵᱚᱱ ᱛᱟᱦᱮᱱ ᱠᱟᱱ ᱛᱟᱦᱮᱸ ᱠᱟᱱᱟ, ᱱᱤᱛᱚᱜ ᱫᱚ ᱤᱥᱟᱹᱭᱚᱜᱼᱟ ᱵᱚᱱ ᱥᱮ ᱠᱷᱨᱤᱥᱴᱟᱱᱚᱜᱼᱟ ᱵᱚᱱ, ᱮᱱᱠᱷᱟᱱ ᱥᱩᱞᱩᱠ ᱛᱮᱵᱚᱱ ᱛᱟᱦᱮᱱᱟ, ᱚᱱᱟ ᱩᱭᱦᱟᱹᱨ ᱠᱟᱛᱮ ᱫᱚ ᱟᱞᱚᱯᱮ ᱦᱤᱡᱩᱜᱼᱟ᱾ ᱟᱨ ᱚᱱᱟ ᱩᱭᱦᱟᱹᱨ ᱠᱟᱛᱮ ᱯᱮ ᱦᱮᱡ ᱞᱮᱱᱠᱷᱟᱱ ᱫᱚ ᱟᱯᱮ ᱫᱚ ᱯᱨᱚᱵᱷᱩ, ᱟᱯᱮ ᱫᱚ ᱥᱩᱞᱩᱠ ᱫᱚ ᱵᱟᱯᱮ ᱧᱟᱢ ᱫᱟᱲᱮᱭᱟᱜᱼᱟ, ᱡᱤᱥᱩ ᱵᱟᱯᱮ ᱵᱟᱲᱟᱭ ᱫᱟᱲᱮᱭᱟᱜᱼᱟ, ᱤᱥᱥᱚᱨ ᱵᱟᱯᱮ ᱵᱟᱲᱟᱭ ᱫᱟᱲᱮᱭᱟᱜᱼᱟ᱾ ᱦᱟᱞᱮᱞᱩᱭᱟ᱾ ᱦᱟᱞᱮᱞᱩᱭᱟ᱾ ᱵᱩᱡᱽ ᱧᱟᱢ ᱫᱟᱯᱮ? ᱡᱤᱥᱩ ᱵᱟᱲᱟᱭ ᱠᱟᱱ ᱛᱟᱦᱮᱸ ᱠᱟᱱᱟ ᱱᱚᱣᱟ ᱠᱚ ᱦᱩᱭᱩᱜᱼᱟ᱾ ᱡᱤᱥᱩ ᱵᱟᱲᱟᱭ ᱠᱟᱱ ᱛᱟᱦᱮᱸ ᱠᱟᱱᱟ ᱡᱮ ᱠᱟᱴᱟ ᱨᱮᱦᱚᱸ ᱩᱱᱤ ᱠᱚᱱᱴᱟ ᱠᱚ ᱴᱷᱩᱠᱟᱹᱣ ᱮᱭᱟ, ᱛᱤ ᱨᱮ ᱠᱚᱱᱴᱟ ᱠᱚ ᱴᱷᱩᱠᱟᱹᱣ ᱮᱭᱟ᱾ ᱚᱱᱟᱛᱮ ᱡᱩᱫᱤ ᱠᱟᱴᱟ ᱨᱮᱭᱟᱜ ᱟᱢᱟᱜ ᱵᱤᱢᱟᱨ ᱢᱮᱱᱟᱜ ᱛᱟᱢᱟ, ᱠᱟᱴᱟ ᱨᱮᱭᱟᱜ ᱵᱤᱢᱟᱨ, ᱛᱤ ᱨᱮᱭᱟᱜ ᱵᱤᱢᱟᱨ, ᱡᱚᱛᱚᱣᱟᱜ ᱵᱮᱥ ᱞᱟᱹᱜᱤᱫ ᱛᱮ ᱡᱤᱥᱩ ᱠᱟᱴᱟᱭ ᱥᱟᱦᱟᱣ ᱟᱠᱟᱫᱟ᱾ ᱟᱢᱮᱱ᱾ ᱟᱨ ᱚᱱᱟᱛᱮ ᱡᱩᱫᱤ ᱠᱟᱴᱟ ᱨᱮ ᱟᱢ ᱡᱟᱦᱟᱱᱟᱜ ᱦᱟᱹᱥᱩ ᱠᱮᱫ ᱢᱮᱭᱟ, ᱡᱟᱦᱟᱱᱟᱜ ᱪᱤᱠᱟᱹ ᱠᱮᱫ ᱢᱮᱭᱟ, ᱚᱱᱟ ᱞᱟᱹᱜᱤᱫ ᱛᱮᱫᱚ ᱟᱞᱚᱢ ᱪᱤᱱᱛᱟᱹᱜᱼᱟ, ᱟᱞᱚᱢ ᱪᱤᱱᱛᱟᱹᱜᱼᱟ᱾ ᱚᱱᱟ ᱞᱟᱹᱜᱤᱫ ᱛᱮ ᱡᱤᱥᱩ ᱠᱚᱱᱴᱟᱭ ᱥᱟᱦᱟᱣ ᱟᱠᱟᱫᱟ᱾ ᱟᱢ ᱫᱚ ᱚᱱᱟ ᱠᱟᱛᱷᱟ ᱩᱭᱦᱟᱹᱨ ᱢᱮ, ᱚᱱᱟ ᱠᱟᱛᱷᱟ ᱟᱢᱟᱜ ᱢᱚᱪᱟᱛᱮ ᱥᱤᱠᱟᱹᱨ ᱢᱮ, ᱵᱤᱥᱥᱟᱹᱥᱚᱜ ᱢᱮ, ᱥᱤᱠᱟᱹᱨ ᱢᱮ, ᱢᱚᱪᱟᱛᱮ ᱨᱚᱲ ᱢᱮ, ᱟᱢᱟᱜ ᱠᱟᱴᱟ ᱨᱮᱱᱟᱜ ᱯᱨᱚᱵᱞᱮᱢ ᱪᱟᱵᱟᱜ ᱛᱟᱢᱟ, ᱟᱢᱟᱜ ᱛᱤ ᱨᱮᱭᱟᱜ ᱯᱨᱚᱵᱞᱮᱢ ᱪᱟᱵᱟᱜ ᱛᱟᱢᱟ᱾ ᱱᱚᱣᱟ ᱫᱚ ᱦᱩᱭᱩᱜ ᱠᱟᱱᱟ ᱨᱟᱱ᱾ ᱫᱚᱥᱟᱨ ᱠᱟᱛᱷᱟ, ᱟᱢᱟᱜ ᱠᱟᱴᱟ ᱦᱚᱛᱮᱡ ᱛᱮ, ᱟᱢᱟᱜ ᱛᱤ ᱦᱚᱛᱮᱡ ᱛᱮ ᱡᱟᱦᱟᱸ ᱛᱤᱱᱟᱹᱜ ᱠᱟᱹᱭ ᱦᱩᱭ ᱫᱟᱲᱮ ᱠᱚᱜᱼᱟ ᱥᱮ ᱦᱩᱭ ᱟᱠᱟᱱᱟ, ᱚᱱᱟ ᱠᱟᱹᱭ ᱠᱚ ᱟᱹᱨᱩᱵ ᱯᱷᱟᱨᱪᱟ ᱞᱟᱹᱜᱤᱫ ᱛᱮ ᱡᱤᱥᱩ ᱟᱭᱟᱜ ᱠᱟᱴᱟ ᱠᱷᱚᱱ ᱦᱚᱸ ᱢᱟᱭᱟᱢᱮ ᱞᱤᱸᱜᱤ ᱟᱠᱟᱫᱟ, ᱟᱭᱟᱜ ᱛᱤ ᱠᱷᱚᱱ ᱦᱚᱸ ᱢᱟᱭᱟᱢᱮ ᱞᱤᱸᱜᱤ ᱟᱠᱟᱫᱟ᱾ ᱢᱟᱹᱱᱢᱤ ᱜᱚᱴᱟ ᱦᱚᱲᱢᱚ ᱛᱮᱠᱚ ᱠᱟᱹᱭᱟ᱾ ᱚᱱᱟ ᱠᱷᱟᱹᱛᱤᱨ ᱛᱮ ᱟᱢᱟᱜ ᱠᱟᱴᱟ ᱦᱚᱛᱮᱡ ᱛᱮ ᱡᱟᱦᱟᱸ ᱠᱟᱹᱭ ᱦᱩᱭ ᱫᱟᱲᱮᱭᱟᱜᱼᱟ, ᱚᱱᱟ ᱠᱟᱹᱭ ᱟᱹᱨᱩᱵ ᱞᱟᱹᱜᱤᱫ ᱛᱮᱦᱚᱸ ᱡᱤᱥᱩᱣᱟᱜ ᱠᱟᱴᱟ ᱠᱷᱚᱱ ᱢᱟᱭᱟᱢ ᱡᱚᱨᱚ ᱟᱠᱟᱱᱟ᱾ ᱦᱟᱞᱮᱞᱩᱭᱟ᱾ ᱟᱢᱟᱜ ᱛᱤ ᱦᱚᱛᱮᱡ ᱛᱮ ᱡᱟᱦᱟᱸ ᱠᱟᱹᱭ ᱦᱩᱭ ᱫᱟᱲᱮᱭᱟᱜᱼᱟ, ᱚᱱᱟ ᱛᱤ ᱠᱷᱚᱱ ᱦᱚᱸ ᱢᱟᱭᱟᱢ ᱞᱤᱸᱜᱤ ᱟᱠᱟᱱᱟ᱾ ᱚᱱᱟ ᱦᱚᱲᱢᱚ ᱦᱚᱛᱮᱡ ᱛᱮ ᱡᱟᱦᱟᱸ ᱠᱟᱹᱭ ᱦᱩᱭ ᱫᱟᱲᱮᱭᱟᱜᱼᱟ, ᱚᱱᱟ ᱦᱚᱲᱢᱚ ᱨᱮ, ᱚᱱᱟ ᱠᱷᱟᱹᱛᱤᱨ ᱛᱮ ᱡᱤᱥᱩ 39 ᱴᱤ ᱪᱟᱵᱩᱠ ᱮ ᱥᱟᱦᱟᱣ ᱟᱠᱟᱫ, ᱪᱟᱵᱩᱠ ᱨᱮᱭᱟᱜ ᱫᱟᱞ ᱮ ᱥᱟᱦᱟᱣ ᱟᱠᱟᱫᱟ᱾ ᱜᱚᱜᱚᱱ, ᱢᱮᱱᱟᱢᱟ ᱛᱚ ᱱᱚᱰᱮ? ᱦᱮᱸ? ᱱᱚᱰᱮ ᱜᱮ ᱛᱟᱦᱮᱱ ᱢᱮ, ᱟᱞᱚᱢ ᱪᱟᱞᱟᱜᱼᱟ᱾ ᱤᱴᱟᱹ ᱵᱷᱟᱹᱴᱤ ᱛᱤᱧ ᱪᱟᱞᱟᱣ ᱠᱟᱛᱮ ᱪᱮᱫ ᱞᱟᱵᱷ? ᱛᱤᱱᱟᱹᱜ ᱠᱟᱹᱢᱤ ᱵᱟᱝ ᱦᱩᱭᱩᱜ ᱠᱟᱱᱟ᱾ ᱦᱟᱞᱮᱞᱩᱭᱟ᱾ ᱪᱟᱵᱩᱠ, ᱚᱱᱟ ᱪᱟᱵᱩᱠ ᱱᱚᱝᱠᱟ ᱞᱮᱠᱟᱱᱟᱜ ᱪᱟᱵᱩᱠ ᱛᱟᱦᱮᱸ ᱠᱟᱱᱟ᱾ ᱤᱧ ᱩᱫᱩᱜ ᱫᱟᱲᱮᱭᱟᱯᱮ ᱠᱷᱟᱱ ᱫᱚ ᱵᱮᱥ ᱠᱚᱜᱼᱟ, ᱢᱮᱱᱠᱷᱟᱱ ᱤᱧ ᱴᱷᱮᱱ ᱵᱮᱵᱚᱥᱛᱷᱟ ᱵᱟᱹᱱᱩᱜᱼᱟ᱾ ᱡᱟᱦᱟᱸ ᱛᱤᱥᱤᱧ ᱩᱫᱩᱜ ᱟᱯᱮᱭᱟ᱾ ᱚᱱᱟ ᱪᱟᱵᱩᱠ ᱱᱚᱝᱠᱟ ᱛᱟᱦᱮᱸ ᱠᱟᱱᱟ, ᱚᱱᱟ ᱱᱟᱹᱲᱤ, ᱵᱤᱨ ᱨᱮ ᱱᱚᱝᱠᱟᱱ ᱢᱤᱫᱴᱮᱱ ᱱᱟᱹᱲᱤ ᱛᱮ ᱵᱮᱱᱟᱣ ᱟᱠᱟᱱ ᱛᱟᱦᱮᱸ ᱠᱟᱱᱟ᱾ ᱢᱤᱫᱴᱮᱱ ᱱᱟᱹᱲᱤ ᱟᱹᱰᱤ ᱥᱚᱠᱛᱚ ᱜᱮᱭᱟ, ᱟᱹᱰᱤ ᱵᱟᱢ ᱛᱚᱯᱟᱜ ᱫᱟᱲᱮᱭᱟᱜᱼᱟ, ᱚᱱᱠᱟ ᱢᱮᱱᱟᱜᱼᱟ ᱥᱮ? ᱚᱱᱠᱟ ᱱᱟᱹᱲᱤ ᱟᱹᱰᱤ ᱥᱚᱠᱛᱚ᱾ ᱚᱱᱟ ᱱᱟᱹᱲᱤ ᱨᱮ ᱦᱩᱰᱤᱧ ᱦᱩᱰᱤᱧ ᱡᱟᱹᱱᱩᱢ ᱛᱮ ᱯᱮᱨᱮᱡ ᱠᱚᱜᱼᱟ, ᱚᱱᱠᱟᱱ ᱱᱟᱹᱲᱤ᱾ ᱟᱨ ᱚᱱᱠᱟᱱᱟᱜ ᱱᱟᱹᱲᱤ ᱛᱮ ᱪᱟᱵᱩᱠ ᱫᱚ ᱵᱮᱱᱟᱣ ᱟᱠᱟᱱ ᱛᱟᱦᱮᱸ ᱠᱟᱱᱟ᱾ ᱟᱨ ᱚᱱᱟ ᱪᱟᱵᱩᱠ ᱡᱚᱠᱷᱚᱱ ᱡᱤᱥᱩᱣᱟᱜ ᱦᱚᱲᱢᱚ ᱨᱮᱠᱚ ᱫᱟᱞᱮᱫ ᱛᱟᱦᱮᱸ ᱠᱟᱱᱟ, ᱫᱟᱞᱮ ᱠᱟᱱ ᱛᱟᱦᱮᱸ ᱠᱟᱱᱟ ᱠᱚ, ᱚᱱᱟ ᱪᱟᱵᱩᱠ ᱡᱚᱠᱷᱚᱱ ᱟᱭᱟᱜ ᱦᱚᱲᱢᱚ ᱨᱮ ᱯᱟᱲᱟᱜ ᱠᱟᱱ ᱛᱟᱦᱮᱸ ᱠᱟᱱᱟ, ᱩᱱ ᱡᱚᱠᱷᱟᱡ ᱟᱭᱟᱜ ᱦᱚᱲᱢᱚ ᱨᱮ ᱚᱱᱟ ᱪᱟᱵᱩᱠ ᱱᱚᱝᱠᱟ ᱫᱟᱞᱮ ᱠᱷᱟᱱ ᱫᱚ ᱪᱮᱫ ᱯᱩᱨᱟᱹ ᱵᱮᱫᱷᱟᱣ ᱪᱟᱵᱟᱜᱼᱟ ᱥᱮ? ᱯᱩᱨᱟᱹ ᱵᱮᱫᱷᱟᱜ ᱠᱟᱱ ᱛᱟᱦᱮᱸ ᱠᱟᱱᱟ᱾ ᱟᱨ ᱚᱱᱟ ᱢᱤᱢᱤᱫᱴᱮᱡ ᱡᱟᱹᱱᱩᱢ ᱚᱱᱟ ᱦᱚᱲᱢᱚ ᱨᱮ ᱯᱩᱨᱟᱹ ᱜᱟᱛᱷᱟᱣ ᱩᱛᱟᱹᱨᱚᱜ ᱠᱟᱱ ᱛᱟᱦᱮᱸ ᱠᱟᱱᱟ᱾ ᱟᱫᱚ ᱚᱱᱟ ᱡᱚᱠᱷᱚᱱ ᱜᱟᱛᱷᱟᱜᱼᱟ, ᱱᱚᱛᱮ ᱫᱟᱞᱮ ᱠᱟᱱᱟ ᱠᱚ, ᱢᱮᱱᱠᱷᱟᱱ ᱦᱚᱲᱢᱚ, ᱠᱩᱴᱩ ᱦᱚᱲᱢᱚ ᱨᱮᱠᱚ ᱫᱟᱞᱮ ᱠᱟᱱ ᱛᱟᱦᱮᱸ ᱠᱟᱱᱟ᱾ ᱠᱨᱩᱥ ᱠᱚᱨᱮ ᱯᱮ ᱧᱮᱞ, ᱱᱚᱝᱠᱟ ᱪᱷᱚᱵᱤ ᱠᱚᱨᱮ ᱯᱮ ᱧᱮᱞ ᱟᱠᱟᱫᱟ ᱥᱮ? ᱦᱮᱸ, ᱡᱤᱥᱩᱣᱟᱜ ᱤᱭᱟᱹ, ᱩᱱᱤ ᱫᱚ ᱠᱩᱴᱩ ᱦᱚᱲᱢᱚ ᱠᱟᱛᱮ ᱠᱚ ᱫᱟᱞᱮ ᱠᱟᱱ ᱛᱟᱦᱮᱸ ᱠᱟᱱᱟ᱾ ᱢᱟᱱᱮ ᱚᱱᱟ ᱪᱟᱵᱩᱠ ᱯᱩᱨᱟᱹ ᱦᱚᱲᱢᱚ ᱨᱮ ᱵᱮᱫᱷᱟᱜ ᱠᱟᱱ ᱛᱟᱦᱮᱸ ᱠᱟᱱᱟ, ᱟᱨ ᱚᱱᱟ ᱡᱟᱹᱱᱩᱢ ᱡᱚᱛᱚ ᱚᱱᱟ ᱦᱚᱲᱢᱚ ᱨᱮ ᱵᱤᱫᱚᱜ ᱠᱟᱱ ᱛᱟᱦᱮᱸ ᱠᱟᱱᱟ᱾ ᱟᱨ ᱡᱚᱠᱷᱚᱱ ᱚᱱᱟ ᱪᱟᱵᱩᱠ ᱟᱫᱚ ᱫᱚᱦᱲᱟ ᱩᱱᱤ ᱦᱚᱲ ᱡᱟᱦᱟᱸᱭ ᱫᱟᱫᱟᱞᱤᱡ, ᱩᱱᱤ ᱫᱚᱦᱲᱟ ᱡᱚᱠᱷᱚᱱᱮ ᱜᱚᱦᱚᱲ ᱨᱟᱠᱟᱵ ᱮᱫᱟ, ᱛᱚᱠᱷᱚᱱ ᱫᱚ ᱦᱚᱲᱢᱚ ᱨᱮᱱᱟᱜ ᱡᱤᱞ ᱠᱚᱨᱮ ᱚᱱᱮ ᱡᱮ ᱡᱟᱹᱱᱩᱢ ᱫᱚ ᱡᱮ ᱪᱩᱵᱟᱹᱜ ᱵᱚᱞᱚ ᱟᱠᱟᱱ ᱛᱟᱦᱮᱸ ᱠᱟᱱᱟ, ᱚᱱᱟ ᱫᱚ ᱪᱤᱠᱟᱹᱜᱼᱟ? ᱩᱱᱤ ᱫᱚ ᱨᱟᱫ ᱨᱟᱫᱟᱣ ᱛᱮ ᱜᱚᱦᱚᱲ ᱟᱹᱜᱩᱭᱟ ᱛᱚ᱾ ᱟᱨ ᱩᱱᱤ ᱢᱟ ᱵᱟᱹᱭ ᱵᱟᱹᱭ ᱛᱮᱢᱟ ᱵᱟᱭ ᱜᱚᱦᱚᱲ ᱮᱫᱟ, ᱩᱱᱤ ᱢᱟ ᱦᱤᱝᱥᱟᱹ ᱠᱟᱛᱮ ᱫᱟᱞᱮ ᱠᱟᱱᱟ, ᱦᱤᱝᱥᱟᱹ ᱠᱟᱛᱮ ᱜᱚᱦᱚᱲ ᱮᱫᱟ᱾ ᱢᱟᱱᱮ ᱫᱚ ᱩᱱᱤ ᱫᱚ, ᱢᱟᱱᱮ ᱩᱱᱤ ᱵᱟᱡᱟᱜ ᱢᱟ, ᱚᱱᱟ ᱜᱮᱛᱟᱭ ᱛᱚ ᱩᱱᱤᱭᱟᱜ ᱞᱚᱠᱠᱷᱚ ᱫᱚ᱾ ᱟᱨ ᱩᱱ ᱡᱚᱠᱷᱟᱡ ᱚᱱᱟ ᱡᱤᱞ ᱠᱚ ᱯᱩᱨᱟᱹ ᱢᱟᱱᱮ ᱯᱚᱥᱟᱜ ᱤᱫᱤᱜ, ᱪᱟᱜᱟᱲ ᱤᱫᱤᱜ ᱠᱟᱱ ᱛᱟᱦᱮᱸᱫ᱾ ᱚᱱᱠᱟ ᱠᱟᱛᱮ 39 ᱫᱷᱟᱣ ᱠᱚ ᱫᱟᱞ ᱞᱮᱫᱮᱭᱟ᱾ ᱱᱚᱣᱟ ᱨᱮᱱᱟᱜ ᱢᱤᱱᱤᱝ ᱪᱮᱫ ᱠᱟᱱᱟ? ᱢᱟᱨᱮ ᱱᱤᱭᱚᱢ ᱨᱮ 39 ᱴᱤ ᱵᱳᱭ ᱢᱮᱱᱟᱜᱼᱟ, ᱯᱩᱛᱷᱤ ᱢᱮᱱᱟᱜᱼᱟ᱾ ᱢᱟᱨᱮ ᱱᱤᱭᱚᱢ ᱨᱮ ᱛᱤᱱᱟᱹᱜ ᱯᱩᱛᱷᱤ ᱢᱮᱱᱟᱜᱼᱟ? 39 ᱴᱤ᱾ ᱢᱟᱱᱮ ᱡᱤᱥᱩᱣᱟᱜ ᱦᱤᱡᱩᱜ ᱢᱟᱲᱟᱝ ᱡᱟᱦᱟᱸ 39 ᱴᱤ ᱵᱮᱵᱚᱥᱛᱷᱟ ᱛᱟᱦᱮᱸ ᱠᱟᱱᱟ, ᱚᱱᱟ ᱵᱮᱵᱚᱥᱛᱷᱟ ᱫᱚ 39ᱴᱤ ᱪᱟᱵᱩᱠ ᱦᱚᱛᱮᱡ ᱛᱮ ᱪᱟᱵᱟᱣ ᱟᱠᱟᱱᱟ᱾ ᱦᱚᱲ ᱱᱤᱛᱚᱜ ᱡᱟᱦᱟᱸ ᱛᱤᱱᱟᱹᱜ ᱠᱚ ᱢᱮᱱᱟ, "ᱥᱩᱠᱨᱤ ᱡᱤᱞ ᱟᱞᱚᱢ ᱡᱚᱢᱟ, ᱦᱟᱱᱟ ᱵᱟᱢ ᱡᱚᱢᱟ, ᱦᱟᱱᱟ ᱵᱟᱢ ᱱᱚᱝᱠᱟ ᱫᱟᱲᱮᱭᱟᱜᱼᱟ", ᱚᱱᱟ ᱠᱚᱫᱚ ᱡᱚᱛᱚ ᱵᱮᱠᱟᱨ ᱠᱟᱛᱷᱟ ᱠᱟᱱᱟ᱾ ᱪᱮᱫᱟᱜ ᱥᱮ ᱚᱱᱟ ᱫᱚ ᱡᱤᱥᱩ ᱚᱱᱟ ᱠᱷᱟᱹᱛᱤᱨ ᱛᱮ ᱪᱟᱵᱩᱠᱮ ᱡᱚᱢ ᱟᱠᱟᱫᱟ, ᱡᱮᱢᱚᱱ ᱚᱱᱟ ᱠᱚ ᱡᱚᱛᱚᱭ ᱢᱮᱴᱟᱣ ᱫᱟᱲᱮᱭᱟᱜ ᱢᱟ᱾ ᱚᱱᱟ ᱨᱤᱛᱤ ᱨᱮᱣᱟᱡᱽ, ᱚᱱᱟ ᱵᱮᱵᱚᱥᱛᱷᱟ, ᱚᱱᱟ ᱫᱚ ᱮᱱᱦᱤᱞᱳᱜ ᱨᱮᱜᱮ ᱢᱮᱴᱟᱣ ᱟᱠᱟᱱᱟ᱾ 39ᱴᱤ ᱪᱟᱵᱩᱠ ᱦᱚᱛᱮᱡ ᱛᱮ, ᱚᱱᱟ ᱦᱚᱛᱮᱡ ᱛᱮ ᱵᱟᱭᱵᱮᱞ ᱨᱮ, ᱪᱮᱫᱟᱜ ᱥᱮ 39ᱴᱤ ᱯᱩᱥᱛᱚᱠ ᱢᱮᱱᱟᱜᱼᱟ ᱟᱨ 39ᱴᱤ ᱪᱟᱵᱩᱠ ᱜᱮ ᱡᱤᱥᱩᱭ ᱡᱚᱢ ᱞᱮᱫᱟ᱾ ᱟᱢᱮᱱ᱾ ᱦᱟᱞᱮᱞᱩᱭᱟ, ᱦᱟᱞᱮᱞᱩᱭᱟ᱾ ᱱᱚᱣᱟ ᱠᱚᱫᱚ ᱡᱤᱥᱩᱭ ᱵᱟᱲᱟᱭ ᱠᱟᱱ ᱛᱟᱦᱮᱸ ᱠᱟᱱᱟ᱾ ᱡᱤᱥᱩ ᱱᱚᱣᱟ ᱠᱚᱭ ᱵᱟᱲᱟᱭ ᱠᱟᱱ ᱛᱟᱦᱮᱸ ᱠᱟᱱᱟ ᱡᱮ ᱱᱚᱝᱠᱟ ᱥᱟᱦᱟᱣ ᱦᱩᱭᱩᱜ ᱛᱤᱧᱟ᱾ ᱤᱱᱟᱹ ᱛᱟᱭᱚᱢ ᱠᱨᱩᱥ ᱨᱮᱠᱚ ᱟᱠᱟᱭᱮᱭᱟ, ᱚᱱᱟ ᱦᱚᱸ ᱡᱤᱥᱩ ᱵᱟᱲᱟᱭ ᱠᱟᱱ ᱛᱟᱦᱮᱸ ᱠᱟᱱᱟ᱾ ᱵᱚᱞᱞᱚᱢ ᱛᱮᱠᱚ ᱥᱚᱵᱚᱜᱮᱭᱟ, ᱚᱱᱟ ᱦᱚᱸ ᱡᱤᱥᱩ ᱵᱟᱲᱟᱭ ᱠᱟᱱ ᱛᱟᱦᱮᱸ ᱠᱟᱱᱟ᱾ ᱤᱱᱟᱹ ᱛᱟᱭᱚᱢ ᱡᱤᱥᱩ ᱱᱚᱣᱟ ᱦᱚᱸᱭ ᱵᱟᱲᱟᱭ ᱠᱟᱱ ᱛᱟᱦᱮᱸ ᱠᱟᱱᱟ ᱡᱮ ᱩᱱᱤ ᱫᱚ ᱟᱡ ᱨᱮᱱ ᱵᱟᱵᱟ ᱦᱚᱛᱮᱡ ᱛᱮ, ᱟᱡ ᱨᱮᱱ ᱵᱟᱵᱟ ᱴᱷᱮᱱ, ᱢᱟᱱᱮ ᱯᱤᱛᱟ ᱤᱥᱥᱚᱨ ᱠᱷᱚᱱ ᱛᱤᱥ ᱜᱮ ᱵᱟᱭ ᱪᱷᱟᱰᱟᱣ ᱠᱟᱱ ᱛᱟᱦᱮᱸ ᱠᱟᱱᱟ᱾ ᱩᱱᱤ ᱠᱷᱚᱱ ᱩᱱᱤ ᱫᱚ ᱪᱷᱟᱰᱟᱜ ᱦᱩᱭᱩᱜ ᱛᱟᱭᱟ᱾ ᱪᱮᱫᱟᱜ? ᱪᱮᱫᱟᱜ ᱥᱮ ᱢᱟᱹᱱᱢᱤᱭᱟᱜ ᱠᱟᱹᱭ ᱟᱡ ᱪᱮᱛᱟᱱ ᱨᱮ ᱫᱤᱯᱤᱞ ᱡᱚᱝ ᱠᱟᱱᱟ ᱥᱮ ᱜᱚᱜ ᱡᱚᱝ ᱠᱟᱱᱟ᱾ ᱚᱱᱟ ᱠᱷᱟᱹᱛᱤᱨ ᱛᱮ ᱤᱥᱥᱚᱨ ᱵᱟᱵᱟ, ᱪᱮᱫᱟᱜ ᱥᱮ ᱤᱥᱥᱚᱨ ᱫᱚᱭ ᱥᱚᱱᱚᱛ ᱜᱮᱭᱟ, ᱟᱸᱡᱚᱢ ᱯᱮ, ᱤᱥᱥᱚᱨ ᱫᱚᱭ ᱥᱚᱱᱚᱛ ᱜᱮᱭᱟ, ᱯᱚᱵᱤᱛᱨᱚ ᱜᱮᱭᱟᱭ, ᱚᱱᱟ ᱠᱷᱟᱹᱛᱤᱨ ᱛᱮ ᱩᱱᱤ ᱫᱚ ᱟᱡ ᱨᱮᱱ ᱦᱚᱯᱚᱱ ᱥᱟᱶ ᱛᱮᱦᱚᱸ ᱵᱟᱭ ᱥᱚᱢᱡᱷᱚᱛᱟ ᱫᱟᱲᱮᱣᱟᱫᱟ, ᱵᱟᱭ ᱠᱚᱭᱚᱜ ᱫᱟᱲᱮᱣᱟᱫᱟ᱾ ᱩᱱᱤ ᱴᱷᱮᱱ ᱠᱷᱚᱱ ᱟᱭᱟᱜ ᱢᱮᱫᱦᱟᱭ ᱥᱟᱦᱟ ᱞᱮᱫᱟ ᱤᱥᱥᱚᱨ᱾ ᱚᱱᱟ ᱠᱷᱟᱹᱛᱤᱨ ᱛᱮ ᱡᱤᱥᱩ ᱪᱚᱛᱩᱨᱛᱷᱚ ᱵᱟᱹᱱᱤ ᱨᱮ ᱢᱮᱱ ᱞᱮᱫᱟ, "ᱮ ᱨᱮᱱ ᱤᱥᱥᱚᱨ, ᱮ ᱨᱮᱱ ᱤᱥᱥᱚᱨ, ᱪᱮᱫᱟᱜ ᱟᱢᱮᱢ ᱵᱟᱹᱜᱤᱣᱟᱹᱫᱤᱧᱟ? ᱮ ᱨᱮᱱ ᱤᱥᱥᱚᱨ, ᱮ ᱨᱮᱱ ᱤᱥᱥᱚᱨ, ᱪᱮᱫᱟᱜ ᱟᱢᱮᱢ ᱵᱟᱹᱜᱤᱣᱟᱹᱫᱤᱧᱟ? ᱮᱞᱤ, ᱮᱞᱤ, ᱞᱟᱢᱟ ᱥᱟᱵᱟᱠᱛᱟᱱᱤ?" ᱢᱮᱱ ᱞᱮᱫᱟᱭ ᱡᱮ, "ᱟᱢ ᱪᱮᱫᱟᱜ ᱮᱢ ᱵᱟᱹᱜᱤᱣᱟᱹᱫᱤᱧᱟ? ᱪᱮᱫ ᱠᱷᱟᱹᱛᱤᱨ ᱮᱢ ᱵᱟᱹᱜᱤᱣᱟᱹᱫᱤᱧᱟ?" ᱛᱚ ᱚᱱᱟ ᱢᱤᱫᱴᱮᱱ ᱜᱮ ᱠᱟᱨᱚᱱ, ᱡᱮ ᱤᱥᱥᱚᱨᱟᱜ ᱢᱟᱱᱮ ᱯᱚᱵᱤᱛᱨᱚᱛᱟ ᱥᱟᱶᱛᱮ, ᱤᱥᱥᱚᱨᱟᱜ ᱯᱚᱵᱤᱛᱨᱚᱛᱟ, ᱩᱱᱤ ᱛᱟᱦᱞᱮ ᱤᱥᱥᱚᱨ, ᱵᱟᱵᱟ ᱤᱥᱥᱚᱨ, ᱟᱯᱩᱧ ᱤᱥᱥᱚᱨ, ᱛᱤᱱᱟᱹᱜ ᱠᱷᱟᱹᱴᱤᱣᱟ, ᱛᱤᱱᱟᱹᱜ ᱯᱚᱵᱤᱛᱨᱚᱣᱟ, ᱡᱮ ᱩᱱᱤ ᱟᱡ ᱨᱮᱱ ᱮᱠᱟᱯᱩᱛ ᱦᱚᱯᱚᱱ ᱡᱤᱥᱩ ᱢᱟᱹᱥᱤ, ᱡᱟᱦᱟᱸᱭ ᱟᱡ ᱥᱟᱶᱛᱮ ᱛᱟᱦᱮᱸ ᱠᱟᱱᱟ, ᱩᱱᱤ ᱦᱚᱸ ᱡᱚᱠᱷᱚᱱ ᱠᱟᱹᱭ ᱨᱮᱭᱟᱜ ᱵᱚᱡᱷᱟ ᱡᱚᱠᱷᱚᱱᱮ ᱜᱚᱜ ᱡᱚᱝ ᱮᱱᱟ, ᱩᱱ ᱡᱚᱠᱷᱟᱡ ᱩᱱᱤ ᱴᱷᱮᱱ ᱠᱷᱚᱱ ᱟᱭᱟᱜ ᱢᱮᱫ ᱮ ᱥᱟᱦᱟ ᱞᱮᱫᱟ᱾ ᱤᱥᱥᱚᱨ ᱱᱩᱱᱟᱹᱜ ᱯᱚᱵᱤᱛᱨᱚᱣᱟ, ᱟᱨ ᱱᱚᱣᱟ ᱫᱷᱟᱹᱨᱛᱤ ᱨᱮᱱ ᱦᱚᱲ ᱩᱱᱤ ᱤᱥᱥᱚᱨ ᱥᱟᱞᱟᱜ ᱛᱮ ᱢᱤᱢᱤᱫᱴᱮᱡ ᱵᱷᱩᱞᱵᱷᱟᱞ, ᱵᱷᱩᱞᱵᱷᱟᱞ ᱪᱚᱨᱤᱛᱨᱚ ᱨᱮᱱ ᱦᱚᱲ ᱠᱚ ᱢᱮᱥᱟ ᱠᱚᱣᱟ᱾ ᱵᱷᱩᱞᱵᱷᱟᱞ ᱪᱚᱨᱤᱛᱨᱚ ᱨᱮᱱ, ᱡᱟᱦᱟᱸᱭ ᱫᱚ ᱫᱩᱱᱤᱭᱟᱹ ᱨᱮᱱᱟᱜ ᱞᱤᱞᱟᱹ ᱠᱷᱮᱞᱟ, ᱫᱩᱱᱤᱭᱟᱹ ᱨᱮᱱᱟᱜ ᱠᱟᱱᱰᱚ ᱠᱟᱨᱠᱷᱟᱱᱟ, ᱚᱥᱛᱨᱚ ᱥᱚᱥᱛᱨᱚ, ᱡᱩᱫᱽᱫᱷᱚ ᱵᱤᱜᱽᱨᱚᱦᱚ, ᱩᱱᱠᱩ ᱠᱚ ᱢᱮᱱᱟ ᱩᱱᱤ ᱤᱥᱥᱚᱨ ᱟᱨ ᱱᱩᱭ ᱢᱤᱫ ᱜᱮᱭᱟ ᱠᱚ᱾ ᱵᱟᱝᱟ, ᱛᱤᱥ ᱜᱮ ᱵᱟᱝ ᱦᱩᱭ ᱫᱟᱲᱮᱭᱟᱜᱼᱟ᱾ ᱡᱟᱦᱟᱸᱭ ᱤᱥᱚᱨ ᱯᱚᱵᱤᱛᱨᱚ ᱠᱟᱱᱟᱭ, ᱩᱱᱤ ᱫᱚ ᱟᱡᱨᱮᱱ ᱦᱚᱯᱚᱱ ᱥᱟᱞᱟᱜ ᱛᱮᱦᱚᱸ ᱵᱟᱭ ᱠᱚᱢᱯᱨᱚᱢᱟᱭᱤᱡᱽ ᱠᱟᱫᱟ᱾ ᱟᱢᱮᱱ᱾ ᱦᱟᱞᱮᱞᱩᱭᱟ᱾ ᱟᱵᱚ ᱫᱚᱵᱚᱱ ᱢᱮᱱᱟ, ᱤᱧ ᱨᱮᱱ ᱦᱚᱯᱚᱱ, ᱤᱧ ᱨᱮᱱ ᱜᱤᱫᱽᱨᱟᱹ, ᱤᱧ ᱨᱮᱱ ᱟᱭᱳ, ᱤᱧ ᱨᱮᱱ ᱵᱟᱵᱟ, ᱟᱵᱚ ᱨᱤᱞᱮᱥᱚᱱ ᱵᱟᱵᱚᱱ ᱟᱲᱟᱜ ᱞᱟᱹᱜᱤᱫᱚᱜᱼᱟ᱾ ᱢᱮᱱᱠᱷᱟᱱ ᱤᱥᱚᱨ ᱧᱮᱞᱮ ᱯᱮ, ᱟᱵᱚ ᱱᱚᱝᱠᱟᱭ ᱫᱩᱞᱟᱹᱲ ᱠᱮᱫ ᱵᱚᱱᱟ ᱡᱮ ᱟᱵᱚ ᱞᱟᱹᱜᱤᱫ ᱛᱮ ᱟᱡ ᱨᱮᱱ ᱦᱚᱯᱚᱱ ᱥᱟᱶ ᱛᱮᱦᱚᱸ ᱵᱟᱭ ᱠᱚᱢᱯᱨᱚᱢᱟᱭᱤᱡᱽ ᱞᱮᱫᱟ᱾ ᱩᱱᱤ ᱟᱲᱟᱜ ᱜᱤᱰᱤ ᱠᱟᱫᱮᱭᱟ᱾ ᱟᱨ ᱡᱚᱛᱚ ᱠᱟᱹᱭ ᱢᱟᱹᱱᱢᱤᱭᱟᱜ ᱵᱚᱡᱷᱟ ᱡᱤᱥᱩ ᱟᱡ ᱮ ᱜᱚᱜ ᱠᱮᱫᱟ᱾ ᱡᱤᱥᱩ ᱛᱤᱱᱟᱹᱜ ᱫᱩᱞᱟᱹᱲ ᱠᱮᱫ ᱵᱚᱱᱟ ᱡᱮ ᱟᱡ ᱵᱟᱵᱟ, ᱟᱡ ᱨᱮᱱ ᱮᱠᱟᱯᱩᱛ ᱵᱟᱵᱟ, ᱡᱟᱦᱟᱸᱭ ᱥᱟᱶᱛᱮ ᱩᱱᱤ ᱫᱚ ᱛᱤᱥ ᱜᱮ ᱵᱟᱭ ᱪᱷᱟᱹᱰᱤ ᱠᱟᱱᱟ, ᱩᱱᱤ ᱟᱡ ᱵᱟᱵᱟ ᱥᱟᱶ ᱛᱮᱦᱚᱸ ᱩᱱᱤ ᱪᱷᱟᱰᱟᱜ ᱞᱟᱹᱜᱤᱫ ᱛᱮ ᱨᱮᱰᱤᱭᱮᱱᱟ, ᱚᱱᱟ ᱫᱩᱠ ᱥᱟᱦᱟᱣ ᱞᱟᱹᱜᱤᱫ ᱛᱮ ᱨᱮᱰᱤᱭᱮᱱᱟ᱾ ᱟᱨᱮ ᱢᱮᱱ ᱠᱮᱫᱟ, "ᱵᱟᱵᱟ, ᱟᱢᱟᱜ ᱥᱟᱱᱟ ᱜᱮ ᱯᱩᱨᱟᱹᱜ ᱢᱟ, ᱤᱧᱟᱹᱜ ᱫᱚ ᱵᱟᱝ᱾" ᱪᱮᱫᱟᱜ ᱥᱮ ᱢᱟᱱᱣᱟ ᱥᱚᱢᱟᱡᱽ ᱵᱟᱧᱪᱟᱣ ᱠᱚ ᱦᱩᱭᱩᱜᱼᱟ, ᱢᱟᱹᱱᱢᱤ ᱯᱟᱨᱟᱝᱜᱚᱛ ᱮᱢᱟ ᱠᱚ ᱦᱩᱭᱩᱜᱼᱟ, ᱥᱟᱱᱛᱟᱲ ᱥᱚᱢᱟᱡᱽ ᱯᱟᱨᱟᱝᱜᱚᱛ ᱮᱢᱟ ᱠᱚ ᱦᱩᱭᱩᱜᱼᱟ, ᱫᱤᱠᱩ ᱯᱟᱨᱟᱝᱜᱚᱛ ᱮᱢᱟ ᱠᱚ ᱦᱩᱭᱩᱜᱼᱟ, ᱥᱟᱦᱮᱵ ᱠᱚ ᱯᱟᱨᱟᱝᱜᱚᱛ ᱮᱢᱟ ᱠᱚ ᱦᱩᱭᱩᱜᱼᱟ᱾ ᱤᱧ ᱡᱩᱫᱤ ᱵᱟᱹᱧ ᱫᱟᱲᱮᱭᱟᱜᱼᱟ, ᱛᱟᱦᱚᱞᱮ ᱦᱚᱲ ᱯᱟᱨᱟᱝᱜᱚᱛ ᱵᱟᱠᱚ ᱧᱟᱢᱟ᱾ ᱚᱱᱟ ᱠᱷᱟᱹᱛᱤᱨ ᱛᱮ ᱱᱚᱣᱟ ᱠᱚ ᱥᱟᱦᱟᱣ ᱞᱟᱹᱜᱤᱫ ᱛᱮ ᱤᱧ ᱫᱚ ᱨᱮᱰᱤ ᱢᱤᱱᱟᱹᱧᱟ, ᱟᱢ ᱠᱷᱚᱱ ᱥᱟᱦᱟᱜ ᱞᱟᱹᱜᱤᱫ ᱛᱮ ᱨᱮᱰᱤ ᱢᱤᱱᱟᱹᱧᱟ᱾ ᱡᱤᱥᱩ ᱟᱵᱚᱭ ᱫᱩᱞᱟᱹᱲ ᱠᱮᱫ ᱵᱚᱱ ᱠᱷᱟᱹᱛᱤᱨ ᱛᱮ ᱟᱵᱚ ᱞᱟᱹᱜᱤᱫ ᱛᱮ ᱟᱡ ᱵᱟᱵᱟ ᱴᱷᱮᱱ ᱠᱷᱚᱱ ᱪᱷᱟᱰᱟᱭᱮᱱᱟᱭ, ᱚᱱᱟ ᱦᱚᱸᱭ ᱥᱤᱠᱟᱹᱨ ᱠᱮᱫᱟ᱾ ᱢᱮᱱᱠᱷᱟᱱ ᱟᱵᱚ ᱡᱤᱥᱩ ᱞᱟᱹᱜᱤᱫ ᱛᱮ ᱱᱟᱥᱮᱱᱟᱜ ᱟᱭᱳ ᱵᱟᱵᱟ ᱠᱷᱚᱱ ᱪᱷᱟᱰᱟᱜ ᱦᱩᱭᱩᱜ ᱛᱟᱵᱚᱱᱟ, ᱚᱱᱟ ᱵᱟᱵᱚᱱ ᱥᱤᱠᱟᱹᱨ ᱞᱟᱹᱜᱤᱫᱚᱜᱼᱟ᱾ ᱪᱮᱫ ᱞᱮᱠᱟᱱ ᱛᱟᱵᱚᱱᱟ ᱫᱩᱞᱟᱹᱲ? ᱛᱤᱱ ᱫᱤᱱ ᱨᱮᱱ ᱟᱵᱚᱨᱮᱱ ᱟᱭᱳ ᱵᱟᱵᱟ ᱠᱟᱱᱟ ᱠᱚ? ᱛᱤᱱᱟᱹᱜ ᱫᱤᱱ ᱨᱮᱱ, ᱛᱤᱱᱟᱹᱜ ᱫᱩᱞᱟᱹᱲ ᱵᱚᱱ ᱧᱟᱢ ᱟᱠᱟᱫᱟ, ᱛᱤᱱᱟᱹᱜ ᱪᱮᱫ ᱵᱚᱱ ᱧᱟᱢ ᱟᱠᱟᱫᱟ, ᱚᱱᱟ ᱠᱚᱨᱮᱱᱟᱜ ᱰᱮᱯᱷᱤᱱᱮᱥᱚᱱ ᱫᱚ ᱡᱩᱫᱟᱹ ᱜᱮᱭᱟ᱾ ᱢᱮᱱᱠᱷᱟᱱ ᱫᱚ ᱱᱚᱰᱮ ᱢᱤᱫᱴᱮᱱ ᱰᱤᱯᱷᱟᱨᱮᱱᱥ ᱤᱧ ᱩᱫᱩᱜ ᱟᱯᱮ ᱠᱟᱱᱟ, ᱥᱟᱹᱨᱤ ᱫᱩᱞᱟᱹᱲ ᱫᱚ ᱪᱮᱫ ᱮ ᱪᱤᱠᱟᱹᱭᱟ᱾ ᱵᱟᱵᱟ ᱤᱥᱚᱨ ᱧᱮᱞᱮ ᱯᱮ, ᱥᱟᱹᱨᱤ ᱫᱩᱞᱟᱹᱲ ᱠᱷᱟᱹᱛᱤᱨ ᱛᱮ ᱟᱡᱨᱮᱱ ᱦᱚᱯᱚᱱ ᱥᱟᱶ ᱵᱟᱭ ᱠᱚᱢᱯᱨᱚᱢᱟᱭᱤᱡᱽ, ᱟᱲᱟᱜ ᱠᱮᱫᱮᱭᱟᱭ, ᱢᱮᱫ ᱮ ᱥᱟᱦᱟ ᱠᱮᱫᱟ᱾ ᱟᱭᱢᱟ ᱵᱟᱵᱟ ᱠᱚ ᱢᱮᱱᱟᱜ ᱵᱚᱱᱟ, ᱤᱥᱚᱨ ᱫᱩᱞᱟᱹᱲ ᱠᱷᱟᱹᱛᱤᱨ ᱛᱮ ᱟᱵᱚᱨᱮᱱ ᱜᱤᱫᱽᱨᱟᱹ ᱠᱚ ᱵᱟᱵᱚᱱ ᱟᱲᱟᱜ ᱜᱤᱰᱤ ᱫᱟᱲᱮᱭᱟᱠᱚᱣᱟ᱾ ᱡᱮ ᱦᱚᱯᱚᱱ ᱤᱥᱚᱨ ᱧᱮᱞᱮ ᱯᱮ, ᱟᱵᱚᱭ ᱫᱩᱞᱟᱹᱲ ᱠᱮᱫ ᱵᱚᱱ ᱠᱷᱟᱹᱛᱤᱨ ᱛᱮ ᱟᱡᱨᱮᱱ ᱟᱹᱯᱩᱧ ᱠᱷᱚᱱᱮ ᱪᱷᱟᱰᱟᱣ ᱦᱩᱭᱮᱱ ᱛᱟᱭᱟ, ᱪᱷᱟᱰᱟᱣ ᱮᱱᱟᱭ, ᱚᱱᱟᱭ ᱥᱤᱠᱟᱹᱨ ᱠᱮᱫᱟ, ᱮᱠᱥᱮᱯᱴ ᱠᱮᱫᱟᱭ, ᱜᱨᱚᱦᱚᱱ ᱠᱮᱫᱟᱭ᱾ ᱟᱭᱢᱟ ᱜᱤᱫᱽᱨᱟᱹ ᱠᱚ ᱢᱮᱱᱟᱜ ᱠᱚᱣᱟ ᱡᱟᱦᱟᱸᱭ ᱫᱚ ᱤᱥᱚᱨ ᱡᱤᱥᱩᱣᱟᱜ ᱦᱚᱨᱛᱮ ᱛᱟᱲᱟᱢ ᱞᱟᱹᱜᱤᱫ ᱛᱮ ᱟᱠᱚᱨᱮᱱ ᱟᱭᱳ ᱵᱟᱵᱟ ᱵᱟᱠᱚ ᱵᱟᱹᱜᱤ ᱫᱟᱲᱮᱭᱟᱠᱚᱣᱟ᱾ ᱛᱤᱱᱟᱹᱜ ᱰᱤᱯᱷᱟᱨᱮᱱᱥ ᱜᱮᱭᱟ᱾ ᱦᱟᱞᱮᱞᱩᱭᱟ, ᱦᱟᱞᱮᱞᱩᱭᱟ᱾ ᱱᱚᱣᱟ ᱫᱚ ᱥᱟᱹᱨᱤ ᱫᱩᱞᱟᱹᱲ ᱵᱟᱝ ᱠᱟᱱᱟ᱾ ᱥᱟᱹᱨᱤ ᱫᱩᱞᱟᱹᱲ ᱫᱚ ᱱᱚᱣᱟ ᱠᱟᱱᱟ ᱡᱮ ᱤᱥᱚᱨ ᱧᱮᱞᱮ ᱯᱮ, ᱤᱥᱚᱨ ᱴᱷᱮᱱ ᱠᱷᱚᱱ ᱪᱮᱫ ᱯᱮ, ᱥᱟᱹᱨᱤ ᱫᱩᱞᱟᱹᱲ ᱪᱮᱫ ᱠᱟᱱᱟ᱾ ᱟᱵᱚᱭ ᱫᱩᱞᱟᱹᱲ ᱠᱮᱫ ᱵᱚᱱ ᱠᱷᱟᱹᱛᱤᱨ ᱛᱮ ᱟᱡᱨᱮᱱ ᱦᱚᱯᱚᱱ ᱦᱚᱸᱭ ᱟᱲᱟᱜ ᱜᱤᱰᱤ ᱠᱮᱫᱮᱭᱟ᱾ ᱦᱚᱯᱚᱱ ᱡᱤᱥᱩ ᱴᱷᱮᱱ ᱪᱮᱫ ᱯᱮ, ᱥᱟᱹᱨᱤ ᱫᱩᱞᱟᱹᱲ ᱪᱮᱫ ᱠᱟᱱᱟ᱾ ᱟᱵᱚᱭ ᱫᱩᱞᱟᱹᱲ ᱠᱮᱫ ᱵᱚᱱ ᱠᱷᱟᱹᱛᱤᱨ ᱛᱮ ᱟᱡ ᱵᱟᱵᱟ ᱦᱚᱸᱭ ᱟᱲᱟᱜ ᱜᱤᱰᱤ ᱠᱮᱫᱮᱭᱟ᱾ ᱟᱯᱮ ᱤᱥᱚᱨ ᱯᱮ ᱫᱩᱞᱟᱹᱲᱤᱭᱟ ᱥᱟᱹᱨᱤ ᱜᱮ? ᱡᱤᱥᱩ ᱯᱮ ᱫᱩᱞᱟᱹᱲᱤᱭᱟ ᱥᱟᱹᱨᱤ ᱜᱮ? ᱥᱟᱹᱨᱤ ᱜᱮᱯᱮ ᱫᱩᱞᱟᱹᱲᱤᱭᱟ? ᱟᱡ ᱞᱟᱹᱜᱤᱫ ᱛᱮ ᱦᱚᱯᱚᱱ ᱡᱩᱫᱤ ᱟᱢᱨᱮᱱ ᱜᱤᱫᱽᱨᱟᱹ ᱟᱲᱟᱜ ᱜᱤᱰᱤ ᱦᱩᱭᱩᱜ ᱛᱟᱢᱟ, ᱟᱲᱟᱜ ᱜᱤᱰᱤ ᱠᱚᱢ᱾ ᱟᱢᱨᱮᱱ ᱟᱭᱳ ᱵᱟᱵᱟ ᱟᱲᱟᱜ ᱜᱤᱰᱤ ᱦᱩᱭᱩᱜ ᱛᱟᱢᱟ, ᱟᱲᱟᱜ ᱠᱚᱢ᱾ ᱱᱚᱣᱟ ᱜᱮ ᱠᱟᱱᱟ ᱥᱟᱹᱨᱤ ᱫᱩᱞᱟᱹᱲ ᱫᱚ᱾ ᱟᱨ ᱱᱚᱣᱟ ᱨᱮᱱᱟᱜ ᱱᱚᱢᱩᱱᱟ ᱤᱥᱚᱨ ᱟᱡ ᱮ ᱫᱚᱦᱚ ᱠᱟᱫᱟ ᱟᱵᱚ ᱥᱟᱢᱟᱝ ᱨᱮ᱾ ᱱᱚᱣᱟ ᱨᱮᱱᱟᱜ ᱱᱚᱢᱩᱱᱟ ᱤᱥᱚᱨ ᱟᱡ ᱮ ᱫᱚᱦᱚ ᱠᱟᱫᱟ ᱟᱵᱚ ᱥᱟᱢᱟᱝ ᱨᱮ᱾ ᱟᱨ ᱤᱧ ᱡᱮ ᱟᱯᱮ ᱥᱟᱢᱟᱝ ᱨᱮ ᱛᱤᱸᱜᱩ ᱠᱟᱛᱮᱧ ᱯᱨᱚᱪᱟᱨ ᱫᱟ, ᱤᱧ ᱦᱚᱸ ᱚᱱᱟ ᱨᱮᱱ ᱢᱤᱫᱴᱮᱱ ᱱᱚᱢᱩᱱᱟ ᱠᱟᱹᱱᱟᱹᱧ᱾ ᱟᱢᱮᱱ᱾ ᱦᱟᱞᱮᱞᱩᱭᱟ᱾ ᱪᱮᱫᱟᱜ? ᱤᱧ ᱫᱚ ᱡᱤᱥᱩᱧ ᱯᱟᱸᱡᱟᱣ ᱠᱟᱫᱮᱭᱟ, ᱤᱧ ᱫᱚ ᱤᱥᱚᱨᱤᱧ ᱯᱟᱸᱡᱟᱣ ᱠᱟᱫᱟ᱾ ᱩᱱᱤ ᱡᱟᱦᱟᱸᱭ, ᱩᱱᱤ ᱱᱚᱣᱟᱭ ᱠᱟᱹᱢᱤ ᱫᱟᱲᱮ ᱠᱟᱫᱟ, ᱤᱧ ᱦᱚᱸ ᱟᱡ ᱞᱟᱹᱜᱤᱫ ᱛᱮ ᱚᱱᱟᱧ ᱠᱟᱹᱢᱤ ᱫᱟᱲᱮᱭᱟᱜᱼᱟ, ᱤᱧ ᱠᱟᱹᱢᱤ ᱠᱟᱫᱟ᱾ ᱦᱟᱞᱮᱞᱩᱭᱟ᱾ ᱡᱤᱥᱩᱭ ᱵᱟᱲᱟᱭ ᱠᱟᱱ ᱛᱟᱦᱮᱸ ᱠᱟᱱᱟ ᱱᱩᱱᱟᱹᱜ ᱢᱟᱨᱟᱝ ᱫᱩᱠ ᱥᱟᱦᱟᱣ ᱦᱩᱭᱩᱜ ᱛᱟᱭᱟ, ᱱᱚᱨᱚᱠ ᱥᱮᱸᱜᱮᱞ ᱥᱟᱦᱟᱣ ᱦᱩᱭᱩᱜ ᱛᱟᱭᱟ᱾ ᱟᱵᱚᱣᱟᱜ ᱠᱟᱹᱭ ᱨᱮᱭᱟᱜ ᱥᱟᱡᱟ ᱫᱚ ᱚᱠᱟᱨᱮ, ᱪᱮᱫ ᱠᱟᱱᱟ, ᱪᱮᱫ ᱛᱟᱦᱮᱸ ᱠᱟᱱᱟ? ᱱᱚᱨᱚᱠ ᱥᱮᱸᱜᱮᱞ᱾ ᱢᱟᱹᱱᱢᱤᱭᱟᱜ ᱠᱟᱹᱭ ᱨᱮᱭᱟᱜ ᱥᱟᱡᱟ ᱫᱚ ᱪᱮᱫ? ᱱᱚᱨᱚᱠ ᱥᱮᱸᱜᱮᱞ᱾ ᱚᱱᱟ ᱱᱚᱨᱚᱠ ᱥᱮᱸᱜᱮᱞ ᱠᱷᱚᱱ ᱟᱵᱚᱭ ᱩᱫᱽᱫᱷᱟᱹᱨ ᱵᱚᱱ ᱞᱟᱹᱜᱤᱫ ᱛᱮ, ᱟᱵᱚ, ᱟᱢᱮ ᱩᱫᱽᱫᱷᱟᱹᱨ ᱢᱮ ᱞᱟᱹᱜᱤᱫ ᱛᱮ, ᱩᱱᱤ ᱡᱤᱥᱩ ᱢᱟᱹᱥᱤ ᱚᱱᱟ ᱱᱚᱨᱚᱠ ᱥᱮᱸᱜᱮᱞ ᱫᱷᱟᱹᱵᱤᱡ ᱦᱚᱸᱭ ᱪᱟᱞᱟᱣ ᱮᱱᱟ᱾ ᱩᱱᱤ ᱡᱤᱥᱩ ᱢᱟᱹᱥᱤ ᱱᱚᱨᱚᱠ ᱥᱮᱸᱜᱮᱞ ᱫᱷᱟᱹᱵᱤᱡ ᱦᱚᱸᱭ ᱪᱟᱞᱟᱣ ᱮᱱᱟ᱾ ᱟᱨ ᱟᱢᱟᱜ ᱡᱟᱦᱟᱸ ᱠᱟᱹᱭ ᱨᱮᱭᱟᱜ ᱥᱟᱡᱟ ᱛᱟᱦᱮᱸ ᱠᱟᱱᱟ, ᱚᱱᱟ ᱡᱚᱛᱚ ᱩᱱᱤ ᱚᱸᱰᱮ ᱥᱟᱦᱟᱣ ᱠᱮᱫᱟ᱾ ᱦᱟᱞᱮᱞᱩᱭᱟ᱾ ᱯᱮ ᱫᱤᱱ ᱯᱮ ᱧᱤᱫᱟᱹ ᱨᱮ ᱚᱱᱟ ᱠᱚᱭ ᱥᱟᱦᱟᱣ ᱠᱮᱫᱟ᱾ ᱡᱤᱥᱩᱭ ᱵᱟᱲᱟᱭ ᱠᱟᱱ ᱛᱟᱦᱮᱸ ᱠᱟᱱᱟ᱾ ᱮᱱᱛᱮ ᱨᱮᱦᱚᱸ ᱩᱱᱤ ᱚᱸᱰᱮ ᱱᱚᱢᱨᱚᱭᱮᱱᱟ ᱜᱮᱛᱥᱤᱢᱟᱱᱤ ᱵᱟᱜᱟᱱ ᱨᱮ, ᱟᱨ ᱱᱚᱢᱨᱚ ᱠᱟᱛᱮ ᱱᱚᱣᱟᱭ ᱯᱨᱟᱨᱛᱷᱚᱱᱟ ᱠᱮᱫᱟ, "ᱵᱟᱵᱟ, ᱱᱚᱣᱟ ᱧᱩ ᱨᱮᱭᱟᱜ ᱵᱟᱹᱴᱤ ᱫᱚ, ᱱᱚᱣᱟ ᱯᱟᱱ ᱯᱟᱛᱨᱚ ᱫᱚ ᱤᱧ ᱴᱷᱮᱱ ᱠᱷᱚᱱ ᱥᱟᱦᱟᱭ ᱢᱮ, ᱮᱱᱛᱮ ᱨᱮᱦᱚᱸ ᱤᱧᱟᱹᱜ ᱥᱟᱱᱟ ᱫᱚ ᱵᱟᱝᱟ, ᱟᱢᱟᱜ ᱥᱟᱱᱟ ᱜᱮ ᱯᱩᱨᱟᱹᱜ ᱢᱟ᱾" ᱱᱚᱣᱟ ᱠᱟᱛᱷᱟᱭ ᱢᱮᱱ ᱠᱮᱫᱟ ᱡᱤᱥᱩ᱾ ᱛᱤ ᱛᱷᱟᱭᱚ ᱠᱟᱛᱮ ᱯᱨᱚᱵᱷᱩ ᱥᱟᱨᱦᱟᱣ ᱮᱢᱟᱭ ᱯᱮ᱾ ᱛᱤᱥ ᱜᱮ ᱱᱚᱣᱟ ᱩᱭᱦᱟᱹᱨ ᱢᱟᱭᱤᱱᱰ ᱨᱮ ᱟᱞᱚᱯᱮ ᱫᱚᱦᱚᱭᱟ ᱡᱮ ᱡᱤᱥᱩ ᱟᱸᱜᱚᱪ ᱠᱟᱛᱮ ᱟᱢ ᱫᱚ ᱫᱷᱚᱨᱚᱢᱮᱢ ᱵᱚᱫᱚᱞ ᱟᱠᱟᱫᱟ᱾ ᱫᱷᱚᱨᱚᱢ ᱵᱚᱫᱚᱞ ᱴᱷᱟᱶ ᱫᱚ ᱡᱤᱥᱩ ᱴᱷᱮᱱ ᱫᱚ ᱵᱟᱝ ᱠᱟᱱᱟ᱾ ᱡᱤᱥᱩ ᱫᱚ ᱫᱷᱚᱨᱚᱢ ᱵᱟᱭ ᱟᱹᱜᱩ ᱟᱠᱟᱫᱟ᱾ ᱡᱤᱥᱩ ᱟᱢ ᱞᱟᱹᱜᱤᱫ ᱪᱮᱫ ᱮ ᱪᱤᱠᱟᱹ ᱟᱠᱟᱫᱟ, ᱚᱱᱟ ᱢᱟᱲᱟᱝ ᱵᱩᱡᱽ ᱢᱮ, ᱚᱱᱟ ᱪᱮᱫ ᱢᱮ, ᱟᱨ ᱩᱱᱤ ᱟᱸᱜᱚᱪ, ᱩᱱᱤ ᱠᱷᱟᱹᱛᱤᱨ ᱛᱮ ᱟᱢ ᱪᱮᱫ ᱮᱢ ᱧᱟᱢ ᱟᱠᱟᱫᱟ, ᱪᱮᱫ ᱮ ᱮᱢ ᱟᱠᱟᱫ ᱢᱮᱭᱟ, ᱚᱱᱟ ᱵᱩᱡᱽ ᱢᱮ, ᱪᱤᱱᱦᱟᱹᱣ ᱢᱮ, ᱤᱱᱟᱹ ᱛᱟᱭᱚᱢ ᱩᱱᱤ ᱨᱮ ᱛᱟᱲᱟᱢ ᱢᱮ᱾ ᱡᱤᱥᱩ ᱟᱢ ᱞᱟᱹᱜᱤᱫ ᱪᱮᱫ ᱮ ᱪᱤᱠᱟᱹ ᱟᱠᱟᱫᱟ, ᱡᱟᱦᱟᱸ ᱫᱚ ᱟᱢ ᱡᱟᱱᱟᱢ ᱮᱢ ᱟᱠᱟᱫ ᱢᱮ ᱟᱭᱳ ᱵᱟᱵᱟ ᱦᱚᱸ ᱵᱟᱹᱠᱤᱱ ᱪᱤᱠᱟᱹ ᱫᱟᱲᱮᱭᱟᱜᱼᱟ᱾ ᱦᱟᱞᱮᱞᱩᱭᱟ᱾ ᱚᱱᱟ ᱠᱚ ᱵᱟᱲᱟᱭ ᱠᱟᱛᱮ ᱨᱮᱦᱚᱸ ᱡᱤᱥᱩ ᱚᱱᱟ ᱠᱚᱭ ᱥᱟᱦᱟᱣ ᱞᱮᱫᱟ, ᱟᱨ ᱚᱱᱟ ᱠᱷᱟᱹᱛᱤᱨ ᱛᱮ ᱩᱱᱤᱭᱟᱜ ᱡᱤᱵᱚᱱ ᱨᱮᱫᱚ ᱥᱩᱞᱩᱠ ᱛᱟᱦᱮᱸ ᱠᱟᱱ ᱛᱟᱭᱟ᱾ ᱡᱚᱠᱷᱚᱱ ᱠᱚ ᱠᱨᱩᱥ ᱨᱮᱠᱚ ᱟᱠᱟᱭᱮ ᱠᱟᱱ ᱛᱟᱦᱮᱸ ᱠᱟᱱᱟ, ᱩᱱ ᱡᱚᱠᱷᱟᱡ ᱫᱚ ᱡᱤᱥᱩ ᱫᱚ ᱟᱹᱰᱤ ᱢᱟᱨᱟᱝ ᱴᱮᱱᱥᱚᱱ ᱨᱮ, ᱚᱥᱟᱱᱛᱤ ᱨᱮᱫᱚ ᱵᱟᱭ ᱛᱟᱦᱮᱸ ᱠᱟᱱᱟ᱾ ᱩᱱᱤᱭᱟᱜ ᱡᱤᱵᱚᱱ ᱨᱮ ᱡᱚᱠᱷᱚᱱ ᱠᱨᱩᱥ ᱨᱮᱠᱚ ᱟᱠᱟᱭ ᱠᱟᱱ ᱛᱟᱦᱮᱸ ᱠᱟᱱᱟ, ᱩᱱ ᱡᱚᱠᱷᱚᱱ ᱦᱚᱸ ᱡᱤᱥᱩᱣᱟᱜ ᱡᱤᱵᱚᱱ ᱨᱮ ᱥᱩᱞᱩᱠ ᱮ ᱨᱟᱡᱮᱫ ᱛᱟᱦᱮᱸ ᱠᱟᱱᱟ᱾ ᱪᱮᱫᱟᱜ ᱥᱮ ᱩᱱᱤ ᱫᱚ ᱫᱩᱠ ᱥᱟᱦᱟᱣ ᱞᱟᱹᱜᱤᱫ ᱛᱮ ᱨᱮᱰᱤ ᱛᱟᱦᱮᱸ ᱠᱟᱱᱟ᱾ ᱟᱨ ᱩᱱᱤ ᱡᱤᱥᱩ ᱜᱮ ᱱᱚᱰᱮ ᱟᱵᱚ ᱪᱤᱠᱟᱹᱜ ᱠᱟᱱᱟ ᱵᱮᱱ, ᱟᱵᱮᱱ ᱜᱷᱟᱹᱲᱤ ᱜᱷᱟᱹᱲᱤ ᱱᱚᱰᱮ ᱵᱮᱱ ᱦᱤᱡᱩᱜ ᱥᱮᱱᱚᱜ ᱠᱟᱱᱟ, "ᱮᱭ ᱞᱚᱠᱷᱢᱤ, ᱟᱢ ᱪᱟᱞᱟᱜ ᱢᱮᱥᱮ ᱯᱟᱹᱪᱷᱞᱟᱹ ᱥᱮᱱ᱾" ᱱᱩᱱᱟᱹᱜ ᱤᱢᱯᱚᱨᱴᱮᱱᱴ ᱯᱨᱚᱪᱟᱨ ᱥᱚᱢᱚᱭ ᱦᱤᱡᱩᱜ ᱥᱮᱱᱚᱜ, ᱦᱤᱡᱩᱜ ᱥᱮᱱᱚᱜ᱾ ᱟᱢ ᱜᱮ ᱯᱟᱹᱪᱷᱞᱟᱹ ᱥᱮᱱ ᱪᱟᱞᱟᱜ ᱢᱮ ᱵᱟᱝᱠᱷᱟᱱ᱾ ᱦᱟᱞᱮᱞᱩᱭᱟ᱾ ᱡᱤᱥᱩᱭ ᱢᱮᱱᱫᱟ, ᱵᱷᱟᱜᱟᱱ ᱠᱟᱱᱟ ᱠᱚ ᱩᱱᱠᱩ ᱦᱚᱲ ᱡᱟᱦᱟᱸᱭ ᱫᱩᱠ ᱥᱟᱦᱟᱣ ᱞᱟᱹᱜᱤᱫ ᱛᱮ ᱨᱮᱰᱤ ᱢᱮᱱᱟᱜ ᱠᱚᱣᱟ᱾ ᱟᱯᱮ ᱢᱮᱱᱟᱜ ᱯᱮᱭᱟ? ᱡᱤᱥᱩ ᱞᱟᱹᱜᱤᱫ ᱛᱮ ᱫᱩᱠ ᱥᱟᱦᱟᱣ ᱞᱟᱹᱜᱤᱫ ᱛᱮ ᱨᱮᱰᱤ ᱢᱮᱱᱟᱜ ᱯᱮᱭᱟ? ᱦᱚᱲ ᱠᱚ ᱛᱟᱲᱚᱱᱟ ᱢᱮᱭᱟ, ᱦᱚᱲ ᱠᱚ ᱨᱚᱲ ᱟᱢᱟ, ᱦᱚᱲ ᱠᱚ ᱦᱤᱨᱠᱷᱟᱹ ᱟᱢᱟ, ᱥᱟᱦᱟᱣ ᱞᱟᱹᱜᱤᱫ ᱛᱮ ᱨᱮᱰᱤ ᱢᱮᱱᱟᱜ ᱢᱮᱭᱟ? ᱟᱢᱨᱮᱱ ᱵᱚᱭᱦᱟ ᱠᱚᱠᱚ ᱦᱤᱨᱠᱷᱟᱹ ᱟᱢᱟ, ᱟᱢᱨᱮᱱ ᱵᱚᱝᱥ ᱠᱚ ᱦᱤᱨᱠᱷᱟᱹ ᱟᱢᱟ, ᱟᱢᱨᱮᱱ ᱟᱭᱳ ᱵᱟᱵᱟ ᱠᱤᱱ ᱦᱤᱨᱠᱷᱟᱹ ᱟᱢᱟ, ᱟᱢᱨᱮᱱ ᱵᱚᱭᱦᱟ ᱢᱤᱥᱨᱟ ᱠᱚ ᱦᱤᱨᱠᱷᱟᱹ ᱟᱢᱟ, ᱟᱢᱨᱮᱱ ᱜᱤᱫᱟᱹᱨ ᱯᱤᱫᱟᱹᱨ ᱠᱚ ᱦᱤᱨᱠᱷᱟᱹ ᱟᱢᱟ, ᱟᱢᱨᱮᱱ ᱮᱨᱟᱭ ᱦᱤᱨᱠᱷᱟᱹ ᱟᱢᱟ, ᱥᱮ ᱟᱢᱨᱮᱱ ᱡᱟᱶᱟᱭ ᱦᱤᱨᱠᱷᱟᱹ ᱟᱢᱟ, ᱨᱮᱰᱤ ᱢᱮᱱᱟᱜ ᱯᱮᱭᱟ ᱥᱟᱦᱟᱣ ᱞᱟᱹᱜᱤᱫ? ᱦᱟᱞᱮᱞᱩᱭᱟ᱾ ᱟᱢᱨᱮᱱ ᱜᱟᱛᱮ ᱟᱢ ᱥᱟᱶ ᱵᱟᱠᱚ ᱜᱟᱛᱮᱜᱼᱟ, ᱵᱟᱠᱚ ᱜᱟᱛᱮᱜᱼᱟ᱾ ᱥᱟᱦᱟᱣ ᱢᱮᱱᱟᱜᱼᱟ? ᱥᱟᱦᱟᱣ ᱨᱮᱰᱤ ᱢᱮᱱᱟᱜ ᱢᱮᱭᱟ ᱥᱟᱦᱟᱣ ᱞᱟᱹᱜᱤᱫ ᱛᱮ? ᱛᱟᱦᱞᱮ ᱠᱷᱟᱱ ᱫᱚ ᱟᱢᱨᱮ ᱥᱩᱞᱩᱠᱮ ᱨᱟᱡᱟ, ᱛᱟᱦᱞᱮ ᱟᱢᱨᱮ ᱥᱩᱞᱩᱠᱮᱢ ᱧᱮᱞ ᱧᱟᱢᱟ᱾ ᱟᱨ ᱡᱩᱫᱤ ᱟᱢ ᱫᱚ ᱚᱱᱟ ᱥᱟᱦᱟᱣ ᱞᱟᱹᱜᱤᱫ ᱛᱮ ᱨᱮᱰᱤ ᱵᱟᱹᱱᱩᱜ ᱢᱮᱭᱟ, ᱛᱟᱦᱞᱮ ᱥᱩᱞᱩᱠ ᱫᱚ ᱚᱠᱟ ᱠᱷᱚᱱᱮᱢ ᱧᱟᱢᱟ? ᱱᱚᱰᱮ ᱡᱤᱥᱩᱭ ᱢᱮᱱᱫᱟ, ᱡᱟᱦᱟᱸᱭ ᱫᱩᱠ ᱥᱟᱦᱟᱣ ᱞᱟᱹᱜᱤᱫ ᱛᱮ ᱨᱮᱰᱤ ᱢᱮᱱᱟᱭᱟ, ᱩᱱᱤ ᱵᱷᱟᱜᱟᱱ ᱜᱮᱭᱟᱭ, ᱪᱮᱫᱟᱜ ᱥᱮ ᱥᱩᱞᱩᱠ ᱫᱚ ᱩᱱᱤᱭᱟᱜ ᱠᱟᱱ ᱜᱮᱭᱟ᱾ ᱦᱟᱞᱮᱞᱩᱭᱟ᱾ ᱥᱩᱞᱩᱠ ᱫᱚ ᱩᱱᱤᱭᱟᱜ ᱠᱟᱱ ᱜᱮᱭᱟ᱾ 5 ᱯᱚᱫ ᱨᱮ ᱢᱮᱱᱫᱟ, "धन्य हैं वे जो नम्र हैं, क्योंकि वे पृथ्वी के अधिकारी होंगे।" ᱦᱟᱞᱮᱞᱩᱭᱟ᱾ ᱡᱟᱦᱟᱸᱭ ᱱᱤᱫᱷᱟᱹᱱ ᱜᱮᱭᱟ ᱟᱛᱢᱟ ᱛᱮ, ᱩᱱᱤᱭᱟᱜ ᱫᱚ ᱥᱚᱨᱜᱚ ᱨᱟᱡᱽᱡᱚ ᱠᱟᱱᱟ᱾ ᱡᱟᱦᱟᱸᱭ ᱢᱚᱱᱮ ᱥᱮᱱ ᱛᱮ ᱱᱤᱫᱷᱟᱹᱱ ᱜᱮᱭᱟ, ᱩᱱᱤᱭᱟᱜ ᱫᱚ ᱱᱚᱣᱟ ᱫᱷᱟᱹᱨᱛᱤ ᱠᱟᱱᱟ᱾ ᱱᱚᱣᱟ ᱫᱷᱟᱹᱨᱛᱤ ᱚᱠᱚᱭᱟᱜ ᱠᱟᱱᱟ? ᱢᱮᱱᱫᱟ, "इस पृथ्वी के अधिकारी होंगे।" ᱱᱚᱣᱟ ᱫᱷᱟᱹᱨᱛᱤ ᱨᱮᱱ ᱚᱫᱷᱤᱠᱟᱨᱤ ᱟᱢᱮᱢ ᱦᱩᱭᱩᱜᱼᱟ, ᱟᱹᱭᱫᱟᱹᱨᱤ ᱟᱢᱟᱜ ᱛᱟᱦᱮᱱᱟ ᱱᱚᱣᱟ ᱫᱷᱟᱹᱨᱛᱤ ᱨᱮ᱾ ᱜᱤᱛ ᱥᱚᱝᱦᱤᱛᱟ 115 ᱨᱮᱭᱟᱜ 16 ᱯᱚᱫ ᱨᱮ ᱡᱤᱥᱩᱭ ᱢᱮᱱ ᱠᱟᱫᱟ, ᱵᱟᱠᱚᱭ ᱢᱮᱱᱫᱟ, ᱚᱸᱰᱮ ᱵᱟᱠᱚ ᱱᱚᱝᱠᱟ ᱚᱞ ᱠᱟᱱᱟ ᱡᱮ ᱱᱚᱣᱟ ᱫᱷᱟᱹᱨᱛᱤ ᱫᱚ ᱤᱥᱚᱨ ᱢᱟᱱᱣᱟᱭ ᱮᱢ ᱟᱠᱟᱫ ᱠᱚᱣᱟ᱾ ᱟᱢᱮᱱ᱾ ᱢᱮᱱᱠᱷᱟᱱ ᱚᱠᱚᱭ ᱚᱸᱰᱮ ᱨᱟᱡᱟ, ᱚᱠᱚᱭ ᱚᱫᱷᱤᱠᱟᱨᱟ? ᱚᱫᱷᱤᱠᱟᱨ ᱫᱚ ᱚᱠᱚᱭᱟᱜ ᱠᱟᱱᱟ? ᱡᱟᱦᱟᱸᱭ ᱱᱚᱢᱨᱚ ᱠᱟᱱᱟ ᱠᱚ᱾ ᱱᱚᱢᱨᱚ ᱫᱚ ᱚᱠᱚᱭ ᱠᱟᱱᱟᱭ? ᱚᱠᱚᱭ ᱱᱚᱢᱨᱚ ᱫᱟᱲᱮᱭᱟᱜᱼᱟ? ᱡᱟᱦᱟᱸᱭᱟᱜ ᱡᱤᱵᱚᱱ ᱨᱮ ᱡᱤᱥᱩᱭ ᱨᱟᱡᱽ ᱮᱫᱟ᱾ ᱢᱟᱹᱛᱤ 11 ᱚᱫᱷᱟᱭ 29 ᱯᱚᱫ ᱨᱮ ᱢᱮᱱᱫᱟ, ᱢᱟᱹᱛᱤ 11 ᱚᱫᱷᱟᱭ 29 ᱯᱚᱫ ᱨᱮ ᱡᱤᱥᱩᱭ ᱢᱮᱱᱫᱟ, "ᱤᱧᱟᱹᱜ ᱟᱲᱟᱨ ᱟᱢ ᱜᱚᱜ ᱢᱮ ᱟᱨ ᱤᱧ ᱴᱷᱮᱱ ᱠᱷᱚᱱ ᱥᱤᱠᱠᱷᱟ ᱦᱟᱛᱟᱣ ᱢᱮ, ᱪᱮᱫᱟᱜ ᱥᱮ ᱤᱧ ᱫᱚ ᱡᱚᱛᱚ ᱠᱷᱚᱱᱤᱧ ᱱᱚᱢᱨᱚ ᱜᱮᱭᱟ᱾" ᱡᱤᱥᱩ ᱢᱮᱱᱫᱟ, "ᱪᱮᱫᱟᱜ ᱥᱮ ᱤᱧ ᱫᱚ ᱡᱚᱛᱚ ᱠᱷᱚᱱᱤᱧ ᱱᱚᱢᱨᱚ ᱜᱮᱭᱟ, ᱚᱱᱟ ᱠᱷᱟᱹᱛᱤᱨ ᱛᱮ ᱤᱧ ᱴᱷᱮᱱ ᱠᱷᱚᱱ ᱥᱤᱠᱠᱷᱟ ᱦᱟᱛᱟᱣ ᱢᱮ᱾" ᱢᱟᱱᱮ ᱫᱚ ᱤᱧ ᱴᱷᱮᱱ ᱠᱷᱚᱱ ᱱᱚᱢᱨᱚᱛᱟ ᱨᱮᱭᱟᱜ ᱥᱤᱠᱠᱷᱟ ᱦᱟᱛᱟᱣ ᱢᱮ᱾ ᱦᱟᱞᱮᱞᱩᱭᱟ᱾ ᱢᱮᱱ ᱯᱮ ᱱᱚᱢᱨᱚᱛᱟ᱾ ᱢᱮᱱ ᱯᱮ ᱡᱳᱨ ᱛᱮ ᱱᱚᱢᱨᱚᱛᱟ᱾ ᱦᱟᱞᱮᱞᱩᱭᱟ᱾ ᱡᱤᱥᱩ ᱡᱚᱛᱚ ᱠᱷᱚᱱᱮ ᱱᱚᱢᱨᱚ ᱜᱮᱭᱟ, ᱚᱱᱟ ᱠᱷᱟᱹᱛᱤᱨ ᱛᱮ ᱢᱮᱱᱫᱟ, "ᱤᱧ ᱴᱷᱮᱱ ᱠᱷᱚᱱ ᱱᱚᱢᱨᱚᱛᱟ ᱨᱮᱱᱟᱜ ᱥᱤᱠᱠᱷᱟ ᱦᱟᱛᱟᱣ ᱯᱮ᱾" ᱚᱦᱚᱝᱠᱟᱨᱤ ᱦᱩᱭᱩᱜ ᱯᱮ, ᱵᱟᱠᱠᱚ ᱫᱚ ᱛᱤᱥ ᱜᱮ ᱵᱟᱭ ᱢᱮᱛᱟ ᱵᱚᱱ ᱠᱟᱱᱟ᱾ ᱫᱟᱯᱚᱴ ᱩᱫᱩᱜ ᱯᱮ, ᱵᱟᱠᱠᱚ ᱫᱚ ᱛᱤᱥ ᱜᱮ ᱵᱟᱭ ᱢᱮᱛᱟ ᱵᱚᱱ ᱠᱟᱱᱟ᱾ ᱢᱮᱱᱫᱟ, "ᱱᱚᱢᱨᱚ ᱜᱤᱭᱟᱹᱧ, ᱤᱧ ᱴᱷᱮᱱ ᱠᱷᱚᱱ ᱥᱤᱠᱠᱷᱟ ᱦᱟᱛᱟᱣ ᱯᱮ᱾" ᱢᱮᱱᱫᱟ, ᱡᱟᱦᱟᱸᱭ ᱱᱚᱢᱨᱚ ᱜᱮᱭᱟᱭ, ᱩᱱᱤ ᱱᱚᱣᱟ ᱫᱷᱟᱹᱨᱛᱤ ᱨᱮ ᱨᱟᱡᱟ, ᱩᱱᱤ ᱫᱚ ᱚᱫᱷᱤᱠᱟᱨᱤ ᱠᱟᱱᱟᱭ᱾ ᱩᱱᱤ ᱫᱚ ᱱᱚᱣᱟ ᱫᱷᱟᱹᱨᱛᱤ ᱨᱮ ᱚᱫᱷᱤᱠᱟᱨᱤ ᱠᱟᱱᱟᱭ᱾ ᱦᱟᱞᱮᱞᱩᱭᱟ᱾ पृथ्वी के अधिकारी होंगे, इस पृथ्वी के अधिकारी होंगे᱾ ᱛᱮᱦᱮᱧ ᱜᱚᱴᱟ ᱫᱷᱟᱹᱨᱛᱤ, ᱵᱟᱲᱟᱭ ᱯᱮ, ᱢᱤᱫᱴᱮᱡ ᱠᱟᱛᱷᱟᱧ ᱞᱟᱹᱭ ᱯᱮᱭᱟ᱾ ᱟᱵᱚ ᱫᱚ ᱱᱚᱰᱮ ᱢᱮᱱᱟᱜ ᱵᱚᱱᱟ ᱛᱚ, ᱟᱵᱚ ᱫᱚ ᱱᱚᱰᱮ ᱫᱚ, ᱟᱵᱚ ᱫᱚ ᱟᱵᱚᱣᱟᱜ ᱫᱤᱥᱚᱢ ᱨᱮᱱ ᱯᱨᱚᱫᱷᱟᱱ ᱢᱚᱱᱛᱨᱤ, ᱟᱵᱚᱣᱟᱜ ᱫᱤᱥᱚᱢ ᱨᱮᱱ ᱥᱚᱨᱠᱟᱨ, ᱟᱵᱚᱣᱟᱜ ᱤᱱᱟᱹ ᱠᱚᱜᱮ ᱵᱚᱱ ᱵᱟᱲᱟᱭᱟ᱾ ᱢᱮᱱᱠᱷᱟᱱ ᱜᱚᱴᱟ ᱫᱷᱟᱹᱨᱛᱤ ᱡᱩᱫᱤᱢ ᱧᱮᱞᱟ ᱥᱮ, ᱯᱨᱚᱠᱨᱤᱛᱚ ᱯᱚᱠᱠᱷᱚ ᱨᱮ ᱚᱱᱟ ᱜᱚᱴᱟ ᱫᱷᱟᱹᱨᱛᱤ ᱨᱮ ᱨᱟᱡᱽ ᱮᱫᱟ ᱠᱚ ᱡᱟᱦᱟᱸᱭ, ᱩᱱᱠᱩ ᱫᱚ ᱡᱤᱥᱩ ᱤᱥᱥᱚᱨ ᱨᱮᱱ ᱦᱚᱲ ᱠᱟᱱ ᱜᱮᱭᱟ ᱠᱚ, ᱤᱥᱟᱹᱭ ᱯᱨᱚᱵᱷᱩ ᱨᱮᱱ ᱵᱤᱥᱥᱟᱥᱤ ᱦᱚᱲ ᱠᱟᱱ ᱜᱮᱭᱟ ᱠᱚ᱾ ᱜᱚᱴᱟ ᱫᱷᱟᱹᱨᱛᱤ ᱨᱮ ᱡᱟᱦᱟᱸᱭ ᱠᱚ ᱨᱟᱡᱽ ᱮᱫᱟ, 70 ᱠᱷᱚᱱ 80% ᱠᱷᱨᱤᱥᱴᱟᱱ ᱦᱚᱲ ᱠᱟᱱᱟ ᱠᱚ ᱚᱱᱟ ᱫᱷᱟᱹᱨᱛᱤ ᱨᱮ᱾ ᱮᱠᱮᱱ 30% ᱮᱴᱟᱜ ᱮᱴᱟᱜ ᱡᱟᱹᱛ ᱫᱷᱚᱨᱚᱢ ᱨᱮᱱ ᱢᱮᱱᱟᱜ ᱠᱚᱣᱟ, ᱟᱨ ᱩᱱᱠᱩ ᱜᱮ ᱛᱤᱱᱟᱹᱜ ᱫᱷᱟᱯᱚᱴ ᱠᱚ ᱩᱫᱩᱜᱟ᱾ ᱪᱮᱫᱟᱜ? ᱡᱟᱦᱟᱸᱭ ᱠᱚᱢ ᱟᱠᱚ ᱩᱱᱠᱩ ᱜᱮ ᱥᱮ ᱵᱮᱥᱤ ᱦᱟᱝᱜᱟᱢᱟ ᱠᱚ ᱩᱫᱩᱜᱟ᱾ ᱟᱱᱫᱳᱞᱚᱱ ᱫᱚ ᱚᱠᱚᱭᱟᱜ ᱰᱷᱮᱨ ᱛᱟᱦᱮᱱᱟ? ᱡᱟᱦᱟᱸᱭ ᱠᱚᱢ ᱟᱠᱚ ᱩᱱᱠᱩ᱾ ᱡᱟᱦᱟᱸᱭ ᱠᱚ ᱨᱟᱡᱽ ᱮᱫᱟ ᱩᱱᱠᱩ ᱫᱚ ᱵᱟᱠᱚ ᱟᱱᱫᱳᱞᱚᱱ᱾ ᱡᱟᱦᱟᱸᱭ ᱥᱚᱨᱠᱟᱨ ᱱᱤᱛᱚᱜ ᱟᱵᱚ ᱫᱤᱥᱚᱢ ᱨᱮ ᱨᱟᱡᱽ ᱮᱫᱟ ᱩᱱᱤ ᱫᱚ ᱟᱱᱫᱳᱞᱚᱱ ᱵᱟᱭ ᱩᱰᱩᱠᱚᱜᱼᱟ᱾ ᱢᱮᱱᱠᱷᱟᱱ ᱡᱟᱦᱟᱸᱭ ᱠᱚᱢ ᱜᱮᱭᱟ ᱠᱚ, ᱡᱟᱦᱟᱸᱭ ᱵᱤᱯᱚᱠᱠᱷᱚ, ᱩᱱᱠᱩ ᱫᱚᱢᱮ ᱟᱱᱫᱳᱞᱚᱱ, "हम ऐसे करेंगे, वो नहीं चलेगा, ये नहीं चलेगा।" ᱟᱱᱫᱳᱞᱚᱱ ᱮᱫᱟ ᱠᱚ᱾ ᱪᱮᱫᱟᱜ ᱠᱚ ᱟᱱᱫᱳᱞᱚᱱ ᱮᱫᱟ? ᱪᱮᱫᱟᱜ ᱥᱮ ᱟᱠᱚ ᱵᱟᱲᱟᱭ ᱠᱚ ᱟᱞᱮ ᱫᱚᱞᱮ ᱠᱚᱢ ᱜᱮᱭᱟ, ᱟᱞᱮᱭᱟᱜ ᱨᱟᱡᱽ ᱵᱟᱹᱱᱩᱜ ᱛᱟᱞᱮᱭᱟ, ᱦᱟᱹᱱᱠᱩ ᱠᱚ ᱨᱟᱡᱽ ᱟᱠᱟᱫᱟ᱾ ᱡᱤᱥᱩ ᱨᱮᱱ ᱦᱚᱲ ᱫᱚ ᱛᱤᱥ ᱜᱮ ᱵᱟᱢ ᱧᱮᱞᱮ ᱟᱱᱫᱳᱞᱚᱱ ᱮᱫᱟᱭ᱾ ᱱᱮᱛᱟᱨ ᱠᱤᱪᱷᱩ ᱠᱤᱪᱷᱩ ᱡᱟᱭᱜᱟ ᱨᱮᱠᱚ ᱩᱰᱩᱠᱚᱜ ᱠᱟᱱᱟ, ᱦᱚᱨ ᱠᱚᱨᱮᱧ ᱧᱮᱞᱮᱫ ᱠᱚᱣᱟ᱾ ᱢᱚᱰᱟᱨᱱ ᱠᱷᱨᱤᱥᱴᱟᱱ ᱠᱟᱱᱟ ᱠᱚ ᱛᱚ, ᱚᱱᱟ ᱠᱷᱟᱹᱛᱤᱨ᱾ ᱢᱚᱰᱟᱨᱱ ᱠᱷᱨᱤᱥᱴᱟᱱ ᱱᱩᱠᱩ ᱫᱚ, ᱚᱱᱟ ᱠᱷᱟᱹᱛᱤᱨ ᱛᱮ ᱟᱱᱫᱳᱞᱚᱱ ᱠᱚ ᱩᱰᱩᱠ ᱠᱮᱫᱟ᱾ ᱵᱩᱞᱩᱜ ᱦᱚᱪᱚ ᱠᱚ᱾ ᱢᱮᱱᱠᱷᱟᱱ ᱡᱤᱥᱩ ᱨᱮᱱ ᱦᱚᱲ ᱜᱚᱴᱟ ᱫᱷᱟᱹᱨᱛᱤ ᱨᱮ 70% ᱦᱚᱲ, 70 ᱠᱷᱚᱱ 80% ᱦᱚᱲ ᱡᱚᱵ ᱢᱟᱹᱥᱤ ᱵᱤᱥᱣᱟᱹᱥᱤ ᱠᱟᱱᱟ ᱠᱚ, ᱩᱱᱠᱩ ᱠᱚ ᱨᱟᱡᱽ ᱠᱚ ᱪᱟᱹᱞᱩ ᱟᱠᱟᱫᱟ, ᱩᱱᱠᱩ ᱦᱚᱛᱮᱡ ᱛᱮᱜᱮ ᱱᱚᱣᱟ ᱫᱩᱱᱤᱭᱟᱹ ᱴᱷᱤᱠ ᱢᱮᱱᱟᱜᱼᱟ, ᱩᱱᱠᱩ ᱦᱚᱛᱮᱡ ᱛᱮᱜᱮ ᱱᱚᱣᱟ ᱫᱩᱱᱤᱭᱟᱹ ᱴᱷᱤᱠ ᱴᱷᱟᱠ ᱪᱟᱹᱞᱩᱜ ᱠᱟᱱᱟ, ᱥᱩᱞᱩᱠ ᱢᱮᱱᱟᱜᱼᱟ, ᱡᱟ ᱠᱤᱪᱷᱩ ᱢᱮᱱᱟᱜᱼᱟ ᱩᱱᱠᱩ ᱦᱚᱛᱮᱡ ᱛᱮᱜᱮ᱾ ᱡᱟᱦᱟᱸ ᱛᱤᱱᱟᱹᱜ ᱩᱱᱱᱚᱛᱤᱜ ᱠᱟᱱᱟ, ᱡᱟᱦᱟᱸ ᱛᱤᱱᱟᱹᱜ ᱴᱮᱠᱱᱳᱞᱚᱡᱤ ᱵᱟᱲᱦᱟᱜ ᱠᱟᱱᱟ, ᱡᱟᱦᱟᱸ ᱛᱤᱱᱟᱹᱜ ᱥᱮᱬᱟ ᱥᱮᱬᱟ ᱥᱟᱭᱮᱱᱴᱤᱥᱴ ᱠᱚ, ᱡᱟᱦᱟᱸ ᱠᱤᱪᱷᱩ, ᱡᱚᱛᱚ ᱠᱤᱪᱷᱩ ᱩᱱᱠᱩ ᱦᱚᱛᱮᱡ ᱛᱮ, ᱡᱤᱦᱩᱫᱤ ᱡᱟᱹᱛᱤ ᱠᱚ ᱦᱚᱛᱮᱡ ᱛᱮ, ᱤᱥᱟᱹᱭ ᱢᱟᱹᱥᱤ ᱵᱤᱥᱣᱟᱹᱥᱤ ᱦᱚᱛᱮᱡ ᱛᱮ ᱱᱚᱣᱟ ᱫᱩᱱᱤᱭᱟᱹ ᱪᱟᱹᱞᱩ ᱠᱟᱱᱟ, ᱩᱱᱠᱩ ᱠᱚ ᱨᱟᱡᱽ ᱟᱠᱟᱫᱟ᱾ ᱵᱟᱲᱟᱭ ᱯᱮ? ᱵᱟᱠᱚ ᱵᱟᱲᱟᱭᱟ ᱦᱚᱲ᱾ ᱟᱨ ᱱᱩᱠᱩ ᱠᱚ ᱵᱟᱲᱟᱭᱟ 30% ᱦᱚᱲ ᱥᱮ 20% ᱦᱚᱲ ᱟᱞᱮ ᱫᱚ ᱠᱚᱢ ᱜᱮᱭᱟ, ᱚᱱᱟ ᱠᱷᱟᱹᱛᱤᱨ ᱛᱮ ᱫᱚᱢᱮ ᱟᱱᱫᱳᱞᱚᱱ ᱠᱚ ᱩᱫᱩᱜᱟ, ᱟᱞᱮ ᱫᱚ ᱟᱯᱮ ST ᱠᱷᱚᱱ ᱞᱮ ᱪᱷᱟᱰᱟᱣ ᱯᱮᱭᱟ, ᱟᱞᱮ ᱫᱚ ᱱᱟᱣᱟᱭᱟᱞᱮ, ᱟᱞᱮ ᱫᱚ ᱦᱟᱱᱠᱟᱭᱟᱞᱮ, ᱦᱟᱱᱟ ᱵᱟᱞᱮ ᱮᱢᱟ ᱯᱮᱭᱟ, ᱱᱟᱣᱟ ᱵᱟᱞᱮ ᱮᱢᱟ᱾ ᱪᱮᱫᱟᱜ ᱩᱱᱠᱩ ᱠᱚ ᱟᱱᱫᱳᱞᱚᱱ ᱮᱫᱟ? ᱪᱮᱫᱟᱜ ᱥᱮ ᱩᱱᱠᱩ ᱫᱚᱠᱚ ᱠᱚᱢ ᱜᱮᱭᱟ᱾ ᱡᱟᱦᱟᱸᱭ ᱨᱟᱡᱟ ᱩᱱᱤ ᱫᱚ ᱵᱟᱭ ᱟᱱᱫᱳᱞᱚᱱᱟ, ᱡᱟᱦᱟᱸᱭ ᱵᱮᱨᱟᱡᱽ ᱨᱮ ᱢᱮᱱᱟᱭᱟ ᱩᱱᱤ ᱜᱮ ᱟᱱᱫᱳᱞᱚᱱᱟ᱾ ᱚᱠᱚᱭ ᱨᱟᱡᱽ ᱨᱮ ᱢᱮᱱᱟᱭᱟ, ᱟᱯᱮ ᱥᱮ ᱩᱱᱠᱩ? ᱨᱟᱡᱽ ᱨᱮ ᱚᱠᱚᱭ ᱢᱮᱱᱟᱭᱟ, ᱟᱯᱮ ᱥᱮ ᱩᱱᱠᱩ? ᱦᱟᱞᱮᱞᱩᱭᱟ᱾ ᱢᱮᱱᱠᱷᱟᱱ ᱧᱮᱞᱚᱜᱚᱜ ᱠᱟᱱᱟ, ᱢᱮᱫ ᱛᱮ ᱵᱟᱝ ᱧᱮᱞᱚᱜᱚᱜ ᱠᱟᱱᱟ᱾ ᱢᱮᱱᱠᱷᱟᱱ ᱵᱟᱠᱠᱚ ᱪᱮᱫ ᱮ ᱢᱮᱱᱫᱟ? ᱵᱟᱠᱠᱚ ᱪᱮᱫ ᱮ ᱢᱮᱱᱫᱟ? ᱤᱵᱨᱤ 11 ᱚᱫᱷᱟᱭ 1 ᱯᱚᱫ ᱯᱟᱲᱦᱟᱣ ᱯᱮ᱾ ᱤᱵᱨᱤ 11 ᱚᱫᱷᱟᱭ 1 ᱯᱚᱫ ᱪᱮᱫ ᱮ ᱢᱮᱱᱫᱟ? ବିଶ୍ୱାସ ପ୍ରତ୍ୟାଶିତ ବିଷୟର ମୂଳଭୂମି ଓ ଅଦୃଶ୍ୟ ବିଷୟର ନିଶ୍ଚିତ ଜ୍ଞାନ। ᱟᱢᱮᱱ᱾ ᱦᱟᱞᱮᱞᱩᱭᱟ᱾ ᱦᱟᱞᱮᱞᱩᱭᱟ᱾ ᱚᱫᱨᱤᱥᱥᱚ ᱵᱤᱥᱚᱭ ᱨᱮᱭᱟᱜ ᱯᱨᱚᱢᱟᱱ᱾ ᱚᱫᱨᱤᱥᱥᱚ ᱵᱤᱥᱚᱭ ᱨᱮᱭᱟᱜ ᱯᱨᱚᱢᱟᱱ᱾ ᱚᱫᱨᱤᱥᱥᱚ ᱵᱤᱥᱚᱭ ᱢᱟᱱᱮ ᱡᱟᱦᱟᱸ ᱢᱮᱫ ᱛᱮ ᱵᱟᱝ ᱧᱮᱞᱚᱜᱚᱜ ᱠᱟᱱᱟ, ᱚᱱᱟ ᱨᱮᱱᱟᱜ ᱯᱨᱚᱢᱟᱱ ᱦᱩᱭᱩᱜ ᱠᱟᱱᱟ ᱟᱵᱚᱣᱟᱜ ᱵᱤᱥᱥᱟᱥ᱾ ᱚᱱᱟ ᱨᱮᱱᱟᱜ ᱯᱨᱚᱢᱟᱱ ᱦᱩᱭᱩᱜ ᱠᱟᱱᱟ ᱟᱵᱚᱣᱟᱜ ᱚᱱᱛᱚᱨ ᱨᱮᱭᱟᱜ ᱵᱤᱥᱥᱟᱥ᱾ ᱢᱮᱱ ᱯᱮ ᱵᱤᱥᱥᱟᱥ᱾ ᱦᱟᱞᱮᱞᱩᱭᱟ᱾ ᱚᱱᱛᱚᱨ ᱨᱮᱭᱟᱜ ᱵᱤᱥᱥᱟᱥ ᱜᱮ ᱚᱱᱟᱭ ᱯᱨᱚᱢᱟᱱ ᱮᱫᱟ᱾ ᱢᱮᱫ ᱛᱮ ᱪᱮᱫ ᱵᱟᱝ ᱧᱮᱞᱚᱜᱚᱜ ᱠᱟᱱᱟ? ᱟᱵᱚᱣᱟᱜ ᱨᱟᱡᱽ᱾ ᱟᱵᱚ ᱵᱚᱱ ᱨᱟᱡᱽ ᱟᱠᱟᱫᱟ᱾ ᱟᱵᱚ 70-80% ᱢᱮᱱᱟᱜ ᱵᱚᱱᱟ᱾ ᱟᱵᱚᱣᱟᱜ ᱱᱩᱱ ᱢᱟᱨᱟᱝ ᱚᱫᱷᱤᱠᱟᱨ ᱢᱮᱱᱟᱜ ᱛᱟᱵᱚᱱᱟ, ᱟᱵᱚᱣᱟᱜ ᱱᱩᱱ ᱢᱟᱨᱟᱝ ᱯᱟᱣᱟᱨ ᱢᱮᱱᱟᱜ ᱛᱟᱵᱚᱱᱟ, ᱚᱱᱟ ᱫᱚ ᱵᱟᱵᱚᱱ ᱧᱮᱞ ᱧᱟᱢ ᱮᱫᱟ, ᱵᱟᱝ ᱧᱮᱞ ᱧᱟᱢᱚᱜᱚᱜ ᱠᱟᱱᱟ ᱢᱮᱫ ᱛᱮ, ᱦᱚᱲ ᱵᱟᱠᱚ ᱧᱮᱞ ᱧᱟᱢ ᱮᱫᱟ᱾ ᱚᱱᱟ ᱫᱚ ᱚᱫᱨᱤᱥᱥᱚ ᱜᱮᱭᱟ᱾ ᱟᱨ ᱚᱱᱟ ᱚᱫᱨᱤᱥᱥᱚ ᱨᱮᱱᱟᱜ ᱯᱨᱚᱢᱟᱱᱮ ᱢᱮᱱᱫᱟ ᱡᱟᱦᱟᱸ, ᱚᱱᱟ ᱫᱚ ᱦᱩᱭᱩᱜ ᱠᱟᱱᱟ ᱵᱤᱥᱥᱟᱥ᱾ ᱡᱩᱫᱤ ᱵᱤᱥᱥᱟᱥ ᱢᱮᱱᱟᱜ ᱛᱟᱢᱟ, ᱛᱟᱦᱞᱮ ᱟᱢ ᱦᱚᱸ ᱤᱧ ᱞᱮᱠᱟᱢ ᱨᱚᱲ ᱫᱟᱲᱮᱭᱟᱜᱼᱟ, ᱭᱮᱥ, ᱤᱧᱤᱧ ᱨᱟᱡᱽ ᱟᱠᱟᱫᱟ᱾ ᱛᱟᱦᱞᱮ ᱢᱮᱱ ᱫᱟᱲᱮᱭᱟᱜ ᱤᱧ ᱨᱟᱡᱽ ᱮᱫᱟ᱾ ᱟᱨ ᱡᱩᱫᱤ ᱵᱤᱥᱣᱟᱥ ᱵᱟᱹᱱᱩᱜ ᱛᱟᱢᱟ, ᱛᱟᱦᱞᱮ ᱠᱷᱟᱱ ᱫᱚ ᱟᱢ ᱫᱚᱢ ᱜᱷᱮᱱᱮᱨ ᱜᱷᱮᱱᱮᱨᱚᱜᱼᱟ, ᱩᱱᱠᱩ ᱴᱷᱮᱱ ᱜᱚᱵᱚᱞᱚᱜᱼᱟ, ᱦᱟᱸᱰᱮ ᱢᱤᱫ ᱫᱷᱟᱣ, ᱱᱚᱰᱮ ᱢᱤᱫ ᱫᱷᱟᱣ, ᱦᱟᱸᱰᱮ ᱢᱤᱫ ᱫᱷᱟᱣ ᱪᱟᱞᱟᱣ ᱠᱟᱛᱮ ᱩᱱᱠᱩ ᱥᱟᱶ ᱥᱚᱢᱡᱷᱚᱛᱟᱭᱟ, ᱱᱟᱰᱮ ᱢᱤᱫ ᱫᱷᱟᱣ ᱪᱟᱞᱟᱣ ᱠᱟᱛᱮ ᱩᱱᱠᱩ ᱥᱟᱶ ᱥᱚᱢᱡᱷᱚᱛᱟᱭᱟ᱾ ᱡᱚᱛᱚ ᱥᱮᱫ ᱛᱟᱞ ᱢᱤᱞᱟᱹᱣ ᱠᱟᱛᱮ ᱛᱟᱲᱟᱢ ᱨᱮᱱᱟᱜ ᱮᱢ ᱪᱮᱥᱴᱟᱭᱟ, ᱪᱮᱫᱟᱜ ᱥᱮ ᱟᱢᱟᱜ ᱵᱤᱥᱣᱟᱥ ᱵᱟᱹᱱᱩᱜ ᱛᱟᱢᱟ᱾ ᱢᱮᱱᱠᱷᱟᱱ ᱡᱚᱠᱷᱚᱱ ᱵᱤᱥᱣᱟᱥ ᱛᱟᱦᱮᱱ ᱛᱟᱢᱟ, ᱛᱚᱠᱷᱚᱱ ᱫᱚ ᱟᱢ ᱫᱚ ᱵᱟᱢ ᱥᱚᱢᱡᱷᱚᱛᱟᱭᱟ᱾ ᱠᱮᱴᱮᱡ ᱢᱟᱱᱮ ᱠᱮᱴᱮᱡ, ᱥᱴᱨᱚᱝ ᱢᱟᱱᱮ ᱥᱴᱨᱚᱝ, ᱛᱤᱸᱜᱩ ᱠᱟᱹᱱᱟᱹᱧ ᱢᱟᱱᱮ ᱛᱤᱸᱜᱩ ᱠᱟᱹᱱᱟᱹᱧ᱾ ᱚᱠᱚᱭ ᱜᱮ ᱵᱟᱠᱚ ᱥᱚᱢᱡᱷᱚᱛᱟ ᱦᱚᱪᱚ ᱫᱟᱲᱮᱭᱟᱹᱧᱟ, ᱪᱮᱫᱟᱜ ᱥᱮ ᱤᱧ ᱵᱟᱲᱟᱭᱟ ᱤᱧᱟᱹᱜ ᱵᱤᱥᱣᱟᱥ, ᱤᱧ ᱨᱟᱡᱽ ᱟᱠᱟᱫᱟ᱾ ᱨᱟᱡᱽ ᱟᱠᱟᱫᱟᱢ᱾ ᱦᱟᱞᱮᱞᱩᱭᱟ᱾ ᱦᱟᱞᱮᱞᱩᱭᱟ᱾ ᱪᱮᱫᱟᱜ ᱥᱮ ᱡᱟᱦᱟᱸᱭ ᱱᱚᱢᱨᱚ ᱜᱮᱭᱟᱭ, ᱡᱤᱥᱩ ᱢᱮᱱᱫᱟ, ᱯᱨᱤᱛᱷᱤᱵᱤ ᱨᱮ ᱩᱱᱤᱜᱮ ᱚᱫᱷᱤᱠᱟᱨᱤ ᱦᱩᱭᱩᱜᱼᱟ᱾ ᱚᱠᱚᱭ ᱚᱫᱷᱤᱠᱟᱨᱤ ᱦᱩᱭᱩᱜᱼᱟ? ᱡᱟᱦᱟᱸᱭ ᱱᱚᱢᱨᱚ ᱜᱮ᱾ ᱧᱮᱞ ᱯᱮ, ᱱᱚᱢᱨᱚᱛᱟ ᱨᱮᱱᱟᱜ ᱛᱤᱱ ᱢᱟᱨᱟᱝ ᱡᱚ ᱠᱟᱱᱟ, ᱡᱚ ᱢᱮᱱᱟᱜᱼᱟ, ᱛᱤᱱ ᱢᱟᱨᱟᱝ ᱩᱯᱚᱠᱟᱨ ᱢᱮᱱᱟᱜᱼᱟ᱾ ᱦᱟᱞᱮᱞᱩᱭᱟ᱾ ᱵᱩᱡᱽ ᱧᱟᱢ ᱫᱟᱯᱮ? ᱵᱩᱡᱽ ᱫᱟᱲᱮᱭᱟᱜ ᱠᱟᱱᱟ ᱯᱮ ᱛᱚ ᱠᱟᱛᱷᱟ? 6 ᱯᱚᱫ ᱨᱮ ᱢᱮᱱᱫᱟ, "धन्य हैं वे जो धार्मिकता के लिए भूखे और प्यासे हैं, क्योंकि वे तृप्त किए जाएंगे।" ᱟᱢᱮᱱ᱾ ᱢᱮᱱ ᱯᱮ ᱟᱢᱮᱱ᱾ ᱵᱷᱟᱜᱟᱱ ᱠᱟᱱᱟ ᱩᱱᱤ ᱦᱚᱲ ᱡᱟᱦᱟᱸᱭ ᱫᱷᱚᱨᱚᱢ ᱞᱟᱹᱜᱤᱫ ᱛᱮ ᱨᱮᱸᱜᱮᱡ ᱟᱨ ᱛᱮᱛᱟᱝ ᱢᱮᱱᱟᱜ ᱛᱟᱭᱟ, ᱢᱟᱱᱮ ᱤᱥᱚᱨᱟᱜ ᱵᱟᱠᱠᱚ ᱞᱟᱹᱜᱤᱫ ᱛᱮ ᱡᱟᱦᱟᱸᱭ ᱨᱮᱸᱜᱮᱡ ᱟᱨ ᱛᱮᱛᱟᱝ ᱢᱮᱱᱟᱜ ᱛᱟᱭᱟ, ᱤᱥᱚᱨ ᱞᱟᱹᱜᱤᱫ ᱛᱮ ᱡᱟᱦᱟᱸᱭ ᱨᱮᱸᱜᱮᱡ ᱟᱨ ᱛᱮᱛᱟᱝ ᱢᱮᱱᱟᱜ ᱛᱟᱭᱟ, ᱯᱨᱚᱵᱷᱩ ᱞᱟᱹᱜᱤᱫ ᱛᱮ ᱡᱟᱦᱟᱸᱭ ᱨᱮᱸᱜᱮᱡ ᱟᱨ ᱛᱮᱛᱟᱝ ᱢᱮᱱᱟᱜ ᱛᱟᱭᱟ, ᱩᱱᱠᱩ ᱫᱚ ᱵᱷᱟᱜᱟᱱ ᱦᱚᱲ ᱠᱟᱱᱟ ᱠᱚ᱾ ᱪᱮᱫᱟᱜ ᱥᱮ ᱩᱱᱠᱩ ᱫᱚ ᱠᱚ ᱵᱤ ᱚᱪᱚᱜᱼᱟ, तृप्त किए जाएंगे᱾ ᱦᱟᱞᱮᱞᱩᱭᱟ᱾ ᱚᱠᱚᱭ ᱛᱨᱤᱯᱛ ᱚᱪᱚᱜᱼᱟ? ᱚᱠᱚᱭ ᱵᱤ ᱚᱪᱚᱜᱼᱟ? ᱡᱟᱦᱟᱸᱭᱟᱜ ᱨᱮᱸᱜᱮᱡ ᱛᱮᱛᱟᱝ ᱢᱮᱱᱟᱜᱼᱟ᱾ ᱟᱨ ᱡᱟᱦᱟᱸᱭᱟᱜ ᱨᱮᱸᱜᱮᱡ ᱵᱟᱹᱱᱩᱜᱼᱟ, ᱩᱱᱤ ᱫᱚ ᱞᱟᱹᱴᱤᱡ ᱵᱟᱲᱟᱭᱟᱭ᱾ ᱚᱞᱯᱚ ᱵᱤᱫᱽᱫᱟ ᱵᱷᱚᱭᱚᱝᱠᱚᱨ᱾ ᱛᱤᱱᱟᱹᱜ ᱵᱟᱲᱟᱭ ᱠᱮᱫᱟ, ᱤᱱᱟᱹ ᱤᱫᱤ ᱠᱟᱛᱮ ᱜᱮ ᱫᱚᱢᱮ ᱞᱟᱹᱴᱤᱡ ᱵᱟᱲᱟᱭᱟ ᱟᱨ ᱯᱷᱩᱴᱟᱹᱱᱤ ᱩᱫᱩᱜ ᱵᱟᱲᱟᱭᱟ᱾ ᱟᱞᱮᱭᱟᱜ ᱫᱚ ᱱᱩᱱ ᱢᱟᱨᱟᱝ ᱜᱤᱨᱡᱟᱹ ᱚᱲᱟᱜ ᱢᱮᱱᱟᱜ ᱛᱟᱞᱮᱭᱟ, ᱜᱚᱨᱩ ᱦᱮᱢᱵᱨᱚᱢᱟᱜ ᱫᱚ ᱪᱮᱫ ᱢᱮᱱᱟᱜ ᱛᱟᱭᱟ? ᱞᱟᱹᱴᱤᱡ ᱵᱟᱲᱟᱭᱟᱭ᱾ ᱟᱞᱮᱭᱟᱜ ᱫᱚ ᱱᱟᱣᱟ ᱢᱮᱱᱟᱜ ᱛᱟᱞᱮᱭᱟ, ᱦᱟᱱᱟ ᱢᱮᱱᱟᱜ ᱛᱟᱞᱮᱭᱟ, ᱟᱯᱮᱭᱟᱜ ᱫᱚ ᱪᱮᱫ ᱢᱮᱱᱟᱜᱼᱟ? ᱚᱞᱯᱚ ᱵᱤᱫᱽᱫᱟ ᱵᱷᱚᱭᱚᱝᱠᱚᱨ᱾ ᱱᱟᱥᱮᱱᱟᱜ ᱛᱨᱤᱯᱛ, ᱩᱱᱤ ᱫᱚ ᱱᱚᱝᱠᱟᱭ ᱟᱹᱭᱠᱟᱹᱣ ᱮᱫᱟ ᱡᱮ ᱟᱡ ᱫᱚ ᱵᱤ ᱜᱮᱭᱟ, ᱨᱮᱸᱜᱮᱡ ᱵᱟᱹᱱᱩᱜ ᱛᱟᱭᱟ, ᱛᱮᱛᱟᱝ ᱵᱟᱹᱱᱩᱜ ᱛᱟᱭᱟ᱾ ᱚᱱᱟᱛᱮ ᱡᱩᱫᱤ ᱠᱤᱪᱷᱩ ᱦᱚᱲ ᱠᱚ ᱢᱮᱱ ᱵᱟᱲᱟᱭᱟ, ᱢᱮᱱ ᱠᱚ, "ᱟᱯᱮ ᱢᱟᱲᱟᱝ ᱜᱤᱨᱡᱟᱹ ᱚᱲᱟᱜ ᱠᱚ ᱵᱮᱱᱟᱣ ᱞᱮᱯᱮ ᱥᱮ, ᱟᱞᱮ ᱠᱚ ᱡᱚᱛᱚ ᱞᱮ ᱦᱮᱡ ᱪᱟᱵᱟᱜᱼᱟ ᱟᱯᱮ ᱠᱚ ᱥᱮᱫ ᱦᱟᱸᱜ᱾" ᱤᱧᱤᱧ ᱢᱮᱛᱟ ᱠᱚᱣᱟ, ᱟᱞᱮ ᱫᱚ ᱟᱯᱮ ᱚᱱᱟ, ᱢᱟᱱᱮ ᱤᱧᱤᱧ ᱢᱮᱱᱟ ᱡᱮ ᱚᱱᱠᱟ ᱞᱮᱠᱟᱱᱟᱜ, ᱚᱱᱠᱟ ᱫᱚ ᱟᱞᱮ ᱫᱚ ᱜᱤᱨᱡᱟᱹ ᱚᱲᱟᱜ ᱵᱟᱞᱮ ᱵᱮᱱᱟᱣᱟ᱾ ᱡᱟᱦᱟᱸ ᱜᱤᱨᱡᱟᱹ ᱚᱲᱟᱜ ᱧᱮᱞ ᱠᱟᱛᱮ ᱦᱚᱲ ᱠᱚ ᱦᱤᱡᱩᱜᱼᱟ᱾ ᱟᱞᱮ ᱫᱚ ᱚᱱᱠᱟᱱ ᱜᱤᱨᱡᱟᱹ ᱚᱲᱟᱜ ᱤᱧ ᱫᱩᱧ ᱵᱮᱱᱟᱣ ᱮᱫᱟ, ᱡᱟᱦᱟᱸ ᱫᱚ ᱢᱮᱫ ᱛᱮ ᱵᱟᱝ ᱧᱮᱞ ᱧᱟᱢᱚᱜᱚᱜᱼᱟ, ᱢᱮᱱᱠᱷᱟᱱ ᱥᱮᱨᱢᱟ ᱨᱟᱡᱽ ᱨᱮ ᱚᱱᱟ ᱨᱮᱱᱟᱜ ᱴᱷᱟᱶ ᱫᱚ ᱟᱹᱰᱤ ᱢᱟᱹᱱ ᱟᱛᱮᱫ ᱛᱟᱦᱮᱱᱟ᱾ ᱚᱱᱠᱟᱱ ᱜᱤᱨᱡᱟᱹ ᱚᱲᱟᱜ ᱤᱧ ᱫᱩᱧ ᱵᱮᱱᱟᱣ ᱮᱫᱟ᱾ ᱚᱱᱟᱛᱮ ᱦᱚᱲ ᱴᱷᱮᱱ ᱜᱩᱨᱩ ᱦᱮᱢᱵᱨᱚᱢᱮ ᱱᱚᱝᱠᱟᱭᱮᱫᱟ, ᱦᱟᱸᱰᱮ ᱜᱤᱨᱡᱟᱹ ᱚᱲᱟᱜ ᱵᱮᱱᱟᱣ ᱮᱫᱟ, ᱱᱚᱰᱮ ᱱᱚᱝᱠᱟ, ᱵᱟᱝ, ᱜᱤᱨᱡᱟᱹ ᱚᱲᱟᱜ ᱫᱚ ᱵᱟᱹᱧ ᱵᱮᱱᱟᱣ ᱮᱫᱟ, ᱜᱤᱨᱡᱟᱹ ᱚᱲᱟᱜ ᱤᱧ ᱵᱮᱱᱟᱣ ᱮᱫᱟ, ᱢᱮᱱᱠᱷᱟᱱ ᱱᱚᱝᱠᱟ ᱜᱤᱨᱡᱟᱹ ᱚᱲᱟᱜ ᱤᱧ ᱵᱮᱱᱟᱣ ᱮᱫᱟ, ᱡᱟᱦᱟᱸ ᱫᱚ ᱢᱮᱫ ᱛᱮ ᱵᱟᱝ ᱧᱮᱞ ᱧᱟᱢᱚᱜᱚᱜ ᱠᱟᱱᱟ᱾ ᱢᱮᱱᱠᱷᱟᱱ ᱤᱵᱨᱤ 11 ᱚᱫᱷᱟᱭ 1 ᱯᱚᱫ ᱞᱮᱠᱟᱛᱮ ᱪᱮᱫ ᱮ ᱢᱮᱱᱫᱟ? ᱚᱱᱟ ᱜᱮ ᱠᱟᱱᱟ ᱯᱨᱚᱢᱟᱱ, ᱪᱮᱫᱟᱜ ᱥᱮ ᱵᱤᱥᱥᱟᱥ ᱢᱮᱱᱟᱜᱼᱟ᱾ ᱟᱢᱮᱱ᱾ ᱦᱟᱞᱮᱞᱩᱭᱟ᱾ ᱚᱫᱨᱤᱥᱥᱚ ᱵᱤᱥᱚᱭ ᱨᱮᱭᱟᱜ ᱯᱨᱚᱢᱟᱱ ᱦᱩᱭᱩᱜ ᱠᱟᱱᱟ ᱟᱢᱟᱜ ᱵᱤᱥᱥᱟᱥ᱾ ᱤᱧ ᱜᱤᱨᱡᱟᱹ ᱚᱲᱟᱜ ᱤᱧ ᱵᱮᱱᱟᱣ ᱮᱫᱟ, ᱟᱹᱰᱤ ᱜᱟᱱ ᱜᱤᱨᱡᱟᱹ ᱚᱲᱟᱜ ᱤᱧ ᱵᱮᱱᱟᱣ ᱮᱫᱟ᱾ ᱟᱨ ᱚᱱᱟ ᱜᱤᱨᱡᱟᱹ ᱚᱲᱟᱜ ᱪᱮᱫ ᱠᱟᱱᱟ ᱵᱟᱲᱟᱭ ᱯᱮ? ᱵᱟᱲᱟᱭ ᱯᱮ? ᱦᱮᱸ? ᱯᱨᱚᱛᱷᱚᱢ ᱠᱚᱨᱤᱱᱛᱷᱤᱭᱚ 3 ᱚᱫᱷᱟᱭ 16 ᱯᱚᱫᱮ ᱢᱮᱱᱫᱟ, ᱟᱯᱮ ᱫᱚ ᱡᱚᱛᱚ ᱤᱥᱥᱚᱨ ᱨᱮᱱ ᱢᱚᱱᱫᱤᱨ ᱠᱟᱱᱟ ᱯᱮ᱾ ᱢᱤᱢᱤᱫ ᱦᱚᱲ ᱪᱤᱞᱤ ᱠᱟᱱᱟ ᱯᱮ? ᱤᱥᱥᱚᱨ ᱨᱮᱱ ᱢᱚᱱᱫᱤᱨ᱾ ᱟᱯᱮ ᱵᱷᱤᱛᱨᱤ ᱨᱮ ᱚᱠᱚᱭ ᱛᱟᱦᱮᱱᱟ? ᱯᱚᱵᱤᱛᱨᱚ ᱟᱛᱢᱟᱭ ᱛᱟᱦᱮᱱ ᱠᱟᱱᱟ᱾ ᱟᱯᱮ ᱜᱮ ᱠᱟᱱᱟ ᱯᱮ ᱢᱤᱢᱤᱫᱴᱮᱡ ᱢᱚᱱᱫᱤᱨ ᱡᱟᱦᱟᱸ ᱨᱮ ᱤᱥᱥᱚᱨᱮ ᱛᱟᱦᱮᱱ ᱠᱟᱱᱟ᱾ ᱢᱟᱱᱮ ᱱᱚᱰᱮ ᱡᱩᱫᱤ 600 ᱵᱤᱥᱣᱟᱥᱤ ᱢᱮᱱᱟᱜ ᱠᱚᱣᱟ, 600 ᱴᱤ ᱜᱤᱨᱡᱟᱹ ᱚᱲᱟᱜ ᱤᱧ ᱵᱮᱱᱟᱣ ᱠᱮᱫᱟ᱾ मैं चलता फिरता मंदिर बनाता हूँ, मैं चलता फिरता मंदिर बनाता हूँ परमेश्वर के लिए, क्योंकि मेरा परमेश्वर जीवित है, उसका मंदिर भी जीवित है। हालेलुया। ᱢᱤᱫ ᱡᱟᱭᱜᱟ ᱨᱮ, ᱢᱤᱫ ᱴᱷᱟᱶ ᱨᱮ, ᱢᱤᱫᱴᱮᱱ ᱡᱟᱭᱜᱟ ᱨᱮ ᱵᱩᱨᱩᱢ ᱛᱷᱤᱨ ᱠᱚᱜ ᱞᱮᱠᱟ ᱢᱤᱫᱴᱮᱱ ᱵᱤᱞᱰᱤᱝ ᱮ ᱵᱮᱱᱟᱣ ᱜᱚᱫ ᱠᱟᱫᱟ, ᱟᱹᱰᱤ ᱢᱟᱨᱟᱝ ᱜᱤᱨᱡᱟᱹ ᱚᱲᱟᱜ ᱮ ᱵᱮᱱᱟᱣ ᱠᱮᱫᱟ᱾ ᱱᱳ ᱥᱟᱨ, ᱚᱱᱟ ᱫᱚ ᱜᱤᱨᱡᱟᱹ ᱚᱲᱟᱜ ᱵᱟᱝ ᱠᱟᱱᱟ᱾ ᱚᱱᱟ ᱵᱟᱝ ᱛᱟᱦᱮᱸ ᱨᱮᱦᱚᱸ ᱦᱩᱭᱩᱜᱼᱟ, ᱱᱚᱝᱠᱟ ᱯᱮᱱᱰᱮᱞ ᱵᱮᱱᱟᱣ ᱠᱟᱛᱮ᱾ ᱵᱟᱹᱱᱩᱜ ᱨᱮᱦᱚᱸ ᱠᱳᱱᱳ ᱫᱟᱨᱮ ᱵᱩᱴᱟᱹ ᱢᱮᱱᱟᱜᱼᱟ, ᱫᱟᱨᱮ ᱵᱩᱴᱟᱹ ᱢᱮᱱᱟᱜᱼᱟ᱾ ᱡᱤᱥᱩᱣᱟᱜ ᱥᱚᱢᱚᱭ ᱨᱮ ᱜᱤᱨᱡᱟᱹ ᱚᱲᱟᱜ ᱵᱟᱝ ᱛᱟᱦᱮᱸ ᱠᱟᱱᱟ᱾ ᱡᱤᱥᱩᱣᱟᱜ ᱥᱚᱢᱚᱭ ᱨᱮ, ᱪᱮᱞᱟ ᱠᱚᱣᱟᱜ ᱥᱚᱢᱚᱭ ᱨᱮ ᱵᱩᱨᱩ ᱪᱮᱛᱟᱱ ᱨᱮ ᱪᱟᱞᱟᱣ ᱠᱟᱛᱮ ᱡᱤᱥᱩᱭ ᱯᱨᱚᱪᱟᱨᱮᱫ ᱛᱟᱦᱮᱸ ᱠᱟᱱᱟ, ᱚᱸᱰᱮ ᱜᱮ ᱦᱚᱲ ᱠᱚ ᱡᱟᱣᱨᱟᱜ ᱠᱟᱱ ᱛᱟᱦᱮᱸ ᱠᱟᱱᱟ᱾ ᱦᱟᱞᱮᱞᱩᱭᱟ᱾ ᱢᱮᱱ ᱯᱷᱳᱠᱟᱥ ᱪᱮᱫ ᱠᱟᱱᱟ ᱛᱟᱦᱞᱮ? ᱦᱮᱞᱳ, ᱢᱮᱱ ᱯᱷᱳᱠᱟᱥ ᱪᱮᱫ ᱠᱟᱱᱟ? ᱡᱤᱥᱩ᱾ ᱢᱮᱱ ᱯᱷᱳᱠᱟᱥ ᱪᱮᱫ ᱠᱟᱱᱟ? ᱡᱤᱥᱩ᱾ ᱢᱮᱱ ᱯᱷᱳᱠᱟᱥ ᱪᱮᱫ ᱠᱟᱱᱟ? ᱟᱭᱟᱜ ᱵᱟᱠᱠᱚ᱾ ᱨᱮᱸᱜᱮᱡ ᱛᱮᱛᱟᱝ ᱪᱮᱫ ᱞᱟᱹᱜᱤᱫ ᱛᱮ ᱛᱟᱦᱮᱱ ᱦᱩᱭᱩᱜ ᱩᱪᱤᱛ ᱠᱟᱱᱟ? ᱪᱮᱫ ᱞᱟᱹᱜᱤᱫ ᱛᱮ? ᱟᱭᱟᱜ ᱵᱟᱠᱠᱚ ᱞᱟᱹᱜᱤᱫ ᱛᱮ᱾ ᱨᱮᱸᱜᱮᱡ ᱛᱮᱛᱟᱝ ᱪᱮᱫ ᱞᱟᱹᱜᱤᱫ ᱛᱮ ᱦᱩᱭᱩᱜ ᱫᱚᱨᱠᱟᱨ ᱠᱟᱱᱟ? ᱡᱤᱥᱩ ᱞᱟᱹᱜᱤᱫ ᱛᱮ᱾ ᱜᱤᱨᱡᱟᱹ ᱚᱲᱟᱜ ᱫᱚ ᱵᱟᱝ, ᱢᱚᱱᱰᱚᱞᱤ ᱫᱚ ᱵᱟᱝ᱾ ᱪᱮᱫ ᱮᱢ ᱪᱤᱠᱟᱹᱭᱟ? ᱡᱟᱦᱟᱸᱭ ᱢᱚᱱᱰᱚᱞᱤ ᱢᱚᱱᱰᱚᱞᱤ ᱟᱠᱚ, ᱩᱱᱠᱩ ᱢᱚᱱᱰᱚᱞᱤ ᱨᱮᱱ ᱛᱤᱱ ᱦᱚᱲ ᱥᱮᱨᱢᱟ ᱪᱟᱞᱟᱜ ᱵᱟᱭ ᱪᱟᱞᱟᱜ, ᱱᱳ ᱜᱮᱨᱮᱱᱴᱤ, ᱠᱳᱱᱳ ᱜᱮᱨᱮᱱᱴᱤ ᱵᱟᱹᱱᱩᱜᱼᱟ᱾ ᱢᱮᱱᱠᱷᱟᱱ ᱤᱧ ᱟᱯᱮ ᱵᱟᱠᱷᱨᱟ ᱛᱮ ᱱᱚᱣᱟ ᱠᱚᱱᱯᱷᱤᱰᱮᱱᱥ ᱥᱟᱞᱟᱜ ᱛᱤᱧ ᱢᱮᱱ ᱫᱟᱲᱮᱭᱟᱜᱼᱟ ᱡᱮ ᱟᱯᱮ ᱠᱚᱫᱚ ᱥᱮᱨᱢᱟ ᱯᱮ ᱪᱟᱞᱟᱜ ᱠᱟᱱ ᱜᱮᱭᱟ᱾ ᱡᱩᱫᱤ ᱟᱢᱨᱮ ᱨᱮᱸᱜᱮᱡ ᱛᱮᱛᱟᱝ ᱢᱮᱱᱟᱜᱼᱟ ᱥᱮ, ᱡᱩᱫᱤ ᱚᱱᱟ ᱵᱟᱠᱚ ᱞᱮᱠᱟᱢ ᱛᱟᱲᱟᱢᱟ ᱥᱮ, ᱤᱧ ᱚᱠᱟ ᱥᱤᱠᱷᱟᱹᱧ ᱮᱢᱟ ᱯᱮ ᱠᱟᱱᱟ, ᱚᱱᱟ ᱞᱮᱠᱟ ᱯᱮ ᱛᱟᱲᱟᱢᱟ ᱥᱮ, ᱱᱤᱦᱟᱹᱛᱤ ᱟᱯᱮ ᱫᱚ ᱥᱮᱨᱢᱟ ᱯᱮ ᱪᱟᱞᱟᱜ ᱠᱟᱱ ᱜᱮᱭᱟ, ᱱᱚᱨᱚᱠ ᱫᱚ ᱵᱟᱝ ᱪᱟᱞᱟᱜ ᱦᱩᱭᱩᱜ ᱛᱟᱢᱟ, ᱜᱮᱨᱮᱱᱴᱤ᱾ ᱦᱟᱞᱮᱞᱩᱭᱟ, ᱦᱟᱞᱮᱞᱩᱭᱟ᱾ ᱯᱨᱚᱵᱷᱩ ᱵᱟᱠᱚᱭ ᱢᱮᱱᱫᱟ ᱱᱚᱣᱟ ᱠᱟᱛᱷᱟ ᱫᱚ᱾ ᱤᱧ ᱫᱚ ᱪᱮᱫ ᱤᱧ ᱢᱮᱱᱟ? ᱯᱨᱚᱵᱷᱩᱣᱟᱜ ᱵᱟᱠᱠᱚᱭ ᱢᱮᱱᱫᱟ᱾ ᱚᱱᱟᱛᱤᱧ ᱢᱮᱱᱫᱟ, ᱨᱮᱸᱜᱮᱡᱚᱜ ᱯᱮ, ᱛᱮᱛᱟᱝᱚᱜ ᱯᱮ ᱯᱨᱚᱵᱷᱩᱣᱟᱜ ᱵᱟᱠᱠᱚ ᱞᱟᱹᱜᱤᱫ ᱛᱮ᱾ ᱞᱚᱠᱠᱷᱚ, ᱢᱩᱞ ᱞᱚᱠᱠᱷᱚ ᱫᱚ ᱯᱨᱚᱵᱷᱩ ᱫᱚᱦᱚᱭᱮᱯᱮ, ᱱᱚᱣᱟ ᱫᱷᱟᱹᱨᱛᱤ ᱨᱮᱱᱟᱜ ᱵᱤᱥᱚᱭ ᱫᱚ ᱵᱟᱝ᱾ ᱜᱤᱨᱡᱟᱹ ᱚᱲᱟᱜ ᱫᱚ ᱱᱚᱣᱟ ᱫᱷᱟᱹᱨᱛᱤ ᱨᱮᱱᱟᱜ ᱵᱤᱥᱚᱭ ᱠᱟᱱᱟ᱾ ᱜᱤᱨᱡᱟᱹ ᱚᱲᱟᱜ ᱫᱚ ᱫᱷᱟᱹᱨᱛᱤ ᱨᱮᱱᱟᱜ ᱵᱤᱥᱚᱭ ᱠᱟᱱᱟ᱾ ᱱᱚᱝᱠᱟ ᱯᱮᱱᱰᱮᱞ ᱠᱤᱨᱤᱧ ᱦᱩᱭ ᱠᱟᱱᱟ, ᱟᱨᱚ ᱵᱚᱱ ᱠᱤᱨᱤᱧᱟ᱾ ᱛᱤᱱᱟᱹᱜ ᱯᱨᱤᱛᱷᱤᱵᱤ ᱨᱮ ᱱᱤᱛ ᱦᱚᱸ ᱱᱚᱝᱠᱟ ᱟᱹᱰᱤ ᱥᱮᱬᱟ ᱥᱮᱬᱟ ᱢᱚᱱᱰᱚᱞᱤ ᱢᱮᱱᱟᱜᱼᱟ, ᱡᱟᱦᱟᱸᱭ ᱯᱮᱱᱰᱮᱞ ᱠᱟᱛᱮ ᱠᱚ ᱜᱤᱨᱡᱟᱹᱭᱮᱫᱟ, ᱯᱮᱱᱰᱮᱞ ᱠᱟᱛᱮ ᱠᱚ ᱜᱤᱨᱡᱟᱹᱭᱮᱫᱟ᱾ ᱚᱥᱩᱵᱤᱫᱷᱟ ᱵᱟᱹᱱᱩᱜᱼᱟ, ᱢᱤᱫᱴᱮᱱ ᱫᱩᱲᱩᱵ ᱴᱷᱟᱶ ᱫᱚᱨᱠᱟᱨ᱾ ᱦᱟᱞᱮᱞᱩᱭᱟ᱾ ᱯᱨᱚᱵᱷᱩ ᱮᱢ ᱠᱟᱫ ᱵᱚᱱᱟ ᱫᱩᱲᱩᱵ ᱴᱷᱟᱶ, ᱥᱚᱱᱛᱩᱥᱴᱚ ᱛᱟᱦᱮᱱ ᱯᱮ᱾ ᱵᱷᱟᱜᱟᱱ ᱠᱟᱱᱟᱭ ᱩᱱᱤ ᱦᱚᱲ ᱡᱟᱦᱟᱸᱭ ᱫᱚ ᱨᱮᱸᱜᱮᱡ ᱢᱮᱱᱟᱜ ᱛᱟᱭᱟ ᱟᱨ ᱛᱮᱛᱟᱝ ᱢᱮᱱᱟᱜ ᱛᱟᱭᱟ ᱤᱥᱚᱨᱟᱜ ᱵᱟᱠᱠᱚ ᱞᱟᱹᱜᱤᱫ ᱛᱮ, ᱫᱷᱟᱨᱢᱤᱠᱚᱛᱟ ᱞᱟᱹᱜᱤᱫ ᱛᱮ, ᱩᱱᱤ ᱜᱮᱭ ᱛᱨᱤᱯᱛ ᱦᱚᱪᱚᱜᱼᱟ᱾ ᱟᱨ ᱡᱟᱦᱟᱸᱭ ᱜᱤᱨᱡᱟᱹ ᱚᱲᱟᱜ ᱯᱟᱹᱪᱷᱞᱟᱹ ᱛᱮᱠᱚ ᱫᱟᱹᱲᱟ, ᱩᱱᱠᱩ ᱫᱚ ᱛᱤᱥ ᱜᱮ ᱥᱟᱱᱛᱤ ᱵᱟᱹᱱᱩᱜ ᱛᱟᱠᱚᱣᱟ ᱡᱤᱵᱚᱱ ᱨᱮ᱾ ᱧᱮᱞ ᱠᱚᱢ, ᱟᱯᱮ ᱫᱚ ᱢᱤᱫ ᱫᱷᱟᱣ ᱩᱭᱩᱝ ᱠᱟᱛᱮ ᱧᱮᱞ ᱠᱚᱯᱮ, ᱜᱤᱨᱡᱟᱹ ᱚᱲᱟᱜ ᱜᱤᱨᱡᱟᱹ ᱚᱲᱟᱜ ᱟᱠᱚ ᱡᱟᱦᱟᱸᱭ ᱠᱚ, ᱢᱚᱱᱰᱚᱞᱤ ᱢᱚᱱᱰᱚᱞᱤ ᱟᱠᱚ ᱡᱟᱦᱟᱸᱭ ᱠᱚ, ᱩᱱᱠᱩ ᱠᱚ ᱧᱮᱞ ᱠᱚᱯᱮ, ᱩᱱᱠᱩᱣᱟᱜ ᱡᱤᱵᱚᱱ ᱨᱮ, ᱩᱱᱠᱩᱣᱟᱜ ᱢᱚᱱᱰᱚᱞᱤ ᱨᱮ, ᱩᱱᱠᱩᱣᱟᱜ ᱯᱚᱨᱤᱵᱟᱨ ᱨᱮ ᱥᱟᱱᱛᱤ ᱜᱮ ᱵᱟᱢ ᱧᱮᱞ ᱧᱟᱢᱟ, ᱥᱩᱞᱩᱠ ᱜᱮ ᱵᱟᱢ ᱧᱮᱞ ᱧᱟᱢᱟ᱾ ᱡᱚᱛᱚ ᱜᱷᱟᱹᱲᱤᱡ ᱠᱟᱹᱭᱡᱟᱹᱜ ᱠᱟᱱᱟ ᱠᱚ, ᱡᱚᱛᱚ ᱜᱷᱟᱹᱲᱤᱡ ᱠᱚ ᱫᱚᱯᱚᱥᱚᱜ ᱠᱟᱱᱟ, ᱡᱚᱛᱚ ᱜᱷᱟᱹᱲᱤᱡ ᱦᱟᱱᱟ ᱵᱟᱝ ᱱᱟᱣᱟ ᱱᱤᱭᱟᱹ ᱪᱟᱹᱞᱩ ᱟᱠᱟᱱ ᱛᱟᱠᱚᱣᱟ, ᱥᱟᱱᱛᱤ ᱜᱮ ᱵᱟᱹᱱᱩᱜ ᱛᱟᱠᱚᱣᱟ᱾ ᱠᱚᱢᱯᱤᱴᱤᱥᱚᱱ ᱠᱚ ᱪᱷᱩᱴᱟᱹᱜᱼᱟ᱾ ᱚᱠᱚᱭ ᱥᱟᱶᱛᱮ ᱠᱚᱢᱯᱤᱴᱤᱥᱚᱱ ᱠᱚ ᱪᱷᱩᱴᱟᱹᱜᱼᱟ? ᱤᱧ ᱥᱟᱶᱛᱮ᱾ ᱚ, ᱩᱱᱤ ᱦᱟᱱᱠᱟᱭᱫᱟ, ᱟᱵᱚ ᱵᱚᱱ ᱱᱟᱝᱠᱟᱭᱟ᱾ ᱦᱟᱱᱠᱟᱭᱫᱟ, ᱦᱟᱱᱠᱟᱭᱟᱵᱚᱱ᱾ ᱦᱟᱱᱠᱟᱭᱫᱟᱭ, ᱦᱟᱱᱠᱟᱭᱟᱵᱚᱱ᱾ ᱠᱨᱤᱥᱢᱟᱥ, ᱤᱧ ᱢᱮᱛᱟ ᱯᱮ ᱠᱟᱱᱟ, ᱠᱤᱪᱷᱩ ᱫᱤᱱ ᱯᱚᱨᱮ ᱥᱮ ᱱᱚᱣᱟ ᱮᱞᱟᱠᱟ ᱨᱮᱱ ᱠᱷᱨᱤᱥᱴᱟᱱ ᱠᱚ ᱠᱨᱤᱥᱢᱟᱥ ᱯᱨᱳᱜᱨᱟᱢ ᱢᱟᱱᱟᱣ ᱠᱚ ᱮᱦᱚᱵᱟ ᱟᱵᱚ ᱞᱮᱠᱟ᱾ ᱛᱤᱥ ᱜᱮ ᱱᱚᱣᱟ ᱮᱞᱟᱠᱟ ᱨᱮ ᱠᱷᱨᱤᱥᱴᱟᱱ ᱠᱚ ᱛᱟᱨᱟ ᱥᱴᱟᱨ ᱵᱟᱠᱚ ᱟᱸᱠᱟᱣᱮᱫ ᱠᱚ ᱛᱟᱦᱮᱱᱟ, ᱠᱤᱪᱷᱩ ᱫᱤᱱ ᱯᱚᱨᱮ ᱯᱮ ᱧᱮᱞ ᱠᱚᱣᱟ ᱟᱠᱚᱣᱟᱜ ᱢᱚᱱᱰᱚᱞᱤ ᱠᱚᱨᱮ ᱥᱴᱟᱨ ᱠᱚ ᱟᱸᱠᱟᱣ ᱟᱠᱟᱫ ᱠᱚᱣᱟ᱾ ᱪᱮᱫᱟᱜ ᱵᱟᱲᱟᱭ ᱯᱮ? ᱠᱚᱢᱯᱤᱴᱤᱥᱚᱱ ᱫᱟ, ᱠᱚᱢᱯᱤᱴᱤᱥᱚᱱ᱾ ᱭᱟ, ᱚᱱᱟ ᱟᱠᱚ ᱫᱚᱠᱚ ᱢᱚᱱᱮ ᱡᱚᱝ ᱠᱟᱱᱟ, ᱜᱩᱨᱩ ᱵᱩᱨᱩ ᱱᱚᱣᱟ ᱠᱚ ᱠᱚᱨᱟᱣ ᱠᱟᱛᱮ ᱦᱚᱲᱮ ᱟᱠᱚᱨᱥᱚᱱᱮᱫ ᱠᱚᱣᱟ᱾ ᱱᱳ ᱥᱟᱨ, ᱟᱯᱮ ᱦᱚᱸ ᱠᱚᱨᱟᱣ ᱯᱮ, ᱧᱮᱞ ᱯᱮ, ᱟᱯᱮ ᱴᱷᱮᱱ ᱦᱚᱲ ᱵᱟᱠᱚ ᱪᱟᱞᱟᱜᱼᱟ᱾ ᱴᱩᱯᱩᱝ ᱴᱩᱯᱩᱝ ᱛᱤᱱ ᱦᱚᱲ ᱟᱛᱮ ᱩᱱᱫᱤᱱ ᱯᱮ ᱛᱟᱦᱮᱸ ᱠᱟᱱᱟ, ᱤᱱ ᱦᱚᱲ ᱜᱮᱠᱚ ᱛᱟᱦᱮᱱᱟ᱾ ᱵᱚᱨᱚᱝ ᱠᱤᱪᱷᱩ ᱠᱤᱪᱷᱩ ᱵᱷᱩᱞ ᱥᱤᱠᱠᱷᱟ ᱨᱮᱠᱚ ᱟᱸᱰᱤ ᱦᱚᱪᱚᱜᱼᱟ᱾ ᱟᱨ ᱠᱤᱪᱷᱩ ᱠᱤᱪᱷᱩ ᱡᱩᱫᱤ ᱩᱱᱠᱩ ᱵᱷᱤᱛᱨᱤ ᱠᱷᱚᱱ ᱡᱩᱫᱤ ᱯᱨᱚᱵᱷᱩ ᱨᱮᱱ ᱵᱟᱪᱷᱟᱣ ᱟᱠᱟᱱ ᱠᱚ ᱢᱮᱱᱟᱜ ᱠᱚ ᱠᱷᱟᱱ, ᱱᱚᱛᱮ ᱠᱚ ᱦᱤᱡᱩᱜᱼᱟ᱾ ᱢᱮᱱᱠᱷᱟᱱ ᱟᱯᱮ ᱫᱚ ᱤᱱᱠᱟᱹ ᱜᱮᱯᱮ ᱛᱟᱦᱮᱱᱟ᱾ ᱪᱮᱫᱟᱜ ᱥᱮ ᱟᱯᱮᱭᱟᱜ ᱢᱩᱞ ᱞᱚᱠᱠᱷᱚ ᱫᱚ, ᱩᱱᱠᱩᱣᱟᱜ ᱢᱩᱞ ᱞᱚᱠᱠᱷᱚ ᱫᱚ ᱤᱥᱚᱨᱟᱜ ᱵᱟᱠᱠᱚ ᱫᱚ ᱵᱟᱝ ᱠᱟᱱᱟ᱾ ᱚᱱᱟ ᱠᱷᱟᱹᱛᱤᱨ ᱛᱮ ᱩᱱᱠᱩ ᱪᱮᱫ ᱠᱚ ᱪᱤᱠᱟᱹᱭᱟ ᱵᱟᱲᱟᱭ ᱯᱮ? ᱚᱱᱟ ᱠᱷᱟᱹᱛᱤᱨ ᱛᱮ ᱩᱱᱠᱩ ᱪᱮᱫ ᱠᱚ ᱪᱤᱠᱟᱹᱭᱟ ᱵᱟᱲᱟᱭ ᱯᱮ? ᱡᱚᱠᱷᱚᱱ ᱢᱟᱨᱟᱝ ᱢᱟᱨᱟᱝ ᱢᱤᱴᱤᱝ ᱟᱨ ᱥᱚᱵᱷᱟ ᱠᱚ ᱫᱚᱦᱚᱭᱟ ᱥᱮ, ᱵᱚᱪᱷᱚᱨ ᱵᱚᱪᱷᱚᱨ ᱵᱚᱠᱛᱟ ᱠᱚ ᱪᱮᱧᱡᱽ ᱠᱚᱣᱟ, ᱥᱯᱤᱠᱟᱨ ᱠᱚ ᱪᱮᱧᱡᱽ ᱠᱚᱣᱟ᱾ ᱱᱤᱭᱟᱹ ᱵᱚᱪᱷᱚᱨ ᱫᱚ ᱱᱩᱭ ᱵᱚᱠᱛᱟ, ᱫᱟᱨᱟᱭ ᱠᱟᱱ, ᱚ, ᱱᱤᱭᱟᱹ ᱫᱚᱵᱚᱱ ᱟᱸᱡᱚᱢ ᱠᱮᱫᱟ, ᱫᱟᱨᱟᱭ ᱠᱟᱱ ᱵᱚᱪᱷᱚᱨ ᱫᱚ ᱟᱨ ᱢᱤᱫᱴᱮᱱ, ᱟᱨ ᱢᱤᱫᱴᱮᱱ, ᱟᱨ ᱢᱤᱫᱴᱮᱱ, ᱟᱨ ᱢᱤᱫᱴᱮᱱ, ᱟᱨ ᱢᱤᱫᱴᱮᱱ, ᱟᱨ ᱯᱚᱨᱮᱨ ᱵᱚᱪᱷᱚᱨ ᱟᱨ ᱢᱤᱫᱴᱮᱱ, ᱵᱚᱪᱷᱚᱨ ᱵᱚᱪᱷᱚᱨ ᱠᱚ ᱪᱮᱧᱡᱽ ᱠᱚᱣᱟ᱾ ᱪᱮᱫᱟᱜ ᱵᱟᱲᱟᱭ ᱯᱮ? ᱵᱟᱠᱚ ᱨᱮᱭᱟᱜ ᱨᱮᱸᱜᱮᱡ ᱫᱚ ᱵᱟᱹᱱᱩᱜ ᱛᱟᱠᱚᱣᱟ᱾ ᱩᱱᱠᱩ ᱫᱚ ᱢᱚᱡᱟ ᱧᱟᱢ ᱥᱟᱱᱟ ᱠᱚᱣᱟ᱾ ᱚᱠᱚᱭᱴᱟᱜ ᱵᱚᱠᱛᱟ ᱪᱮᱫ ᱞᱮᱠᱟ ᱱᱚᱰᱮ ᱦᱮᱡ ᱠᱟᱛᱮ ᱱᱟᱥᱮᱱᱟᱜ ᱰᱷᱚᱝ ᱰᱷᱟᱝ ᱠᱟᱛᱮ ᱩᱫᱩᱜ ᱫᱟᱲᱮᱭᱟᱜᱼᱟ, ᱚᱱᱟ ᱢᱚᱡᱟ ᱧᱟᱢ ᱥᱟᱱᱟ ᱠᱚᱣᱟ᱾ ᱚ, ᱩᱱᱤᱴᱟᱜ ᱵᱚᱠᱛᱟ ᱫᱚ ᱟᱹᱰᱤ ᱢᱚᱡᱮ ᱨᱚᱲ ᱫᱟᱲᱮᱭᱟᱜᱼᱟ, ᱦᱟᱹᱱᱤᱴᱟᱜ ᱵᱚᱠᱛᱟ ᱫᱚ ᱟᱹᱰᱤ ᱢᱚᱡᱽ ᱢᱮᱡᱤᱠ ᱮ ᱩᱫᱩᱜ ᱫᱟᱲᱮᱭᱟᱜᱼᱟ, ᱦᱟᱹᱱᱤᱴᱟᱜ ᱵᱚᱠᱛᱟ ᱫᱚ ᱟᱹᱰᱤ ᱱᱟᱝᱠᱟ ᱫᱟᱲᱮᱭᱟᱜᱼᱟ, ᱦᱟᱹᱱᱤ ᱵᱚᱱ ᱟᱹᱜᱩᱭ᱾ ᱵᱟᱠᱚ ᱚᱠᱚᱭ ᱴᱷᱮᱱ ᱧᱟᱢᱚᱜᱚᱜᱼᱟ, ᱥᱚᱴᱷᱤᱠ ᱥᱤᱠᱠᱷᱟ ᱚᱠᱚᱭ ᱴᱷᱮᱱ ᱧᱟᱢᱚᱜᱚᱜᱼᱟ, ᱚᱠᱚᱭ ᱟᱵᱚᱣᱟᱜ ᱨᱮᱸᱜᱮᱡ ᱛᱮᱛᱟᱝ ᱮ ᱢᱮᱴᱟᱣ ᱫᱟᱲᱮᱭᱟᱜᱼᱟ, ᱚᱱᱠᱟᱱ ᱯᱨᱚᱵᱷᱩ ᱨᱮᱱ ᱫᱟᱥ ᱫᱚ ᱵᱟᱠᱚ ᱯᱟᱸᱡᱟ ᱠᱚᱣᱟ᱾ ᱚᱱᱠᱟᱱ ᱯᱨᱚᱵᱷᱩ ᱨᱮᱱ ᱫᱟᱥ ᱫᱚ ᱵᱟᱠᱚ ᱯᱟᱸᱡᱟ ᱠᱚᱣᱟ᱾ ᱪᱮᱫᱟᱜ ᱥᱮ ᱵᱟᱠᱚ ᱞᱟᱹᱜᱤᱫ ᱛᱮ ᱨᱮᱸᱜᱮᱡ ᱛᱮᱛᱟᱝ ᱦᱚᱲᱟᱜ ᱵᱟᱹᱱᱩᱜ ᱛᱟᱠᱚᱣᱟ᱾ ᱦᱟᱞᱮᱞᱩᱭᱟ᱾ ᱢᱮᱱᱠᱷᱟᱱ ᱤᱧ ᱟᱯᱮᱧ ᱢᱮᱛᱟ ᱯᱮ ᱠᱟᱱᱟ, ᱡᱩᱫᱤ ᱯᱨᱚᱵᱷᱩᱣᱟᱜ ᱵᱟᱠᱚ ᱞᱟᱹᱜᱤᱫ ᱛᱮ ᱨᱮᱸᱜᱮᱡ ᱛᱮᱛᱟᱝ ᱛᱟᱦᱮᱱ ᱛᱟᱯᱮᱭᱟ, ᱛᱟᱦᱞᱮ ᱟᱯᱮ ᱫᱚ ᱵᱷᱟᱜᱟᱱ ᱠᱟᱱᱟ ᱯᱮ᱾ ᱡᱩᱫᱤ ᱵᱟᱝ, ᱛᱟᱦᱞᱮ ᱠᱷᱟᱱ ᱫᱚ ᱱᱚᱣᱟ ᱵᱟᱠᱚ ᱞᱮᱠᱟᱛᱮ ᱟᱯᱮ ᱫᱚ ᱵᱮᱵᱷᱟᱜᱟᱱ ᱠᱟᱱᱟ ᱯᱮ᱾ ᱚᱠᱟ ᱨᱮᱪᱚᱢ ᱯᱟᱲᱟᱜᱼᱟ, ᱱᱳ ᱜᱮᱨᱮᱱᱴᱤ᱾ ᱢᱮᱱᱠᱷᱟᱱ ᱡᱩᱫᱤ ᱵᱟᱠᱚ ᱞᱮᱠᱟᱢ ᱛᱟᱲᱟᱢᱟ, ᱛᱟᱦᱞᱮ ᱤᱧ ᱜᱮᱨᱮᱱᱴᱤᱧ ᱮᱢᱟᱢ ᱠᱟᱱᱟ, ᱥᱮᱨᱢᱟ ᱨᱟᱡᱽ ᱫᱚ ᱟᱢᱟᱜ ᱠᱟᱱ ᱜᱮᱭᱟ᱾ ᱵᱟᱠᱚᱭ ᱢᱮᱱᱫᱟ, ᱵᱟᱠᱚᱭ ᱢᱮᱱᱫᱟ ᱱᱚᱣᱟ ᱫᱚ᱾ ᱟᱢᱮᱱ᱾ ᱦᱟᱞᱮᱞᱩᱭᱟ᱾ ᱯᱨᱚᱵᱷᱩᱭ ᱢᱮᱱ ᱟᱠᱟᱫᱟ, ᱡᱤᱥᱩᱭ ᱢᱮᱱ ᱟᱠᱟᱫᱟ᱾ ᱟᱹᱰᱤᱜᱟᱱ ᱵᱷᱟᱜᱟᱱ ᱠᱟᱛᱷᱟ ᱱᱚᱰᱮ ᱚᱞ ᱟᱠᱟᱱᱟ, ᱢᱮᱱᱠᱷᱟᱱ ᱱᱚᱣᱟ ᱠᱚ ᱠᱟᱛᱷᱟ ᱟᱵᱚ ᱫᱚ ᱪᱮᱫ ᱫᱚᱨᱠᱟᱨ ᱠᱟᱱ ᱛᱟᱵᱚᱱᱟ, ᱠᱟᱱᱟ ᱥᱮ ᱵᱟᱝ? ᱦᱮᱸ? ᱦᱟᱞᱮᱞᱩᱭᱟ᱾ 7 ᱯᱚᱫᱮ ᱢᱮᱱᱫᱟ, "धन्य है वे जो दयावंत है, क्योंकि उन पर दया की जाएगी।" ᱠᱷᱨᱤᱥᱴᱟᱱ ᱠᱚᱠᱚ ᱯᱨᱟᱨᱛᱷᱚᱱᱟᱭᱟ, "ᱫᱟᱭᱟᱣᱟᱹᱧ ᱢᱮ, ᱫᱟᱭᱟᱣᱟᱹᱧ ᱢᱮ, ᱫᱟᱭᱟᱣᱟᱹᱧ ᱢᱮ", ᱢᱮᱱᱠᱷᱟᱱ ᱜᱚᱴᱟ ᱡᱤᱵᱚᱱ ᱵᱷᱳᱨ ᱫᱟᱭᱟ ᱠᱚᱭ ᱟᱠᱟᱫ ᱨᱮᱜᱮ ᱢᱮᱱᱟᱜ ᱠᱚᱣᱟ, ᱫᱟᱭᱟ ᱵᱟᱠᱚ ᱟᱸᱜᱚᱪ ᱫᱟᱲᱮᱭᱟᱜᱼᱟ᱾ ᱪᱮᱫᱟᱜ ᱵᱟᱲᱟᱭ ᱯᱮ? ᱪᱮᱫᱟᱜ ᱥᱮ ᱟᱠᱚ ᱮᱴᱟᱜ ᱦᱚᱲ ᱵᱟᱠᱚ ᱫᱟᱭᱟ ᱫᱟᱲᱮᱭᱟᱠᱚᱣᱟ᱾ ᱟᱠᱚ ᱢᱟᱠᱚ ᱠᱟᱹᱭᱡᱟᱹ ᱦᱤᱝᱥᱟᱹ ᱟᱠᱚ, ᱚᱠᱟᱨᱮ ᱫᱟᱭᱟᱣᱟᱭ? ᱤᱧᱟᱹᱜ ᱡᱤᱵᱚᱱ ᱨᱮ ᱵᱟᱨᱭᱟ ᱯᱟᱨᱴ, ᱤᱧᱟᱹᱜ ᱡᱤᱵᱚᱱ ᱨᱮᱫᱚᱧ ᱧᱮᱞ ᱟᱠᱟᱫᱟ, ᱵᱟᱨᱭᱟ ᱢᱮᱱ ᱯᱟᱨᱴ, ᱵᱟᱨᱭᱟᱧ ᱧᱮᱞ ᱟᱠᱟᱫᱟ᱾ ᱢᱤᱫᱴᱮᱱ ᱫᱚ ᱦᱤᱝᱥᱟᱹ ᱨᱮᱱᱟᱜ ᱫᱩᱱᱤᱭᱟᱹᱧ ᱧᱮᱞ ᱟᱠᱟᱫᱟ, ᱡᱟᱦᱟᱸ ᱫᱚ ᱢᱟᱲᱟᱝ ᱤᱧ ᱛᱟᱦᱮᱸ ᱠᱟᱱᱟ, ᱟᱨ ᱢᱤᱫᱴᱮᱱ ᱫᱚ ᱫᱩᱞᱟᱹᱲ ᱨᱮᱭᱟᱜ ᱫᱩᱱᱤᱭᱟᱹ, ᱫᱟᱭᱟ ᱨᱮᱭᱟᱜ ᱫᱩᱱᱤᱭᱟᱹᱧ ᱧᱮᱞ ᱠᱟᱫᱟ, ᱡᱟᱦᱟᱸ ᱫᱚ ᱱᱤᱛᱚᱜ ᱢᱤᱱᱟᱹᱧᱟ, ᱟᱨ ᱱᱚᱣᱟ ᱫᱚ ᱡᱤᱵᱚᱱ, ᱢᱟᱱᱮ, ᱡᱟᱭᱡᱩᱜᱽ ᱛᱟᱦᱮᱱᱟ ᱤᱧᱟᱹᱜ ᱡᱤᱵᱚᱱ ᱨᱮ᱾ ᱚᱱᱟ ᱫᱚ ᱦᱩᱭᱩᱜ ᱠᱟᱱᱟ ᱡᱤᱥᱩ ᱢᱟᱹᱥᱤ᱾ ᱱᱚᱣᱟ ᱫᱚ ᱫᱟᱭᱟᱣᱟᱱ ᱫᱩᱱᱤᱭᱟᱹ ᱠᱟᱱᱟ, ᱫᱩᱞᱟᱹᱲ ᱛᱮ ᱯᱮᱨᱮᱡ ᱫᱩᱱᱤᱭᱟᱹ ᱠᱟᱱᱟ, ᱤᱠᱟᱹ ᱛᱮ ᱯᱮᱨᱮᱡ ᱫᱩᱱᱤᱭᱟᱹ ᱠᱟᱱᱟ᱾ ᱢᱟᱲᱟᱝᱟᱜ ᱡᱟᱦᱟᱸ ᱫᱩᱱᱤᱭᱟᱹ ᱛᱟᱦᱮᱸ ᱠᱟᱱᱟ, ᱚᱸᱰᱮ ᱫᱚ ᱫᱩᱞᱟᱹᱲ ᱫᱚ ᱵᱟᱝ ᱛᱟᱦᱮᱸ ᱠᱟᱱᱟ, ᱦᱤᱨᱠᱷᱟᱹ ᱛᱟᱦᱮᱸ ᱠᱟᱱᱟ, ᱵᱮᱵᱟᱛᱟᱣ ᱛᱟᱦᱮᱸ ᱠᱟᱱᱟ, ᱦᱤᱝᱥᱟᱹ ᱛᱟᱦᱮᱸ ᱠᱟᱱᱟ, ᱠᱟᱹᱭᱡᱟᱹ ᱛᱟᱦᱮᱸ ᱠᱟᱱᱟ, ᱵᱤᱵᱟᱫ ᱛᱟᱦᱮᱸ ᱠᱟᱱᱟ, ᱚᱱᱟ ᱠᱚ ᱛᱟᱦᱮᱸ ᱠᱟᱱᱟ᱾ ᱚᱱᱟ ᱫᱩᱱᱤᱭᱟᱹᱧ ᱧᱮᱞ ᱯᱟᱨᱚᱢ ᱟᱹᱜᱩ ᱟᱠᱟᱫᱟ, ᱤᱱᱟᱹ ᱛᱟᱭᱚᱢ ᱤᱧ ᱱᱚᱣᱟ ᱫᱩᱱᱤᱭᱟᱹ ᱨᱮ ᱤᱧ ᱢᱤᱱᱟᱹᱧᱟ ᱱᱤᱛᱚᱜ᱾ ᱦᱟᱱᱟ ᱫᱩᱱᱤᱭᱟᱹ ᱨᱮᱫᱚ ᱠᱷᱩᱥᱤ ᱨᱟᱹᱥᱠᱟᱹ ᱛᱮ ᱵᱟᱹᱧ ᱛᱟᱦᱮᱸ ᱠᱟᱱᱟ, ᱱᱚᱣᱟ ᱫᱩᱱᱤᱭᱟᱹ ᱨᱮᱫᱚ ᱠᱷᱩᱥᱤ ᱨᱟᱹᱥᱠᱟᱹ ᱛᱮ ᱢᱤᱱᱟᱹᱧᱟ᱾ ᱪᱮᱫᱟᱜ? ᱤᱧ ᱫᱚ ᱫᱟᱭᱟᱛᱮ ᱚᱵᱷᱟᱵᱽ ᱵᱟᱹᱱᱩᱧᱟ᱾ ᱪᱮᱫᱟᱜ ᱫᱟᱭᱟᱛᱮ ᱚᱵᱷᱟᱵᱽ ᱵᱟᱹᱱᱩᱧᱟ? ᱤᱥᱚᱨᱟᱜ ᱠᱚᱨᱩণᱟ ᱫᱤᱱᱟᱹᱢ ᱤᱧᱟᱹᱜ ᱡᱤᱵᱚᱱ ᱨᱮ ᱱᱟᱣᱟ ᱱᱟᱣᱟ ᱛᱮ ᱵᱷᱟᱵᱽ ᱛᱤᱧ ᱧᱟᱢ ᱮᱫᱟ, ᱱᱟᱣᱟᱜ ᱠᱟᱱᱟ, ᱱᱟᱣᱟ ᱟᱹᱨᱩᱜ ᱠᱟᱱᱟ ᱫᱤᱱᱟᱹᱢ᱾ ᱤᱧᱟᱹᱜ ᱡᱤᱵᱚᱱ ᱨᱮ ᱤᱥᱚᱨᱟᱜ ᱠᱚᱨᱩণᱟ, ᱤᱥᱚᱨᱟᱜ ᱫᱟᱭᱟ ᱱᱟᱣᱟᱜ ᱠᱟᱱᱟ᱾ ᱪᱮᱫᱟᱜ? ᱪᱮᱫᱟᱜ ᱥᱮ ᱤᱧ ᱦᱚᱸ ᱫᱟᱭᱟ ᱮᱢᱚᱜ ᱤᱧ ᱪᱮᱫ ᱟᱠᱟᱫᱟ᱾ ᱤᱧ ᱦᱚᱲ ᱪᱮᱛᱟᱱ ᱨᱮ ᱫᱟᱭᱟ ᱤᱧ ᱪᱮᱫ ᱟᱠᱟᱫᱟ᱾ ᱪᱮᱫᱟᱜ? ᱤᱧ ᱨᱮᱱ ᱯᱨᱚᱵᱷᱩᱧ ᱧᱮᱞ ᱟᱠᱟᱫᱮᱭᱟ, ᱩᱱᱤ ᱫᱚ ᱫᱟᱭᱟᱣᱟᱱ ᱠᱟᱱᱟᱭ, ᱛᱚ ᱩᱱᱤᱭᱟᱜ ᱥᱚᱵᱷᱟᱵ ᱤᱧᱤᱧ ᱟᱸᱜᱚᱪ ᱡᱚᱝ ᱠᱟᱱᱟ᱾ ᱯᱨᱚᱵᱷᱩ, ᱟᱢ ᱚᱠᱟ ᱞᱮᱠᱟᱢ ᱫᱟᱭᱟᱣᱟᱱᱟ, ᱤᱧ ᱦᱚᱸ ᱚᱱᱠᱟ ᱞᱮᱠᱟ ᱫᱟᱭᱟᱣᱟᱱᱤᱧ ᱦᱩᱭᱩᱜ ᱠᱟᱱᱟ᱾ ᱟᱢᱟᱜ ᱥᱚᱵᱷᱟᱵ ᱤᱧᱤᱧ ᱟᱸᱜᱚᱪ ᱮᱫᱟ, ᱡᱟᱦᱟᱸ ᱫᱚ ᱫᱟᱭᱟᱣᱟᱱ ᱨᱮᱭᱟᱜ ᱥᱚᱵᱷᱟᱵ ᱠᱟᱱᱟ᱾ ᱦᱟᱞᱮᱞᱩᱭᱟ᱾ ᱵᱩᱡᱽ ᱧᱟᱢ ᱫᱟᱯᱮ? ᱢᱮᱱᱫᱟ ᱫᱟᱭᱟᱣᱟᱱ, ᱫᱷᱚᱱᱭᱚ ᱣᱮ ᱦᱮ, ᱵᱷᱟᱜᱟᱱ ᱩᱱᱤ ᱠᱟᱱᱟᱭ ᱡᱟᱦᱟᱸᱭ ᱫᱚ ᱫᱟᱭᱟᱣᱟᱱ ᱦᱚᱲ ᱠᱟᱱᱟᱭ᱾ ᱡᱟᱦᱟᱸᱭᱟᱜ ᱢᱚᱱᱮ ᱨᱮ ᱫᱟᱭᱟ ᱢᱟᱭᱟ ᱵᱟᱹᱱᱩᱜ ᱛᱟᱭᱟ, ᱦᱤᱨᱠᱟᱹ ᱢᱮᱱᱟᱜ ᱛᱟᱭᱟ, ᱦᱤᱝᱥᱟᱹ ᱢᱮᱱᱟᱜ ᱛᱟᱭᱟ, ᱦᱤᱝᱥᱟᱹ ᱢᱮᱱᱟᱜᱼᱟ, ᱩᱱᱤ ᱦᱚᱲ ᱫᱚ ᱛᱤᱥ ᱜᱮ ᱥᱮᱨᱢᱟ ᱨᱟᱡᱽ ᱫᱚ ᱵᱟᱭ ᱪᱟᱞᱟᱣ ᱫᱟᱲᱮᱭᱟᱜᱼᱟ᱾ ᱫᱟᱭᱟ ᱚᱠᱚᱭᱮ ᱧᱟᱢᱟ? ᱦᱮᱞᱳ, ᱫᱟᱭᱟ ᱚᱠᱚᱭᱮ ᱧᱟᱢᱟ? ᱫᱟᱭᱟ ᱚᱠᱚᱭᱟᱜ ᱠᱟᱱᱟ? ᱠᱚᱨᱩণᱟ ᱫᱚ ᱚᱠᱚᱭᱟᱜ ᱠᱟᱱᱟ? ᱫᱟᱭᱟ ᱚᱠᱚᱭᱟᱜ ᱠᱟᱱᱟ? ᱢᱮᱱ ᱯᱮ᱾ ᱚᱠᱚᱭᱟᱜ ᱠᱟᱱᱟ? ᱟᱵᱚᱣᱟᱜ᱾ ᱢᱮᱱᱠᱷᱟᱱ ᱚᱱᱟ ᱢᱟᱲᱟᱝ ᱛᱮ ᱟᱢ ᱫᱟᱭᱟᱣᱟᱱ ᱦᱩᱭᱩᱜ ᱛᱟᱢᱟ᱾ ᱨᱮᱰᱤ ᱢᱮᱱᱟᱜ ᱢᱮᱭᱟ ᱫᱟᱭᱟᱣᱟᱱ ᱦᱩᱭᱩᱜ ᱞᱟᱹᱜᱤᱫ ᱛᱮ? ᱦᱮᱞᱳ, ᱨᱮᱰᱤ ᱢᱮᱱᱟᱜ ᱢᱮᱭᱟ? ᱥᱮ ᱫᱷᱟᱹᱨᱛᱤ ᱨᱮᱱ ᱦᱚᱲ ᱞᱮᱠᱟ ᱫᱚᱢᱮᱢ ᱦᱤᱥᱟᱹᱵ ᱱᱤᱠᱟᱹᱥᱟ? ᱢᱤᱫ ᱦᱚᱲ 10 ᱴᱟᱠᱟ ᱜᱚᱲᱚᱭ ᱢᱟᱲᱟᱝ ᱨᱮ ᱫᱚᱢᱮ ᱚᱱᱟ ᱨᱮᱱᱟᱜ ᱞᱟᱵᱷ ᱞᱚᱥᱠᱟᱱ ᱮᱢ ᱦᱤᱥᱟᱹᱵᱟ᱾ ᱡᱩᱫᱤ ᱡᱟᱦᱟᱸᱭ ᱛᱮᱦᱮᱧ ᱫᱷᱟᱹᱵᱤᱡ ᱟᱹᱵᱤᱱ ᱢᱮᱛᱟ ᱯᱮ ᱠᱟᱱᱟ, ᱡᱩᱫᱤ ᱵᱟᱝᱯᱮ ᱜᱚᱲᱚ ᱵᱟᱲᱟ ᱟᱠᱟᱫ ᱠᱚᱣᱟ ᱥᱮ ᱵᱟᱯᱮ ᱜᱚᱲᱚ ᱵᱟᱲᱟ ᱟᱠᱟᱫ ᱠᱚᱣᱟ, ᱡᱟᱦᱟᱸᱭ ᱠᱚ ᱡᱩᱫᱤ ᱱᱚᱰᱮ ᱱᱚᱝᱠᱟ ᱢᱮᱱᱟᱜ ᱯᱮᱭᱟ ᱡᱮ ᱛᱤᱥ ᱜᱮ ᱚᱠᱚᱭ ᱜᱮ ᱵᱟᱢ ᱜᱚᱲᱚ ᱟᱠᱟᱫᱮᱭᱟ, ᱛᱮᱦᱮᱧ ᱤᱧ ᱢᱮᱛᱟ ᱯᱮ ᱠᱟᱱᱟ, ᱛᱮᱦᱮᱧ ᱚᱲᱟᱜ ᱪᱟᱞᱟᱣ ᱠᱟᱛᱮ ᱟᱢ ᱵᱤᱥᱥᱟᱹᱥᱤ ᱵᱷᱤᱛᱨᱤ ᱨᱮ ᱟᱢ ᱧᱮᱞᱮ ᱢᱮ, ᱟᱢ ᱠᱷᱚᱱ ᱚᱠᱚᱭ ᱰᱷᱮᱨ ᱢᱟᱱᱮ ᱱᱤᱰ ᱢᱮᱱᱟᱜ ᱛᱟᱭᱟ, ᱢᱟᱱᱮ ᱫᱚᱨᱠᱟᱨ ᱢᱮᱱᱟᱜ ᱛᱟᱭᱟ, ᱩᱱᱤ ᱢᱤᱫᱴᱮᱱ ᱫᱚᱛᱚ ᱠᱤᱨᱤᱧ ᱟᱭ ᱢᱮ᱾ ᱛᱤᱱ ᱦᱚᱲ ᱯᱮ ᱠᱟᱹᱢᱤᱭᱟ ᱱᱚᱝᱠᱟ? ᱛᱤᱱ ᱦᱚᱲ ᱯᱮ ᱠᱟᱹᱢᱤᱭᱟ? ᱛᱤᱦᱤᱧ ᱧᱮᱞ ᱥᱟᱱᱟᱧ ᱠᱟᱱᱟ᱾ ᱦᱟᱞᱮᱞᱩᱭᱟ, ᱦᱟᱞᱮᱞᱩᱭᱟ᱾ ᱯᱨᱚᱵᱷᱩ ᱫᱚ ᱮᱢᱚᱜ ᱪᱮᱫ ᱠᱟᱜ ᱵᱚᱱᱟ, ᱨᱮᱨᱮᱡ ᱫᱚ ᱵᱟᱭ ᱪᱮᱫ ᱠᱟᱜ ᱵᱚᱱᱟ᱾ ᱟᱢᱮᱱ᱾ ᱛᱤᱱ ᱦᱚᱲ ᱱᱚᱝᱠᱟ ᱯᱮ ᱠᱟᱹᱢᱤᱭᱟ ᱡᱮ ᱟᱢ ᱠᱷᱚᱱ ᱡᱟᱦᱟᱸᱭ ᱰᱷᱮᱨᱮ ᱱᱟᱪᱟᱨ ᱧᱚᱜ ᱮ ᱧᱮᱞᱚᱜᱚᱜ ᱠᱟᱱᱟ, ᱞᱩᱜᱽᱲᱤ ᱠᱚᱢ ᱜᱮᱛᱟᱭᱟ, ᱩᱱᱤ ᱜᱟᱯᱟ ᱪᱟᱞᱟᱣ ᱠᱟᱛᱮ ᱢᱤᱫᱴᱮᱱ ᱫᱚᱛᱚᱢ ᱠᱤᱨᱤᱧᱟᱭᱟ, ᱟᱢ ᱦᱚᱸ ᱢᱤᱫᱴᱮᱱ ᱪᱟᱞᱟᱣ ᱠᱟᱛᱮ ᱩᱱᱤ ᱢᱤᱫᱴᱮᱱ ᱥᱟᱹᱲᱤᱢ ᱠᱤᱨᱤᱧᱟᱭᱟ, ᱟᱨ ᱵᱟᱠᱷᱟᱱ ᱡᱟᱦᱟᱱᱟᱜ ᱮᱢ ᱠᱤᱨᱤᱧᱟᱭᱟ᱾ ᱛᱤᱱ ᱦᱚᱲ ᱯᱮ ᱱᱚᱝᱠᱟ ᱯᱮ ᱠᱟᱹᱢᱤᱭᱟ? ᱠᱩᱲᱤ ᱜᱤᱫᱽᱨᱟᱹ ᱠᱚ, ᱟᱯᱮ ᱛᱤ ᱛᱩᱞ ᱯᱮ᱾ ᱮᱠᱮᱱ ᱛᱤ ᱛᱩᱞ ᱞᱮᱠᱷᱟᱱ ᱫᱚ ᱵᱟᱝ ᱦᱩᱭᱩᱜᱼᱟ, ᱠᱟᱹᱢᱤ ᱦᱩᱭᱩᱜᱼᱟ᱾ ᱯᱨᱚᱵᱷᱩ ᱟᱢᱟᱜ ᱛᱤ ᱧᱮᱞ ᱮᱫᱟ᱾ ᱟᱢᱮᱱ᱾ ᱱᱚᱣᱟ ᱠᱟᱱᱟ ᱯᱨᱚᱵᱷᱩᱣᱟᱜ ᱫᱩᱞᱟᱹᱲ, ᱱᱚᱣᱟ ᱠᱟᱱᱟ ᱫᱟᱭᱟ ᱨᱮᱱᱟᱜ ᱥᱚᱵᱷᱟᱵ᱾ ᱡᱚᱛᱚ ᱜᱷᱟᱹᱲᱤ ᱟᱸᱥ ᱞᱟᱜᱟᱣ ᱠᱟᱛᱮ ᱟᱞᱚᱯᱮ ᱫᱩᱲᱩᱵ ᱠᱚᱜᱼᱟ᱾ ᱩᱱᱠᱩ ᱱᱟᱢᱫᱷᱟᱨᱤ ᱠᱷᱨᱤᱥᱴᱟᱱ ᱠᱚ ᱞᱮᱠᱟ, ᱟᱞᱮ ᱫᱚ ᱧᱟᱢ ᱟᱞᱮ ᱦᱟᱸᱜ, ᱠᱚᱭᱚᱜ ᱠᱟᱜᱼᱟ ᱞᱮ, ᱦᱟᱯᱮ ᱦᱟᱸᱜ ᱩᱱᱤ ᱥᱟᱨ ᱮ ᱦᱮᱡ ᱞᱮᱱᱠᱷᱟᱱ ᱦᱟᱸᱜ ᱵᱚᱪᱷᱚᱨ ᱨᱮ ᱢᱤᱫ ᱫᱷᱟᱣ ᱠᱚᱢᱵᱚᱞ ᱮ ᱦᱟᱹᱴᱤᱧ ᱟᱵᱚᱱᱟ᱾ ᱦᱟᱞᱮᱞᱩᱭᱟ᱾ ᱠᱚᱢᱵᱚᱞ ᱦᱟᱹᱴᱤᱧ ᱯᱮ ᱟᱯᱮ᱾ ᱟᱨ ᱢᱤᱫᱴᱮᱱ ᱠᱚᱢᱵᱚᱞ, ᱩᱱᱟᱹᱜ ᱠᱚᱢᱵᱚᱞ ᱫᱚ ᱵᱟᱝ ᱮᱢᱚᱜ ᱫᱚᱨᱠᱟᱨ ᱵᱚᱱᱟ᱾ ᱢᱤᱫᱴᱮᱱ ᱠᱚᱢᱵᱚᱞ ᱡᱟᱦᱟᱸᱭ ᱜᱮ ᱢᱤᱫ ᱦᱚᱲ ᱠᱤᱨᱤᱧᱟᱭ ᱢᱮ, 300 ᱴᱟᱠᱟ ᱫᱟᱢ ᱯᱟᱲᱟᱜᱼᱟ ᱦᱚᱭᱛᱳ᱾ ᱟᱢᱮᱱ᱾ ᱯᱷᱤᱞᱤᱯ, ᱟᱹᱰᱤ ᱡᱳᱨᱮᱢ ᱠᱚᱭᱚᱜ ᱟᱹᱧ ᱠᱟᱱᱟ᱾ ᱦᱟᱞᱮᱞᱩᱭᱟ᱾ ᱦᱮᱸ, ᱞᱟᱸᱫᱟ ᱦᱚᱸᱢ ᱞᱟᱸᱫᱟ ᱟᱹᱧ ᱠᱟᱱᱟ᱾ ᱟᱢᱮᱱ᱾ ᱠᱩᱥᱤᱭᱟᱜ ᱠᱟᱱᱟᱭ ᱛᱟᱨ ᱢᱟᱱᱮ᱾ ᱦᱟᱞᱮᱞᱩᱭᱟ, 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 ᱦᱟᱞᱮᱞᱩᱭᱟ᱾ ᱮᱢᱚᱜ ᱪᱮᱫ ᱯᱮ᱾ ᱯᱨᱚᱵᱷᱩᱣᱟᱜ ᱵᱟᱠᱠᱚᱭ ᱢᱮᱱᱫᱟ, लेने से देना अच्छा है। ᱢᱮᱱ ᱯᱮ, लेने से देना अच्छा है। ᱦᱟᱞᱮᱞᱩᱭᱟ᱾ ᱦᱟᱛᱟᱣ ᱠᱷᱚᱱ ᱫᱚ ᱮᱢᱚᱜ ᱵᱷᱟᱹᱜᱤᱭᱟ᱾ ᱢᱮᱱ ᱯᱮ, ᱦᱟᱛᱟᱣ ᱠᱷᱚᱱ ᱫᱚ ᱮᱢᱚᱜ ᱵᱷᱟᱹᱜᱤᱭᱟ᱾ ᱦᱟᱛᱟᱣ ᱠᱷᱚᱱ ᱫᱚ ᱮᱢᱚᱜ ᱵᱷᱟᱹᱜᱤᱭᱟ᱾ ᱦᱟᱛᱟᱣ ᱠᱷᱚᱱ ᱫᱚ ᱮᱢᱚᱜ ᱵᱷᱟᱹᱜᱤᱭᱟ᱾ ᱦᱟᱞᱮᱞᱩᱭᱟ᱾ ᱛᱤᱱᱟᱹᱜ ᱮᱢ ᱮᱢᱚᱜᱼᱟ, ᱩᱱᱟᱹᱜ ᱮᱢ ᱧᱟᱢᱟ᱾ ᱛᱤᱱᱟᱹᱜ ᱮᱢ ᱮᱢᱚᱜᱼᱟ, ᱩᱱᱟᱹᱜ ᱮᱢ ᱧᱟᱢᱟ᱾ ᱢᱮᱱ ᱯᱮ, ᱛᱤᱱᱟᱹᱜ ᱮᱢ ᱮᱢᱚᱜᱼᱟ, ᱩᱱᱟᱹᱜ ᱮᱢ ᱧᱟᱢᱟ᱾ ᱛᱤᱱᱟᱹᱜ ᱮᱢ ᱮᱢᱚᱜᱼᱟ, ᱩᱱᱟᱹᱜ ᱮᱢ ᱧᱟᱢᱟ᱾ ᱞᱩᱠ 6 ᱚᱫᱷᱭᱟᱭ 38 ᱯᱚᱫ ᱟᱞᱚ ᱯᱮ ᱦᱤᱲᱤᱧᱟ᱾ ᱞᱩᱠ 6 ᱚᱫᱷᱭᱟᱭ 38 ᱯᱚᱫ᱾ ᱚᱸᱰᱮ ᱚᱞ ᱠᱟᱱᱟ, दो तो तुम्हें दिया जाएगा। ᱦᱟᱞᱮᱞᱩᱭᱟ᱾ दो तो तुम्हें, ᱢᱮᱱ ᱯᱮ, दो तो तुम्हें दिया जाएगा। ᱢᱮᱱ ᱯᱮ, ᱮᱢᱚᱜ ᱢᱮ, ᱮᱱᱠᱷᱟᱱᱮᱢ ᱮᱢ ᱦᱚᱪᱚᱜᱼᱟ᱾ ᱮᱢᱚᱜ ᱢᱮ, ᱮᱱᱠᱷᱟᱱᱮᱢ ᱮᱢ ᱦᱚᱪᱚᱜᱼᱟ᱾ ᱢᱮᱱ ᱯᱮ, ᱮᱢᱚᱜ ᱢᱮ, ᱮᱱᱠᱷᱟᱱᱮᱢ ᱮᱢ ᱦᱚᱪᱚᱜᱼᱟ᱾ ᱦᱟᱞᱮᱞᱩᱭᱟ᱾ ᱛᱤ ᱛᱷᱟᱭᱚ ᱠᱟᱛᱮ ᱯᱨᱚᱵᱷᱩ ᱥᱟᱨᱦᱟᱣ ᱮᱢᱟᱭ ᱯᱮ᱾ ᱤᱧ ᱢᱮᱛᱟ ᱯᱮ ᱠᱟᱱᱟ, ᱱᱚᱝᱠᱟ ᱡᱩᱫᱤ ᱪᱮᱫ, ᱟᱯᱮ ᱱᱚᱝᱠᱟ ᱡᱤᱵᱚᱱ ᱯᱮ ᱪᱮᱫᱟ, ᱟᱯᱮ ᱫᱚ ᱯᱨᱚᱵᱷᱩ ᱨᱮᱱ ᱜᱤᱫᱽᱨᱟᱹ ᱢᱮᱱᱛᱮ ᱯᱮ ᱞᱮᱠᱷᱟᱜᱼᱟ᱾ ᱯᱨᱚᱵᱷᱩ ᱨᱮᱱ ᱜᱤᱫᱽᱨᱟᱹ ᱢᱮᱱᱛᱮ ᱯᱮ ᱞᱮᱠᱷᱟᱜᱼᱟ᱾ ᱯᱨᱚᱵᱷᱩ ᱨᱮᱱ ᱜᱤᱫᱽᱨᱟᱹ ᱢᱮᱱᱛᱮᱢ ᱞᱮᱠᱷᱟᱜ ᱠᱟᱱᱟ, ᱢᱟᱱᱮ ᱜᱮ ᱟᱢ ᱫᱚ ᱵᱷᱟᱹᱞᱟᱹᱭ ᱪᱷᱟᱰᱟ ᱫᱚ ᱵᱟᱹᱲᱤᱡ ᱫᱚ ᱵᱟᱢ ᱧᱮᱞᱟ ᱛᱤᱥ ᱜᱮ᱾ ᱪᱮᱫᱟᱜ ᱥᱮ ᱟᱢ ᱫᱚ ᱯᱨᱚᱵᱷᱩ ᱨᱮᱱ ᱜᱤᱫᱽᱨᱟᱹ ᱠᱟᱱᱟᱢ᱾ ᱯᱨᱚᱵᱷᱩ ᱨᱮᱱ ᱜᱤᱫᱽᱨᱟᱹ ᱫᱚ ᱡᱚᱛᱚ ᱜᱷᱟᱹᱲᱤᱡ ᱱᱤᱡᱮᱨᱟᱜ ᱥᱟᱨᱛᱷᱚ ᱫᱚ ᱵᱟᱠᱚ ᱪᱮᱥᱴᱟᱭᱟ, ᱩᱱᱠᱩ ᱫᱚ ᱮᱢᱚᱜ ᱞᱟᱹᱜᱤᱫ ᱛᱮ ᱠᱚ ᱡᱚᱛᱚ ᱜᱷᱟᱹᱲᱤᱡ ᱜᱚᱲᱚ ᱥᱚᱵᱷᱟᱵ ᱛᱟᱦᱮᱱ ᱛᱟᱠᱚᱣᱟ, ᱜᱚᱲᱚ, ᱩᱯᱚᱠᱟᱨ, ᱩᱯᱚᱠᱟᱨ ᱨᱮᱭᱟᱜ ᱥᱚᱵᱷᱟᱵ ᱛᱟᱦᱮᱱ ᱛᱟᱠᱚᱣᱟ᱾ ᱦᱟᱞᱮᱞᱩᱭᱟ᱾ ᱚᱠᱚᱭᱮᱢ ᱮᱢᱟᱭᱟ? ᱡᱟᱦᱟᱸᱭ ᱟᱢ ᱠᱷᱚᱱ ᱰᱷᱮᱨ ᱫᱚᱨᱠᱟᱨ ᱢᱮᱱᱟᱜ ᱛᱟᱭᱟ᱾ ᱵᱷᱟᱭᱪᱟᱨᱟ, ᱵᱚᱭᱦᱟ ᱵᱚᱭᱦᱟ ᱵᱷᱤᱛᱨᱤ ᱨᱮ ᱫᱩᱯᱞᱟᱹᱲ, ᱢᱤᱥᱨᱟ ᱢᱤᱥᱨᱟ ᱵᱷᱤᱛᱨᱤ ᱨᱮ ᱫᱩᱯᱞᱟᱹᱲ, ᱱᱚᱣᱟ ᱡᱤᱱᱤᱥ ᱦᱩᱭᱩᱜ ᱫᱚᱨᱠᱟᱨ ᱠᱟᱱᱟ᱾ ᱟᱢᱟᱜ ᱟᱛᱳ ᱨᱮ ᱥᱮᱢ ᱵᱤᱥᱥᱟᱥᱤ ᱢᱮᱱᱟᱭᱟ, ᱩᱱᱤ ᱡᱩᱫᱤ ᱨᱮᱸᱜᱮᱡ ᱨᱮ ᱢᱮᱱᱟᱭᱟ, ᱟᱢ ᱫᱚ ᱦᱟᱹᱴᱤᱧᱟᱭ ᱢᱮ᱾ ᱟᱢᱟᱜ ᱟᱛᱳ ᱨᱮ ᱡᱩᱫᱤ ᱥᱟᱹᱨᱤ ᱥᱤᱠᱠᱷᱟ ᱨᱮᱱ ᱵᱤᱥᱥᱟᱥᱤ ᱵᱟᱝ ᱦᱚᱸ ᱠᱟᱱᱟᱭ, ᱮᱱᱛᱮ ᱨᱮᱦᱚᱸ ᱡᱩᱫᱤ ᱩᱱᱤᱭᱟᱜ ᱯᱚᱨᱤᱥᱛᱷᱤᱛᱤ ᱵᱟᱹᱲᱤᱡ ᱮᱢ ᱧᱮᱞᱮᱫ ᱛᱟᱭᱟ, ᱜᱚᱲᱚᱣᱟᱭ ᱢᱮ᱾ ᱡᱩᱫᱤ ᱵᱤᱥᱥᱟᱥᱤ ᱠᱟᱱᱟᱭ, ᱠᱚᱢ ᱥᱮ ᱠᱚᱢ ᱡᱤᱥᱩᱣᱟᱜ ᱧᱩᱛᱩᱢ ᱨᱮᱛᱚ ᱢᱮᱱᱟᱭᱟ᱾ ᱟᱢᱮᱱ᱾ ᱦᱟᱞᱮᱞᱩᱭᱟ᱾ ᱢᱮᱱᱠᱷᱟᱱ ᱩᱱᱠᱩ ᱯᱷᱚᱯᱚᱛ ᱫᱟᱞᱟᱞ, ᱩᱱᱠᱩ ᱢᱚᱱᱰᱚᱞᱤ ᱵᱟᱞᱟ ᱫᱚ ᱟᱞᱚᱯᱮ ᱮᱢᱟ ᱠᱚᱣᱟ᱾ ᱩᱱᱠᱩ ᱫᱚ ᱪᱮᱫ ᱠᱟᱹᱢᱤ ᱨᱮᱜᱮ ᱵᱟᱠᱚ ᱞᱟᱜᱟᱣᱟ᱾ ᱩᱱᱠᱩ ᱫᱚ ᱠᱷᱟᱹᱞᱤ ᱯᱷᱩᱴᱟᱱᱤ ᱠᱚ ᱩᱫᱩᱜᱟ ᱚᱱᱟ ᱯᱚᱭᱥᱟ ᱤᱫᱤ ᱠᱟᱛᱮ, "ᱟᱞᱮᱭᱟᱜ ᱯᱷᱟᱱᱰ ᱨᱮ ᱱᱩᱱᱟᱹᱜ ᱯᱚᱭᱥᱟ ᱢᱮᱱᱟᱜ ᱛᱟᱞᱮ᱾" ᱠᱚᱢᱯᱤᱴᱤᱥᱚᱱ ᱠᱚ ᱩᱫᱩᱜᱟ ᱚᱱᱟ ᱯᱚᱭᱥᱟ ᱤᱫᱤ ᱠᱟᱛᱮ᱾ ᱩᱱᱠᱩ ᱫᱚ ᱟᱞᱚᱯᱮ ᱮᱢᱟ ᱠᱚᱣᱟ᱾ ᱚᱠᱚᱭᱮᱢ ᱮᱢᱟᱭᱟ? ᱟᱢ ᱠᱷᱚᱱ ᱡᱟᱦᱟᱸᱭ ᱱᱟᱪᱟᱨ ᱜᱮᱭᱟ᱾ ᱦᱚᱦᱚ ᱟᱹᱜᱩᱭᱮᱢ ᱢᱤᱫ ᱫᱤᱱ, ᱡᱚᱢ ᱦᱚᱪᱚᱭᱮᱢ ᱚᱲᱟᱜ ᱨᱮ ᱢᱟᱹᱱ ᱥᱟᱞᱟᱜ ᱛᱮ᱾ ᱟᱵᱚ ᱵᱷᱤᱛᱨᱤ ᱨᱮ ᱢᱤᱫᱴᱮᱱ ᱵᱤᱥᱥᱟᱥᱤ ᱢᱮᱱᱟᱭᱟ, ᱡᱟᱦᱟᱸ ᱛᱤᱥ ᱜᱮ ᱦᱤᱡᱩᱜᱼᱟ ᱱᱟᱥᱮᱱᱟᱜ ᱮᱴᱟᱜ